ᱡᱟᱦᱟᱸ ᱞᱮᱠᱟ ᱟᱵᱚ ᱵᱚᱱ ᱯᱟᱲᱦᱟᱣ ᱟᱠᱟᱫ ᱛᱟᱦᱮᱱᱟ ᱡᱮ ᱯᱟᱥᱴ ᱴᱮᱱᱥ ᱥᱮ ᱯᱨᱮᱡᱮᱱᱴ ᱴᱮᱱᱥ ᱨᱮ ᱯᱩᱱᱭᱟ ᱦᱟᱹᱴᱤᱧ ᱢᱮᱱᱟᱜᱼᱟ, ᱱᱚᱰᱮ ᱦᱚᱸ ᱚᱱᱠᱟ ᱜᱮ᱾ ᱯᱳᱭᱞᱳ simple future tense. Simple future tense ᱨᱮ ᱚᱠᱟ ᱞᱮᱠᱟ ᱥᱮᱱᱴᱮᱱᱥ ᱨᱮᱱᱟᱜ ᱜᱚᱴᱷᱚᱱ ᱛᱟᱦᱮᱱᱟ? ᱯᱳᱭᱞᱳ ᱥᱟᱵᱡᱮᱠᱴ ᱛᱟᱦᱮᱱᱟ, ᱛᱟᱨᱯᱚᱨᱮ ᱦᱩᱭᱤᱞ ᱛᱟᱦᱮᱱᱟ, ᱡᱟᱦᱟᱸ ᱫᱚ ᱚᱠᱥᱤᱞᱟᱨᱤ ᱵᱷᱟᱨᱵ, ᱛᱟᱨᱯᱚᱨᱮ ᱵᱷᱟᱨᱵ ᱨᱮᱱᱟᱜ ᱯᱷᱟᱨᱥᱴ ᱯᱷᱚᱨᱢ, ᱛᱟᱨᱯᱚᱨᱮ ᱚᱵᱡᱮᱠᱴ ᱛᱟᱦᱮᱱᱟ᱾ ᱮᱠᱡᱟᱢᱯᱮᱞ ᱪᱮᱫ ᱞᱮᱠᱟ ᱦᱩᱭᱩᱜᱼᱟ? It will rain tomorrow. ᱢᱟᱱᱮ ᱫᱚ ᱪᱮᱫ? ᱜᱟᱯᱟᱭ ᱫᱟᱜᱟ᱾ ᱛᱚ ᱱᱚᱣᱟ ᱫᱚ ᱥᱤᱢᱯᱤᱞ ᱯᱷᱤᱭᱩᱪᱟᱨ ᱴᱮᱱᱥ ᱠᱟᱱᱟ᱾ ᱱᱚᱜᱼᱚᱭ ᱧᱮᱞ ᱧᱟᱢ ᱫᱟᱵᱚᱱ ᱤᱴ, ᱱᱚᱣᱟ ᱫᱚ ᱥᱟᱵᱡᱮᱠᱴ ᱠᱟᱱᱟ, ᱦᱩᱭᱤᱞ, ᱱᱚᱣᱟ ᱫᱚ ᱚᱠᱥᱤᱞᱟᱨᱤ ᱵᱷᱟᱨᱵ, ᱨᱮᱱ, ᱱᱚᱣᱟ ᱫᱚ ᱰᱩᱭᱤᱝ ᱵᱷᱟᱨᱵ, ᱟᱨ ᱴᱩᱢᱚᱨᱳ, ᱱᱚᱣᱟ ᱫᱚ ᱴᱟᱭᱤᱢ ᱠᱟᱱᱟ, ᱱᱚᱣᱟ ᱫᱚ ᱚᱵᱡᱮᱠᱴ ᱫᱚ ᱵᱟᱝ ᱠᱟᱱᱟ, ᱢᱮᱱᱠᱷᱟᱱ ᱠᱟᱛᱷᱟ ᱞᱟᱹᱭᱚᱜ ᱠᱟᱱᱟ ᱜᱟᱯᱟ ᱨᱮᱱᱟᱜ, ᱚᱱᱟᱛᱮ ᱴᱟᱭᱤᱢ ᱮᱢ ᱦᱩᱭ ᱠᱟᱱᱟ ᱡᱮ ᱜᱟᱯᱟᱭ ᱫᱟᱜᱟ᱾ ᱱᱮᱠᱥᱴ ᱱᱚᱰᱮ ᱮᱠᱡᱟᱢᱯᱮᱞ ᱨᱮ ᱟᱨᱦᱚᱸ ᱵᱚᱱ ᱧᱮᱞᱟ, they will come tonight. ᱱᱚᱰᱮ ᱱᱚᱜᱼᱚᱭ ᱱᱚᱣᱟ ᱫᱚ ᱫᱮ ᱣᱤᱞ ᱢᱮᱱᱟᱜᱼᱟ᱾ ᱛᱚ ᱱᱚᱣᱟ ᱫᱚ ᱠᱚᱱᱴᱨᱟᱠᱴ ᱠᱟᱛᱮ ᱚᱞ ᱢᱮᱱᱟᱜᱼᱟ, ᱪᱷᱳᱴᱳ ᱠᱟᱛᱮ ᱚᱞ ᱢᱮᱱᱟᱜᱼᱟ, ᱵᱟᱝᱢᱟ ᱫᱮ ᱣᱤᱞ᱾ ᱛᱚ they will come tonight, ᱛᱤᱦᱤᱧ ᱧᱤᱫᱟᱹ ᱩᱱᱠᱩ ᱠᱚ ᱦᱤᱡᱩᱜᱼᱟ᱾ ᱱᱚᱰᱮ ᱵᱚᱱ ᱧᱮᱞᱟ future continuous tense. Future continuous tense ᱫᱚ ᱚᱠᱟ? ᱡᱟᱦᱟᱸ ᱠᱟᱹᱢᱤ ᱫᱚ ᱵᱷᱚᱵᱤᱥᱥᱚᱛ ᱨᱮ ᱥᱚᱢᱚᱭ ᱫᱷᱚᱨᱮ ᱪᱟᱞᱟᱜᱼᱟ ᱱᱟᱦᱟᱜ, ᱚᱱᱠᱟᱱᱟᱜ᱾ ᱛᱚ ᱯᱳᱭᱞᱳ ᱥᱴᱨᱟᱠᱪᱟᱨ ᱥᱮ ᱜᱚᱴᱷᱚᱱ ᱵᱚᱱ ᱧᱮᱞ ᱞᱮᱜᱮ᱾ ᱥᱟᱵᱡᱮᱠᱴ ᱛᱟᱦᱮᱱᱟ, ᱛᱟᱨᱯᱚᱨᱮ ᱣᱤᱞ ᱥᱟᱶᱛᱮ ᱵᱤ ᱛᱟᱦᱮᱱᱟ, ᱛᱟᱨᱯᱚᱨᱮ ᱵᱷᱟᱨᱵ ᱥᱟᱶᱛᱮ ᱟᱭᱮᱱᱡᱤ, ᱡᱮᱦᱮᱛᱩ ᱠᱚᱱᱴᱤᱱᱤᱣᱟᱥ ᱢᱮᱱᱟᱜᱼᱟ ᱚᱱᱟᱛᱮ ᱟᱭᱮᱱᱡᱤ, ᱛᱟᱨᱯᱚᱨᱮ ᱚᱵᱡᱮᱠᱴ᱾ ᱮᱠᱡᱟᱢᱯᱮᱞ ᱵᱚᱱ ᱧᱮᱞᱟ, ᱱᱚᱰᱮ ᱢᱮᱱᱟᱜ ᱟᱠᱟᱫᱟ, the baby will be playing the whole day. The baby subject, ᱛᱟᱨᱯᱚᱨ ᱚᱠᱥᱤᱞᱟᱨᱤ ᱵᱷᱟᱨᱵ ᱡᱟᱦᱟᱸ ᱛᱟᱵᱚᱱ ᱥᱮ ᱚᱯᱟᱨᱮᱴᱟᱨ ᱛᱟᱵᱚᱱ ᱥᱮ ᱦᱮᱞᱯᱤᱝ ᱵᱷᱟᱨᱵ will ᱥᱟᱶᱛᱮ ᱵᱤ, ᱟᱨ ᱱᱚᱣᱟ ᱫᱚ ᱵᱷᱟᱨᱵ ᱥᱟᱶᱛᱮ ing ᱢᱮᱱᱟᱜ ᱟᱠᱟᱫᱟ, ᱛᱟᱨᱯᱚᱨᱮ ᱱᱚᱣᱟ ᱫᱚ ᱚᱵᱡᱮᱠᱴ᱾ ᱱᱮᱠᱥᱴ ᱱᱚᱰᱮ ᱦᱚᱸ ᱚᱱᱠᱟ ᱟᱨ ᱢᱤᱫᱴᱟᱝ ᱮᱠᱥᱟᱢᱯᱮᱞ ᱢᱮᱱᱟᱜᱼᱟ, Mahi will be running the marathon tomorrow. Mahi, ᱱᱚᱣᱟ ᱫᱚ ᱥᱟᱵᱡᱮᱠᱴ ᱠᱟᱱᱟ, will be auxiliary ᱵᱷᱟᱨᱵ ᱡᱟᱦᱟᱸ ᱫᱚ, ᱟᱨ ᱨᱟᱱᱤᱝ ᱵᱷᱟᱨᱵ ᱥᱟᱶᱛᱮ ing, ᱫᱟ ᱢᱮᱨᱟᱛᱷᱚᱱ ᱚᱵᱡᱮᱠᱴ, ᱱᱚᱝᱠᱟ᱾ Mahi will be running tomorrow, ᱢᱟᱱᱮ ᱜᱟᱯᱟᱭ ᱫᱟᱹᱲᱟ᱾ ᱚᱠᱟᱨᱮᱭ ᱫᱟᱹᱲᱟ? ᱫᱟ ᱢᱮᱨᱟᱛᱷᱚᱱ᱾ ᱟᱪᱪᱷᱟ ᱫᱤᱫᱤ, ᱞᱟᱹᱭ ᱛᱟᱦᱮᱸᱫ᱾ ᱦᱳᱭ᱾ ᱚᱱᱟ ᱡᱟᱦᱟᱸ ᱫᱚ ᱜᱚᱴᱷᱚᱱ ᱢᱮᱱᱟᱜ ᱟᱠᱟᱫᱟ, ᱦᱮᱸ᱾ ᱚᱱᱟ ᱫᱚ ᱥᱩᱫᱷᱩ will ᱜᱮ ᱦᱩᱭᱩᱜᱼᱟ ᱥᱮ ᱥᱮᱞ ᱦᱚᱸ, ᱩᱭᱤᱞ ᱦᱚᱸ ᱛᱚ, ᱥᱮᱞ ᱦᱚᱸ ᱛᱚ ᱦᱩᱭ ᱫᱟᱲᱮᱭᱟᱜᱼᱟ? ᱦᱮᱸ, ᱯᱟᱲᱦᱟᱣ ᱠᱟᱫᱟ ᱵᱚᱱ, ᱢᱮᱱᱠᱷᱟᱱ ᱱᱚᱣᱟ ᱥᱚᱢᱚᱭ ᱡᱟᱦᱟᱸ ᱯᱨᱮᱡᱮᱱᱴ ᱞᱟᱦᱟᱛᱮ ᱫᱚ ᱛᱟᱦᱮᱸ ᱠᱟᱱᱟ ᱡᱟᱦᱟᱸ ᱯᱷᱟᱥᱴ ᱯᱟᱨᱥᱮᱱ, ᱟᱭ ᱟᱨ ᱦᱩᱭ, ᱚᱱᱟ ᱠᱷᱮᱛᱨᱮ ᱫᱚ ᱥᱮᱞ ᱦᱩᱭᱩᱜᱼᱟ᱾ ᱢᱮᱱᱠᱷᱟᱱ ᱱᱮᱛᱟᱨ ᱫᱚ ᱥᱮᱞ ᱫᱚ ᱠᱷᱩᱵ ᱠᱚᱢ ᱤᱭᱩᱡᱚᱜ ᱠᱟᱱᱟ, ᱡᱷᱚᱛᱚ ᱡᱟᱭᱜᱟ ᱨᱮᱜᱮ ᱩᱭᱤᱞ ᱤᱭᱩᱡᱚᱜᱼᱟ᱾ ᱛᱚ ᱡᱟᱦᱟᱸ ᱛᱤᱥ ᱡᱟᱦᱟᱸ ᱨᱮ ᱡᱩᱫᱤ ᱥᱮᱞ ᱢᱮᱱᱟᱜ ᱟᱠᱟᱫᱟ, ᱚᱱᱟ ᱥᱚᱢᱚᱭ ᱫᱚ ᱚᱸᱰᱮ ᱯᱷᱟᱥᱴ ᱯᱟᱨᱥᱮᱱ ᱨᱮ ᱟᱭ ᱩᱭ ᱛᱟᱦᱮᱱᱟ, ᱛᱚᱵᱮ ᱚᱸᱰᱮ ᱫᱚ ᱥᱮᱞ ᱦᱩᱭᱩᱜᱼᱟ᱾ ᱠᱤᱪᱷᱩ ᱜᱟᱱ ᱥᱮᱱᱴᱮᱱᱥ ᱨᱮ ᱧᱮᱞᱟᱯᱮ ᱡᱮ I shall do it, ᱱᱚᱝᱠᱟ᱾ ᱱᱚᱣᱟ ᱦᱚᱸ ᱯᱷᱤᱭᱩᱪᱟᱨ ᱨᱮᱱᱟᱜ ᱜᱮ ᱠᱟᱱᱟ᱾ ᱛᱚ ᱱᱚᱣᱟ ᱥᱮᱞ ᱫᱚ ᱱᱮᱛᱟᱨ ᱫᱚ ᱩᱭᱤᱞ ᱜᱮ ᱚᱞᱚᱜ ᱠᱟᱱᱟ ᱡᱷᱚᱛᱚ ᱡᱟᱭᱜᱟ ᱨᱮᱜᱮ᱾ ᱯᱟᱨᱥᱮᱱ ᱡᱩᱫᱤ ᱯᱷᱟᱥᱴ ᱯᱟᱨᱥᱮᱱ ᱦᱩᱭᱩᱜ, ᱥᱮᱠᱮᱱᱰ ᱯᱟᱨᱥᱮᱱ ᱦᱩᱭᱩᱜ, ᱛᱷᱟᱨᱰ ᱯᱟᱨᱥᱮᱱ, ᱡᱷᱚᱛᱚ ᱡᱟᱭᱜᱟ ᱨᱮᱜᱮ ᱩᱭᱤᱞ ᱜᱮ ᱚᱞᱚᱜᱼᱟ᱾ ᱢᱮᱢ, ᱢᱮᱱ ᱦᱩᱭᱩᱜ ᱠᱟᱱᱟ ᱡᱮ ᱡᱟᱦᱟᱸ ᱴᱷᱮᱡ ᱡᱳᱨ ᱠᱟᱛᱮ ᱢᱮᱱ ᱜᱟᱱᱚᱜᱼᱟ, ᱚᱸᱰᱮ ᱥᱮᱞ ᱥᱮ ᱪᱮᱫ ᱵᱟᱹᱭᱥᱟᱹᱜ ᱛᱟᱦᱮᱱᱟ? ᱚᱱᱟ ᱫᱚ ᱢᱚᱰᱟᱞ ᱨᱮ ᱢᱮᱱᱟᱜ ᱟᱠᱟᱫᱟ, ᱥᱮᱞ ᱩᱭᱤᱞ᱾ ᱥᱮᱞ ᱩᱭᱤᱞ ᱫᱚ ᱵᱟᱱᱟᱨ ᱜᱮ, ᱱᱚᱣᱟ ᱠᱤᱱᱛᱩ ᱢᱚᱰᱟᱞ ᱠᱟᱱᱟ᱾ ᱛᱚ ᱡᱚᱠᱷᱚᱱ ᱯᱷᱤᱭᱩᱪᱟᱨ ᱨᱮᱱᱟᱜ ᱠᱟᱛᱷᱟ ᱡᱟᱦᱟᱸ ᱛᱤᱱ ᱨᱮ ᱞᱟᱹᱭᱚᱜᱼᱟ, ᱚᱱᱟ ᱠᱷᱮᱛᱨᱮ ᱫᱚ ᱩᱭᱤᱞ ᱜᱮ ᱤᱭᱩᱡᱚᱜᱼᱟ᱾ ᱵᱮᱛᱤᱠᱨᱚᱢ ᱡᱟᱦᱟᱸ ᱨᱮ ᱡᱩᱫᱤ ᱥᱮᱞ ᱢᱮᱱᱟᱜ ᱠᱟᱫᱟ, ᱚᱱᱟ ᱫᱚ ᱢᱚᱰᱟᱞ ᱠᱟᱱᱟ᱾ ᱧᱮᱞᱟᱵᱚᱱ ᱦᱟᱸᱜ ᱯᱚᱨᱮᱛᱮ, ᱡᱟᱦᱟᱸ ᱫᱚ ᱵᱷᱚᱭᱮᱥ ᱪᱮᱧᱡᱽ ᱨᱮᱵᱚᱱ ᱯᱟᱲᱦᱟᱜᱼᱟ ᱦᱟᱸᱜ, ᱧᱟᱢᱟᱵᱚᱱ᱾ ᱥᱮᱞ ᱢᱟᱱᱮ ᱫᱚ ᱡᱟᱦᱟᱸ ᱢᱚᱰᱟᱞ ᱨᱮᱱᱟᱜ ᱢᱟᱱᱮ ᱫᱚ ᱫᱚᱨᱠᱟᱨ᱾ ᱛᱚ ᱱᱚᱰᱮ ᱵᱚᱱ ᱧᱮᱞᱟ future perfect tense. Future perfect tense ᱨᱮᱱᱟᱜ ᱜᱚᱴᱷᱚᱱ ᱱᱚᱝᱠᱟ ᱢᱮᱱᱟᱜ ᱠᱟᱫᱟ᱾ ᱥᱮᱱᱴᱮᱱᱥ ᱨᱮ ᱯᱳᱭᱞᱳ ᱥᱟᱵᱡᱮᱠᱴ ᱛᱟᱦᱮᱱᱟ, ᱛᱟᱨᱯᱚᱨᱮ will operator ᱡᱟᱦᱟᱸ ᱛᱟᱵᱚᱱ, ᱚᱱᱟ ᱥᱟᱶᱛᱮ ᱦᱮᱵ ᱢᱮᱱᱟᱜᱼᱟ᱾ ᱪᱮᱫᱟᱜ? ᱡᱮᱦᱮᱛᱩ ᱯᱟᱨᱯᱷᱮᱠᱴ ᱨᱮᱱᱟᱜ ᱠᱟᱛᱷᱟ ᱞᱟᱹᱭᱚᱜ ᱠᱟᱱᱟ, ᱛᱚ ᱦᱮᱵ ᱛᱟᱦᱮᱱᱟ ᱚᱵᱚᱥᱥᱳᱭ᱾ ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ᱾ ᱵᱷᱟᱨᱵ ᱨᱮᱱᱟᱜ ᱛᱷᱟᱨᱰ ᱯᱷᱚᱨᱢ ᱵᱚᱱ ᱵᱟᱲᱟᱭ ᱜᱮᱭᱟ, ᱡᱟᱦᱟᱸ ᱫᱚ V1, V2, V3᱾ ᱯᱳᱭᱞᱳ ᱫᱚ ᱯᱨᱮᱡᱮᱱᱴ ᱯᱷᱚᱨᱢ, ᱛᱟᱨᱯᱚᱨᱮ ᱫᱚ ᱯᱟᱥᱴ ᱯᱷᱚᱨᱢ, ᱵᱷᱟᱨᱵ ᱨᱮᱱᱟᱜ ᱡᱟᱦᱟᱸ ᱫᱚ ᱥᱮᱠᱮᱱᱰ ᱯᱷᱚᱨᱢ ᱵᱚᱱ ᱞᱟᱹᱭᱟ, ᱛᱟᱨᱯᱚᱨ ᱱᱚᱰᱮ ᱫᱚ ᱯᱟᱥᱴ ᱯᱟᱨᱴᱤᱥᱤᱯᱮᱞ᱾ ᱛᱚ ᱡᱮᱢᱚᱱ ᱡᱩᱫᱤ ᱜᱳ ᱛᱟᱦᱮᱱ ᱠᱷᱟᱱ, ᱱᱚᱰᱮ ᱥᱮᱠᱮᱱᱰ ᱯᱷᱚᱨᱢ ᱫᱚ ᱣᱮᱱᱴ, ᱱᱚᱰᱮ ᱫᱚ ᱜᱚᱱ᱾ ᱛᱟᱦᱞᱮ ᱚᱱᱟᱴᱟᱜ ᱛᱷᱟᱨᱰ ᱯᱷᱚᱨᱢ ᱫᱚ V3 ᱨᱮ ᱥᱚᱵ ᱥᱚᱢᱚᱭ ᱚᱞᱚᱜᱼᱟ᱾ ᱛᱚ ᱡᱟᱦᱟᱸ ᱛᱤᱱ ᱨᱮᱜᱮ V3 ᱱᱚᱰᱮ ᱚᱞ ᱢᱮᱱᱟᱜᱼᱟ, ᱡᱩᱫᱤ ᱧᱮᱞᱟᱵᱚᱱ ᱱᱟᱦᱟᱜ, ᱡᱷᱚᱛᱚ ᱡᱟᱭᱜᱟ ᱨᱮᱜᱮ ᱱᱚᱣᱟ ᱛᱷᱟᱨᱰ ᱯᱷᱚᱨᱢ ᱨᱮᱱᱟᱜ ᱤᱭᱩᱡᱽ ᱨᱮᱱᱟᱜ ᱠᱟᱛᱷᱟᱧ ᱞᱟᱹᱭᱟ᱾ ᱛᱚ ᱥᱟᱵᱡᱮᱠᱴ ᱯᱳᱭᱞᱳ ᱛᱟᱦᱮᱱᱟ ᱥᱮᱱᱴᱮᱱᱥ ᱨᱮ, ᱛᱟᱨᱯᱚᱨ will ᱥᱟᱶᱛᱮ ᱦᱮᱵ, ᱛᱟᱨᱯᱚᱨ ᱵᱷᱟᱨᱵ ᱨᱮᱱᱟᱜ ᱛᱷᱟᱨᱰ ᱯᱷᱚᱨᱢ, ᱛᱟᱨᱯᱚᱨ ᱚᱵᱡᱮᱠᱴ᱾ ᱱᱚᱰᱮ ᱮᱠᱥᱟᱢᱯᱮᱞ ᱨᱮ ᱢᱮᱱᱟᱜ ᱠᱟᱫᱟ, "She will have finished the task." ᱛᱟᱦᱞᱮ ᱱᱚᱜᱼᱚᱭ ᱥᱟᱵᱡᱮᱠᱴ ᱛᱟᱵᱚᱱ ᱱᱚᱣᱟ ᱫᱚ, ᱱᱚᱣᱟ ᱚᱠᱥᱤᱞᱟᱨᱤ ᱵᱷᱟᱨᱵ ᱥᱮ ᱚᱯᱟᱨᱮᱴᱟᱨ ᱡᱟᱦᱟᱸ ᱫᱚᱵᱚᱱ ᱯᱟᱲᱦᱟᱣ ᱠᱟᱫᱟ, ᱥᱟᱶᱛᱮ ᱦᱮᱵ ᱵᱷᱟᱨᱵ, ᱛᱟᱨᱯᱚᱨᱮ ᱱᱚᱰᱮ ᱵᱷᱟᱨᱵ ᱨᱮᱱᱟᱜ ᱛᱷᱟᱨᱰ ᱯᱷᱚᱨᱢ ᱠᱟᱱᱟ ᱱᱚᱣᱟ ᱫᱚ, ᱚᱵᱡᱮᱠᱴ᱾ ᱱᱮᱠᱥᱴ ᱟᱨᱦᱚᱸ ᱱᱚᱝᱠᱟ ᱜᱮ ᱮᱠᱥᱟᱢᱯᱮᱞ ᱢᱮᱱᱟᱜᱼᱟ, "It will have stopped raining." ᱫᱟᱜ ᱮ ᱵᱚᱱᱫᱚᱭ ᱜᱮᱭᱟ, ᱱᱚᱝᱠᱟ᱾ ᱛᱟᱦᱞᱮ it will have, ᱱᱚᱰᱮ ᱦᱚᱸ ᱚᱱᱠᱟ ᱜᱮ, ᱱᱚᱣᱟ ᱫᱚ ᱥᱟᱵᱡᱮᱠᱴ, ᱚᱠᱥᱤᱞᱟᱨᱤ ᱵᱷᱟᱨᱵ, ᱱᱚᱣᱟ ᱫᱚ ᱦᱮᱵ ᱵᱷᱟᱨᱵ, ᱵᱷᱟᱨᱵ ᱨᱮᱱᱟᱜ ᱛᱷᱟᱨᱰ ᱯᱷᱚᱨᱢ, ᱟᱨ ᱱᱚᱣᱟ ᱫᱚ ᱚᱵᱡᱮᱠᱴ᱾ ᱱᱤᱛ ᱫᱚᱵᱚᱱ ᱧᱮᱞᱟ future perfect continuous. Future perfect continuous ᱫᱚ ᱚᱠᱟ? ᱡᱟᱦᱟᱸ ᱫᱚ ᱵᱷᱚᱵᱤᱥᱥᱚᱛ ᱨᱮ ᱦᱩᱭᱩᱜᱼᱟ, ᱠᱤᱪᱷᱩ ᱠᱷᱚᱱ ᱥᱚᱢᱚᱭ ᱫᱷᱚᱨᱮ ᱪᱟᱞᱟᱜᱼᱟ, ᱡᱟᱦᱟᱸ ᱴᱟᱭᱤᱢ ᱫᱚ ᱟᱵᱚ ᱩᱞᱞᱮᱠᱷ ᱠᱟᱛᱮ ᱵᱚᱱ ᱞᱟᱹᱭ ᱫᱟᱲᱮᱭᱟᱜᱼᱟ ᱡᱮ ᱱᱩᱱᱟᱹᱜ ᱥᱚᱢᱚᱭ᱾ ᱚᱠᱚᱭ ᱵᱷᱤᱰᱤᱭᱳ ᱢᱟᱭᱤᱠ ᱯᱮ ᱚᱱ ᱠᱟᱫᱟ, ᱢᱤᱭᱩᱴ ᱛᱟᱯᱮ᱾ ᱱᱚᱰᱮ ᱯᱷᱤᱭᱩᱪᱟᱨ ᱯᱟᱨᱯᱷᱮᱠᱴ ᱠᱚᱱᱴᱤᱱᱩᱣᱟᱥ ᱢᱮᱱᱟᱜ ᱟᱠᱟᱫᱟ᱾ ᱯᱷᱤᱭᱩᱪᱟᱨ ᱯᱟᱨᱯᱷᱮᱠᱴ ᱠᱚᱱᱴᱤᱱᱩᱣᱟᱥ ᱨᱮᱱᱟᱜ ᱥᱴᱨᱟᱠᱪᱟᱨ ᱚᱠᱟ ᱞᱮᱠᱟ ᱛᱟᱦᱮᱱᱟ? ᱯᱳᱭᱞᱳ ᱥᱟᱵᱡᱮᱠᱴ ᱛᱟᱦᱮᱱᱟ, ᱛᱟᱨᱯᱚᱨᱮ ᱱᱚᱰᱮ ᱩᱭᱤᱞ ᱛᱟᱦᱮᱱᱟ, ᱛᱟᱨᱯᱚᱨᱮ ᱱᱚᱰᱮ ᱫᱚ ᱦᱮᱵᱷ ᱛᱟᱦᱮᱱᱟ᱾ ᱦᱚᱭᱛᱳ ᱡᱟᱦᱟᱸ PDF ᱤᱧ ᱯᱨᱳᱵᱷᱟᱭᱤᱰ ᱟᱯᱮ ᱛᱟᱦᱮᱱᱟ, ᱚᱱᱟᱨᱮ ᱦᱮᱵᱷ ᱫᱚ ᱵᱟᱝ ᱛᱟᱦᱮᱸ ᱠᱟᱱᱟ, ᱢᱮᱱᱠᱷᱟᱱ ᱱᱚᱰᱮ ᱫᱚ ᱦᱮᱵᱷ ᱦᱩᱭᱩᱜᱼᱟ᱾ ᱥᱟᱵᱡᱮᱠᱴ, ᱛᱟᱨᱯᱚᱨᱮ ᱩᱭᱤᱞ, ᱛᱟᱨᱯᱚᱨᱮ ᱦᱮᱵᱷ, ᱛᱟᱨᱯᱚᱨᱮ ᱵᱤᱱ ᱛᱟᱦᱮᱱᱟ, ᱥᱟᱶᱛᱮ ᱵᱷᱟᱨᱵ ING, ᱛᱟᱨᱯᱚᱨᱮ ᱚᱵᱡᱮᱠᱴ᱾ ᱯᱟᱨᱯᱷᱮᱠᱴ ᱫᱤᱥᱟᱹ ᱫᱚᱦᱚ ᱠᱟᱜ ᱵᱚᱱ, ᱚᱱᱟᱛᱮ ᱦᱮᱵᱷ᱾ ᱠᱚᱱᱴᱤᱱᱩᱣᱟᱥ, ᱚᱱᱟᱛᱮ ᱵᱷᱟᱨᱵ ᱥᱟᱶᱛᱮ ING᱾ ᱚᱱᱟ ᱛᱟᱞᱟᱨᱮ ᱢᱤᱫᱴᱮᱱ ᱵᱤᱱ ᱦᱤᱡᱩᱜᱼᱟ᱾ ᱱᱚᱰᱮ ᱫᱚ ᱡᱟᱦᱟᱱᱟᱜ ᱜᱮ ᱥᱟᱵᱡᱮᱠᱴ ᱛᱟᱦᱮᱱ, ᱥᱟᱵᱡᱮᱠᱴ ᱨᱮ ᱯᱷᱟᱨᱥᱴ ᱯᱟᱨᱥᱮᱱ ᱦᱩᱭᱩᱜ, ᱥᱮᱠᱮᱱᱰ ᱯᱟᱨᱥᱮᱱ ᱦᱩᱭᱩᱜ, ᱛᱷᱟᱨᱰ ᱯᱟᱨᱥᱮᱱ, ᱡᱷᱚᱛᱚ ᱨᱮᱜᱮ ᱦᱮᱵᱷ ᱯᱟᱨᱯᱷᱮᱠᱴ ᱞᱟᱹᱭᱚᱜ ᱠᱷᱟᱱ ᱯᱷᱤᱭᱩᱪᱟᱨ ᱨᱮᱫᱚ ᱦᱮᱵᱷ ᱜᱮᱵᱚᱱ ᱤᱭᱩᱡᱟ, ᱦᱮᱡ ᱫᱚ ᱵᱟᱝ ᱤᱭᱩᱡᱚᱜᱼᱟ᱾ ᱦᱮᱡ ᱫᱚ ᱵᱟᱝ ᱤᱭᱩᱡᱚᱜᱼᱟ, ᱦᱮᱵᱷ ᱜᱮ ᱡᱷᱚᱛᱚ ᱨᱮᱜᱮ᱾ ᱟᱭ ᱨᱮᱦᱚᱸ ᱦᱮᱵᱷ, ᱥᱤ ᱨᱮᱦᱚᱸ ᱦᱮᱵᱷ, ᱫᱮ ᱨᱮᱦᱚᱸ ᱦᱮᱵᱷ, ᱟᱨ ᱨᱟᱢ, ᱥᱟᱢ, ᱡᱚᱫᱩ, ᱢᱚᱫᱷᱩ ᱡᱟᱦᱟᱸᱭᱟᱜ ᱧᱩᱛᱩᱢ, ᱡᱷᱚᱛᱚ ᱨᱮᱜᱮ ᱦᱮᱵᱷ᱾ ᱯᱷᱤᱭᱩᱪᱟᱨ ᱥᱮᱱᱴᱮᱱᱥ ᱞᱟᱹᱭᱚᱜ ᱠᱷᱟᱱ᱾ ᱮᱠᱥᱟᱢᱯᱮᱞ ᱱᱚᱰᱮ ᱢᱮᱱᱟᱜ ᱟᱠᱟᱫᱟ, I will have been waiting here for 2 hours by 5 o'clock. ᱤᱧ ᱱᱚᱰᱮ 2 ᱜᱷᱚᱱᱴᱟ ᱫᱷᱚᱨᱮ ᱱᱟᱦᱟᱜ ᱤᱧ ᱚᱯᱮᱠᱠᱷᱟᱭᱟ 5ᱴᱟ ᱠᱷᱚᱱ᱾ ᱛᱟᱦᱞᱮ ᱚᱱᱟᱜᱮ ᱱᱚᱣᱟ ᱥᱮᱱᱴᱮᱱᱥ ᱫᱚ ᱯᱷᱤᱭᱩᱪᱟᱨ ᱯᱟᱨᱯᱷᱮᱠᱴ ᱠᱚᱱᱴᱤᱱᱩᱣᱟᱥ ᱠᱟᱱᱟ᱾ ᱱᱮᱠᱥᱴ ᱱᱚᱝᱠᱟ ᱜᱮ ᱢᱮᱱᱟᱜ ᱟᱠᱟᱫᱟ ᱟᱨᱚ ᱢᱤᱫᱴᱟᱝ, Next year she will have been working here for 4 years. ᱥᱤ ᱥᱟᱵᱡᱮᱠᱴ, ᱩᱱᱤ ᱱᱚᱰᱮ ᱱᱟᱦᱟᱜ ᱠᱟᱹᱢᱤᱭᱟᱭ 4 ᱵᱚᱪᱷᱚᱨ ᱫᱷᱚᱨᱮ᱾ ᱛᱤᱥ ᱠᱷᱚᱱ? ᱱᱮᱠᱥᱴ ᱤᱭᱟᱨ ᱠᱷᱚᱱ ᱱᱟᱦᱟᱜ ᱮ ᱠᱟᱹᱢᱤᱭᱟ᱾ ᱛᱟᱦᱞᱮ ᱱᱚᱣᱟ ᱠᱚᱫᱚ ᱯᱷᱤᱭᱩᱪᱟᱨ ᱴᱮᱱᱥ ᱨᱮᱱᱟᱜ ᱵᱷᱟᱜᱽ ᱥᱟᱶᱛᱮ ᱥᱴᱨᱟᱠᱪᱟᱨ ᱜᱚᱴᱷᱚᱱ ᱠᱚ ᱯᱟᱲᱦᱟᱣ ᱦᱩᱭᱱᱟ᱾ ᱛᱚ ᱫᱮᱞᱟ ᱛᱮᱦᱮᱧᱟᱜ ᱴᱚᱯᱤᱠ ᱨᱮᱵᱚᱱ ᱪᱟᱞᱟᱣ ᱞᱮᱱ ᱜᱮ᱾ ᱛᱚ ᱫᱮᱞᱟ ᱵᱷᱚᱭᱮᱥ ᱪᱮᱧᱡᱽ ᱵᱚᱱ ᱧᱮᱞ ᱞᱮᱜᱮ᱾ ᱵᱷᱚᱭᱮᱥ ᱪᱮᱧᱡᱽ, ᱵᱷᱚᱭᱮᱥ ᱪᱮᱧᱡᱽ ᱠᱟᱛᱷᱟ ᱫᱚ ᱚᱠᱟ ᱠᱟᱱᱟ? ᱵᱷᱚᱭᱮᱥ ᱪᱮᱧᱡᱽ ᱠᱟᱛᱷᱟ ᱨᱮᱱᱟᱜ ᱢᱟᱱᱮ ᱫᱚ ᱡᱟᱦᱟᱸ ᱨᱚᱲ ᱟᱵᱚᱱ, ᱚᱱᱟ ᱨᱚᱲ ᱨᱮᱱᱟᱜ ᱠᱟᱛᱷᱟ ᱠᱟᱹᱴᱤᱡ ᱯᱟᱞᱴᱟᱣ ᱠᱟᱛᱮ ᱞᱟᱹᱭ ᱦᱩᱭᱩᱜᱼᱟ᱾ ᱪᱮᱫ ᱞᱮᱠᱟ? ᱵᱷᱚᱭᱮᱥ ᱢᱟᱱᱮ ᱫᱚ ᱨᱚᱲ ᱥᱮ ᱠᱟᱛᱷᱟ, ᱡᱟᱦᱟᱸ ᱫᱚ ᱥᱮᱱᱴᱮᱱᱥ ᱛᱟᱵᱚᱱ, ᱚᱱᱟᱜᱮ ᱢᱤᱫ ᱨᱚᱠᱚᱢ ᱯᱟᱞᱴᱟᱣ ᱠᱟᱛᱮ ᱵᱚᱱ ᱞᱟᱹᱭᱟ, ᱵᱟᱨ ᱨᱚᱠᱚᱢ ᱠᱟᱛᱮ ᱞᱟᱹᱭ ᱜᱟᱱᱚᱜᱼᱟ, active voice, passive voice. Active voice ᱫᱚ ᱚᱠᱟ? ᱡᱟᱦᱟᱸ ᱱᱤᱛ ᱫᱷᱟᱹᱨᱤᱡ ᱡᱟᱦᱟᱸ ᱥᱮᱱᱴᱮᱱᱥ ᱠᱚᱵᱚᱱ ᱯᱟᱲᱦᱟᱣ ᱠᱮᱫᱟ, ᱡᱟᱦᱟᱸ ᱞᱮᱠᱟ ᱵᱚᱱ ᱨᱚᱲᱟ, ᱚᱱᱟᱜᱮ ᱮᱠᱴᱤᱵᱷ ᱵᱷᱚᱭᱮᱥ ᱨᱮ ᱛᱟᱦᱮᱱᱟ᱾ ᱟᱨ ᱚᱱᱟ ᱡᱚᱠᱷᱚᱱ ᱯᱟᱞᱴᱟᱣ ᱠᱟᱛᱮ ᱵᱚᱱ ᱚᱞᱟ, ᱚᱱᱟ ᱫᱚ ᱯᱮᱥᱤᱵᱷ ᱵᱷᱚᱭᱮᱥ᱾ ᱛᱚ ᱚᱱᱟ ᱨᱮᱱᱟᱜ ᱜᱮ ᱨᱩᱞ ᱠᱚ ᱱᱚᱰᱮ ᱵᱚᱱ ᱥᱮᱬᱟᱭᱟ, ᱚᱠᱟ ᱞᱮᱠᱟ ᱟᱨᱚ ᱟᱞᱟᱫᱟ ᱛᱮ ᱞᱟᱹᱭ ᱜᱟᱱᱚᱜᱼᱟ᱾ ᱪᱮᱫ ᱞᱮᱠᱟ ᱱᱚᱰᱮ ᱮᱠᱴᱤᱵᱷ ᱵᱷᱚᱭᱮᱥ ᱨᱮ ᱛᱟᱦᱮᱱᱟ, "He plays the football." ᱱᱚᱣᱟ ᱜᱮ ᱩᱱᱟᱹᱜ ᱜᱷᱟᱹᱲᱤᱡ ᱥᱮᱱᱴᱮᱱᱥ ᱥᱮ ᱴᱮᱱᱥ ᱡᱟᱦᱟᱸ ᱵᱚᱱ ᱯᱟᱲᱦᱟᱣ ᱠᱮᱫᱟ, ᱱᱚᱣᱟ ᱜᱮᱵᱚᱱ ᱯᱟᱲᱦᱟᱣ ᱟᱹᱜᱩ ᱠᱟᱫᱟ ᱡᱮ "He plays the football." ᱚᱱᱟ ᱡᱚᱠᱷᱚᱱ ᱟᱹᱪᱩᱨ ᱠᱟᱛᱮ ᱞᱟᱹᱭᱚᱜᱼᱟ, ᱪᱮᱫ ᱞᱮᱠᱟ? ᱯᱮᱥᱤᱵᱷ ᱵᱷᱚᱭᱮᱥ ᱨᱮ ᱞᱟᱹᱭᱚᱜᱼᱟ, "The football is played by him." ᱱᱚᱝᱠᱟ᱾ ᱯᱳᱭᱞᱳ ᱥᱮᱱᱴᱮᱱᱥ ᱨᱮᱱᱟᱜ ᱢᱟᱱᱮ, ᱡᱟᱦᱟᱸ ᱫᱚ "He plays the football", ᱢᱟᱱᱮ ᱫᱚ ᱩᱱᱤ ᱯᱷᱩᱴᱵᱚᱞ ᱮ ᱠᱷᱮᱞᱟ᱾ ᱯᱮᱥᱤᱵᱷ ᱵᱷᱚᱭᱮᱥ ᱨᱮᱫᱚ ᱪᱮᱫ? "The football is played by him" ᱢᱟᱱᱮ ᱫᱚ ᱯᱷᱩᱴᱵᱚᱞ ᱩᱱᱤ ᱫᱟᱨᱟᱭ ᱛᱮ ᱠᱷᱮᱞ ᱦᱩᱭᱩᱜᱼᱟ, ᱩᱱᱤᱜᱮ ᱯᱷᱩᱴᱵᱚᱞ ᱮ ᱠᱷᱮᱞᱟ᱾ ᱠᱤᱱᱛᱩ ᱠᱟᱛᱷᱟ ᱚᱠᱟ ᱞᱮᱠᱟ? ᱚᱱᱟ ᱠᱟᱹᱢᱤ ᱡᱟᱦᱟᱸᱭ ᱫᱟᱨᱟᱭ ᱦᱩᱭᱩᱜ ᱠᱟᱱᱟ, ᱚᱱᱟ ᱫᱚ ᱯᱚᱨᱮᱛᱮ ᱞᱟᱹᱭᱚᱜᱼᱟ ᱡᱮ ᱠᱟᱹᱢᱤ ᱦᱩᱭᱩᱜ ᱠᱟᱱᱟ ᱚᱠᱚᱭ ᱫᱟᱨᱟᱭ ᱛᱮ? ᱩᱱᱤ ᱫᱟᱨᱟᱭ ᱛᱮ᱾ ᱛᱟᱦᱞᱮ ᱱᱚᱣᱟ ᱜᱮ ᱯᱮᱥᱤᱵᱷ ᱵᱷᱚᱭᱮᱥ ᱫᱚ᱾ ᱛᱚ ᱯᱳᱭᱞᱳ ᱧᱮᱞ ᱞᱮᱜᱮ ᱵᱚᱱ ᱥᱟᱵᱡᱮᱠᱴ ᱱᱚᱰᱮ ᱡᱟᱦᱟᱸ ᱠᱚ ᱛᱟᱦᱮᱱᱟ ᱮᱠᱴᱤᱵᱷ ᱵᱷᱚᱭᱮᱥ ᱨᱮ, ᱚᱱᱟ ᱯᱮᱥᱤᱵᱷ ᱵᱷᱚᱭᱮᱥ ᱨᱮ ᱯᱟᱞᱴᱟᱜᱼᱟ᱾ ᱪᱮᱫ ᱞᱮᱠᱟ? ᱯᱳᱭᱞᱳ ᱡᱩᱫᱤ ᱥᱟᱵᱡᱮᱠᱴ ᱨᱮ ᱛᱟᱦᱮᱱᱟ ᱟᱭ, ᱚᱱᱟ ᱫᱚ ᱯᱮᱥᱤᱵᱷ ᱵᱷᱚᱭᱮᱥ ᱡᱚᱠᱷᱚᱱ ᱵᱚᱱ ᱚᱞᱟ, ᱩᱱ ᱥᱚᱢᱚᱭ ᱫᱚᱵᱚᱱ ᱚᱞᱟ ᱵᱟᱝᱢᱟ ᱵᱟᱭ ᱢᱤ᱾ ᱟᱭ ᱡᱚᱠᱷᱚᱱ ᱛᱟᱦᱮᱱᱟ, ᱚᱱᱟ ᱫᱚᱵᱚᱱ ᱚᱞᱟ ᱵᱟᱭ ᱢᱤ᱾ ᱡᱩᱫᱤ ᱩᱭ ᱛᱟᱦᱮᱱᱟ, ᱩᱭ ᱫᱤᱭᱮ ᱠᱳᱱᱳ ᱥᱟᱵᱡᱮᱠᱴ ᱡᱟᱦᱟᱸ ᱠᱟᱛᱷᱟ ᱞᱟᱹᱭᱚᱜ ᱠᱟᱱᱟ, ᱯᱳᱭᱞᱳ ᱥᱮᱱᱴᱮᱱᱥ ᱨᱮ ᱩᱭ ᱢᱮᱱᱟᱜᱼᱟ, ᱚᱱᱟ ᱫᱚ ᱡᱚᱠᱷᱚᱱ ᱵᱚᱱ ᱯᱮᱥᱤᱵᱷ ᱵᱷᱚᱭᱮᱥᱟ, ᱩᱱ ᱫᱚᱵᱚᱱ ᱚᱞᱟ ᱵᱟᱭ ᱟᱥ᱾ ᱱᱚᱰᱮ ᱵᱟᱭ ᱟᱥ᱾ ᱚᱱᱠᱟᱜᱮ ᱦᱤ ᱡᱩᱫᱤ ᱛᱟᱦᱮᱱᱟ, ᱪᱮᱫ ᱵᱚᱱ ᱚᱞᱟ? ᱵᱟᱭ ᱦᱤᱢ᱾ ᱥᱤ ᱡᱩᱫᱤ ᱛᱟᱦᱮᱱᱟ, ᱵᱟᱭ ᱦᱟᱨ᱾ ᱭᱩ ᱡᱩᱫᱤ ᱛᱟᱦᱮᱱᱟ, ᱭᱩ ᱫᱚ ᱭᱩ ᱜᱮ ᱛᱟᱦᱮᱱᱟ, ᱵᱟᱭ ᱭᱩ᱾ ᱤᱴ ᱡᱩᱫᱤ ᱛᱟᱦᱮᱱᱟ, ᱤᱴ ᱦᱚᱸ ᱤᱴ ᱜᱮ ᱛᱟᱦᱮᱱᱟ, ᱵᱟᱭ ᱤᱴ᱾ ᱫᱮ ᱡᱩᱫᱤ ᱛᱟᱦᱮᱱᱟ, ᱚᱱᱟ ᱫᱚᱵᱚᱱ ᱚᱞᱟ ᱵᱟᱭ ᱫᱮᱢ᱾ ᱟᱨ ᱡᱩᱫᱤ ᱦᱩ ᱛᱟᱦᱮᱱᱟ, ᱚᱱᱟ ᱦᱚᱸᱵᱚᱱ ᱚᱞᱟ ᱵᱟᱭ ᱦᱩᱢ᱾ ᱧᱮᱞ ᱞᱮᱜᱮ ᱵᱚᱱ ᱱᱤᱛ ᱫᱚ ᱵᱷᱚᱭᱮᱥ ᱪᱮᱧᱡᱽ ᱠᱚ᱾ ᱯᱳᱭᱞᱳ ᱥᱤᱢᱯᱤᱞ ᱯᱨᱮᱡᱮᱱᱴ ᱴᱮᱱᱥ ᱵᱚᱱ ᱥᱮᱬᱟ ᱟᱠᱟᱫᱟ᱾ ᱥᱴᱨᱟᱠᱪᱟᱨ ᱛᱟᱦᱮᱱ ᱛᱟᱵᱚᱱᱟ ᱥᱟᱵᱡᱮᱠᱴ, ᱛᱟᱨᱯᱚᱨ ᱵᱷᱟᱨᱵ ᱥᱟᱶᱛᱮ ᱮᱥ ᱚᱛᱷᱚᱵᱟ ᱤᱮᱥ᱾ ᱡᱩᱫᱤ ᱥᱟᱵᱡᱮᱠᱴ ᱛᱷᱟᱨᱰ ᱯᱷᱚᱨᱢ ᱥᱤᱝᱜᱩᱞᱟᱨ ᱦᱩᱭᱩᱜᱼᱟ, ᱛᱟᱦᱞᱮ ᱵᱷᱟᱨᱵ ᱥᱟᱶᱛᱮ ᱮᱥ ᱚᱛᱷᱚᱵᱟ ᱤᱮᱥ ᱵᱚᱱ ᱡᱳᱜᱟ, ᱥᱟᱶᱛᱮ ᱚᱵᱡᱮᱠᱴ᱾ ᱪᱮᱫ ᱞᱮᱠᱟ ᱱᱚᱰᱮ ᱱᱚᱜᱼᱚᱭ ᱢᱮᱱᱟᱜ ᱟᱠᱟᱫᱟ, He drives the car, ᱛᱟᱦᱞᱮ ᱦᱤ ᱫᱚ ᱥᱟᱵᱡᱮᱠᱴ ᱠᱟᱱ ᱛᱟᱵᱚᱱᱟ, ᱰᱨᱟᱭᱤᱵᱷᱥ ᱵᱷᱟᱨᱵ ᱥᱟᱶᱛᱮ ᱮᱥ ᱱᱚᱰᱮ ᱢᱮᱱᱟᱜ ᱟᱠᱟᱫ ᱱᱚᱜᱼᱚᱭ, ᱛᱟᱨᱯᱚᱨᱮ ᱚᱵᱡᱮᱠᱴ᱾ ᱛᱚ ᱱᱚᱣᱟ ᱜᱮ ᱡᱚᱠᱷᱚᱱ ᱵᱚᱱ ᱵᱷᱚᱭᱮᱥ ᱪᱮᱧᱡᱮᱥ ᱪᱮᱫᱠᱟ ᱵᱚᱱ ᱚᱞᱟ? ᱱᱚᱣᱟ ᱫᱚ ᱥᱟᱵᱡᱮᱠᱴ ᱠᱟᱱᱟ, ᱱᱚᱣᱟ ᱫᱚ ᱵᱷᱟᱨᱵ ᱠᱟᱱᱟ, ᱟᱨ ᱱᱚᱣᱟ ᱚᱵᱡᱮᱠᱴ ᱠᱟᱱᱟ᱾ ᱛᱚ ᱡᱚᱠᱷᱚᱱ ᱯᱮᱥᱤᱵᱷ ᱵᱷᱚᱭᱮᱥ ᱟᱵᱚᱱ, ᱯᱳᱭᱞᱳ ᱚᱵᱡᱮᱠᱴ ᱦᱤᱡᱩᱜᱼᱟ᱾ ᱮᱠᱴᱤᱵᱷ ᱵᱷᱚᱭᱮᱥ ᱨᱮ ᱡᱟᱦᱟᱸ ᱛᱟᱦᱮᱱᱟ, ᱚᱱᱟ ᱯᱳᱭᱞᱳ ᱦᱤᱡᱩᱜᱼᱟ, ᱚᱵᱡᱮᱠᱴ ᱨᱮ ᱦᱤᱡᱩᱜᱼᱟ, ᱛᱟᱨᱯᱚᱨᱮ ᱮᱢ ᱤᱥ ᱟᱨ ᱦᱤᱡᱩᱜᱼᱟ, ᱛᱟᱨᱯᱚᱨᱮ ᱡᱟᱦᱟᱸ ᱱᱚᱰᱮ ᱵᱷᱟᱨᱵ ᱛᱟᱦᱮᱸ ᱠᱟᱱᱟ, ᱚᱱᱟ ᱨᱮᱱᱟᱜ ᱛᱷᱟᱨᱰ ᱯᱷᱚᱨᱢ ᱚᱞ ᱦᱩᱭᱩᱜᱼᱟ, ᱛᱟᱨᱯᱚᱨᱮ ᱵᱟᱭ ᱵᱚᱱ ᱚᱞᱟ, ᱛᱟᱨᱯᱚᱨᱮ ᱱᱚᱰᱮ ᱥᱟᱵᱡᱮᱠᱴ ᱡᱟᱦᱟᱸ ᱛᱟᱦᱮᱸ ᱠᱟᱱᱟ, ᱚᱱᱟ ᱯᱟᱞᱴᱟᱣ ᱠᱟᱛᱮ ᱚᱞ ᱦᱩᱭᱩᱜᱼᱟ, ᱯᱮᱥᱤᱵᱷ ᱯᱷᱚᱨᱢ ᱨᱮᱱᱟᱜ ᱚᱞ ᱦᱩᱭᱩᱜᱼᱟ᱾ ᱪᱮᱫ ᱞᱮᱠᱟ? ᱱᱚᱰᱮ ᱛᱟᱦᱮᱸ ᱠᱟᱱᱟ "He drives the car", ᱪᱮᱫ ᱵᱚᱱ ᱚᱞᱟ? ᱫᱟ ᱠᱟᱨ, ᱚᱵᱡᱮᱠᱴ ᱯᱳᱭᱞᱳ ᱵᱚᱱ ᱚᱞᱟ, ᱫᱟ ᱠᱟᱨ, ᱛᱟᱨᱯᱚᱨᱮ ᱮᱢ ᱤᱥ ᱟᱨ, ᱛᱟᱦᱞᱮ ᱫᱟ ᱠᱟᱨ ᱨᱮᱢᱟ ᱤᱥ ᱜᱮ, ᱱᱚᱰᱮ ᱵᱤ ᱵᱷᱟᱨᱵ ᱥᱮ ᱦᱮᱞᱯᱤᱝ ᱵᱷᱟᱨᱵ ᱤᱥ ᱜᱮ ᱚᱞ ᱦᱩᱭᱩᱜᱼᱟ, ᱡᱮᱦᱮᱛᱩ ᱱᱚᱣᱟ ᱫᱚ ᱥᱤᱝᱜᱩᱞᱟᱨ ᱢᱤᱫᱴᱟᱝ ᱨᱮᱱᱟᱜ ᱠᱟᱛᱷᱟ ᱜᱮ ᱠᱟᱱᱟ᱾ ᱛᱚ ᱫᱟ ᱠᱟᱨ ᱤᱥ, ᱰᱨᱟᱭᱤᱵᱷ ᱨᱮᱱᱟᱜ ᱛᱷᱟᱨᱰ ᱯᱷᱚᱨᱢ ᱪᱮᱫ? ᱰᱨᱟᱭᱵᱷᱮᱱ, ᱰᱨᱟᱭᱤᱵᱷ, ᱰᱨᱳᱵᱷ, ᱰᱨᱟᱭᱵᱷᱮᱱ᱾ ᱛᱚ ᱚᱱᱟᱛᱮ ᱰᱨᱟᱭᱵᱷᱮᱱ ᱵᱟᱭ ᱦᱤ, ᱦᱤ ᱨᱮᱱᱟᱜ ᱯᱮᱥᱤᱵᱷ ᱯᱷᱚᱨᱢ ᱪᱮᱫ ᱠᱟᱱᱟ? ᱦᱤᱢ᱾ ᱛᱟᱦᱞᱮ "He drives the car" ᱚᱞᱟᱵᱚᱱ, "The car is driven by him." ᱚᱱᱠᱟᱜᱮ ᱟᱨᱦᱚᱸ ᱢᱤᱫᱴᱟᱝ ᱮᱠᱥᱟᱢᱯᱮᱞ ᱮ ᱢᱮᱱᱟ, "I put a book on the table." ᱛᱟᱦᱞᱮ ᱟᱭ ᱥᱟᱵᱡᱮᱠᱴ ᱠᱟᱱ ᱛᱟᱵᱚᱱᱟ, ᱯᱩᱴ ᱵᱷᱟᱨᱵ, ᱟᱨ ᱟ ᱵᱩᱠ ᱫᱚ ᱚᱵᱡᱮᱠᱴ ᱠᱟᱱ ᱛᱟᱵᱚᱱᱟ᱾ ᱛᱚ ᱱᱚᱣᱟ ᱚᱵᱡᱮᱠᱴ ᱯᱳᱭᱞᱳ ᱵᱚᱱ ᱚᱞᱟ, ᱟ ᱵᱩᱠ, ᱛᱟᱨᱯᱚᱨ ᱮᱢ ᱤᱥ ᱟᱨ ᱱᱚᱜᱼᱚᱭ ᱢᱮᱱᱟᱜ ᱟᱠᱟᱫᱟ, ᱧᱮᱞ ᱧᱟᱢ ᱫᱟᱵᱚᱱ᱾ ᱮᱢ ᱤᱥ ᱟᱨ ᱢᱚᱫᱽᱫᱷᱮ ᱪᱮᱫ ᱵᱚᱱ ᱚᱞᱟ? ᱤᱥ ᱵᱚᱱ ᱚᱞᱟ᱾ ᱛᱟᱦᱞᱮ ᱟ ᱵᱩᱠ ᱤᱥ, ᱛᱟᱨᱯᱚᱨᱮ ᱯᱩᱴ, ᱯᱩᱴ ᱨᱮᱱᱟᱜ ᱛᱷᱟᱨᱰ ᱯᱷᱚᱨᱢ ᱪᱮᱫ ᱠᱟᱱᱟ? Put, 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 second form ᱨᱮᱦᱚᱸ ᱯᱩᱴ ᱜᱮᱵᱚᱱ ᱚᱞᱟ᱾ ᱡᱷᱚᱛᱚ ᱨᱮᱜᱮ ᱯᱩᱴ ᱫᱚ ᱯᱩᱴ ᱜᱮ ᱛᱟᱦᱮᱱᱟ᱾ V1, V2, V3 ᱯᱩᱴ ᱜᱮ ᱛᱟᱦᱮᱱᱟ᱾ ᱛᱟᱦᱞᱮ ᱯᱩᱴ ᱨᱮᱱᱟᱜ ᱛᱷᱟᱨᱰ ᱯᱷᱚᱨᱢ ᱯᱩᱴ ᱜᱮ ᱦᱩᱭᱩᱜᱼᱟ᱾ "A book is put on the table by", ᱟᱭ ᱫᱚ ᱯᱟᱞᱴᱟᱣᱱᱟ ᱢᱤ, ᱱᱚᱝᱠᱟ᱾ ᱛᱚ ᱱᱚᱰᱮ ᱞᱟᱹᱭ ᱛᱟᱵᱚᱱ ᱯᱮ ᱚᱠᱟ ᱞᱮᱠᱟ ᱵᱚᱱ ᱚᱞᱟ ᱱᱚᱣᱟ᱾ "She washes the clothes in the evening." She subject ᱠᱟᱱᱟ, ᱣᱟᱥᱮᱥ ᱱᱚᱣᱟ ᱫᱚ ᱵᱷᱟᱨᱵ, ᱫᱟ ᱠᱞᱚᱛᱷᱥ ᱱᱚᱣᱟ ᱫᱚ ᱚᱵᱡᱮᱠᱴ᱾ ᱛᱟᱦᱞᱮ ᱚᱠᱟ ᱞᱮᱠᱟ ᱵᱚᱱ ᱥᱟᱡᱟᱣᱟ ᱱᱚᱰᱮ ᱯᱮᱥᱤᱵᱷ ᱵᱷᱚᱭᱮᱥ ᱯᱟᱞᱴᱟᱣ ᱠᱚᱨᱛᱮ ᱜᱮᱞᱮ? The clothes are washed in the evening by her. The clothes ᱟᱨ ᱵᱚᱱ ᱚᱞᱟ, washed in the evening by her. ᱵᱩᱡᱽ ᱫᱟᱲᱮᱭᱟᱜ ᱠᱟᱱᱟ ᱵᱚᱱ? ᱱᱚᱜᱼᱚᱭ ᱡᱟᱦᱟᱸ ᱚᱵᱡᱮᱠᱴ ᱛᱟᱦᱮᱸ ᱠᱟᱱᱟ ᱫᱟ ᱠᱞᱚᱛᱷᱥ, ᱚᱱᱟ ᱯᱳᱭᱞᱳ ᱦᱤᱡᱩᱜᱼᱟ᱾ ᱛᱚ ᱫᱟ ᱠᱞᱚᱛᱷᱥ, ᱠᱞᱚᱛᱷᱥ ᱢᱟ ᱟᱭᱢᱟ ᱜᱟᱱ ᱢᱮᱱᱟᱜᱼᱟ, ᱚᱱᱟᱛᱮ ᱮᱢ ᱤᱥ ᱟᱨ ᱢᱚᱫᱽᱫᱷᱮ ᱚᱠᱟ ᱵᱚᱱ ᱚᱞᱟ? ᱟᱨ ᱵᱚᱱ ᱚᱞᱟ, ᱯᱞᱩᱨᱟᱞ ᱯᱷᱚᱨᱢ᱾ ᱛᱚ ᱫᱟ ᱠᱞᱚᱛᱷᱥ ᱟᱨ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ᱾ ᱛᱚ ᱦᱮᱸ, ᱱᱚᱰᱮ ᱵᱷᱟᱨᱵ ᱪᱮᱫ ᱛᱟᱦᱮᱸ ᱠᱟᱱᱟ? ᱣᱟᱥ ᱛᱟᱦᱮᱸ ᱠᱟᱱᱟ᱾ ᱛᱟᱦᱞᱮ ᱣᱟᱥ ᱨᱮᱱᱟᱜ third form was, washed, washed. ᱵᱟᱱᱟᱨ ᱥᱮᱠᱮᱱᱰ ᱯᱷᱚᱨᱢ ᱨᱮᱦᱚᱸ ᱣᱟᱥᱰ ᱦᱩᱭᱩᱜᱼᱟ ᱟᱨ ᱛᱷᱟᱨᱰ ᱯᱷᱚᱨᱢ ᱨᱮᱦᱚᱸ ᱣᱟᱥᱰ ᱜᱮ ᱦᱩᱭᱩᱜᱼᱟ᱾ ᱛᱟᱦᱞᱮ third form washed in the evening ᱡᱟᱦᱟᱸ ᱢᱮᱱᱟᱜ ᱟᱠᱟᱫᱟ ᱴᱟᱭᱤᱢ, ᱵᱟᱭ ᱥᱤ, ᱱᱚᱣᱟ ᱫᱚᱵᱚᱱ ᱯᱟᱞᱴᱟᱣ ᱠᱮᱫᱟ, ᱚᱱᱟ ᱫᱚ ᱦᱟᱨ ᱵᱚᱱ ᱚᱞ ᱠᱮᱫᱟ᱾ ᱚᱱᱠᱟ ᱜᱮ ᱱᱚᱰᱮ ᱯᱮᱥᱤᱵᱷ ᱵᱷᱚᱭᱮᱥ ᱢᱮᱱᱟᱜᱼᱟ, ᱚᱱᱟ ᱮᱠᱴᱤᱵᱷ ᱵᱷᱚᱭᱮᱥ ᱨᱮᱵᱚᱱ ᱚᱞᱟ᱾ ᱚᱠᱟ ᱞᱮᱠᱟ ᱵᱚᱱ ᱚᱞᱟ? ᱱᱚᱰᱮ ᱯᱳᱭᱞᱳ ᱫᱚ ᱱᱚᱣᱟ ᱫᱚ ᱥᱟᱵᱡᱮᱠᱴ ᱠᱟᱱ ᱛᱟᱵᱚᱱᱟ, ᱥᱮᱱᱴᱮᱱᱥ ᱨᱮ ᱯᱳᱭᱞᱳ ᱥᱟᱵᱡᱮᱠᱴ ᱛᱟᱦᱮᱱᱟ, ᱛᱟᱨᱯᱚᱨᱮ ᱱᱚᱣᱟ ᱫᱚ ᱵᱷᱟᱨᱵ ᱠᱟᱱᱟ ᱟᱨ ᱱᱚᱣᱟ ᱫᱚ ᱚᱵᱡᱮᱠᱴ ᱠᱟᱱᱟ᱾ ᱛᱟᱦᱞᱮ ᱡᱟᱦᱟᱸ ᱚᱵᱡᱮᱠᱴ, ᱚᱱᱟ ᱯᱳᱭᱞᱳ ᱱᱚᱰᱮ ᱵᱚᱱ ᱟᱹᱜᱩᱭᱟ᱾ ᱚᱵᱡᱮᱠᱴ ᱯᱳᱭᱞᱳ ᱚᱞ ᱞᱮᱠᱷᱟᱱ ᱪᱮᱫ ᱦᱩᱭᱩᱜᱼᱟ? ᱢᱤ ᱫᱚᱵᱚᱱ ᱯᱟᱞᱴᱟᱣᱟ, ᱟᱭ ᱵᱚᱱ ᱚᱞᱟ᱾ ᱛᱟᱨᱯᱚᱨ ᱪᱮᱫ ᱵᱚᱱ ᱚᱞᱟ? I like, verb, I like the chocolates. ᱴᱷᱤᱠ ᱜᱮᱭᱟ, ᱵᱩᱡᱩᱜ ᱠᱟᱱᱟ? ᱚ ᱢᱮᱢ, ᱪᱚᱠᱞᱮᱴ ᱫᱚ ᱵᱟᱝ ᱦᱩᱭᱩᱜᱼᱟ, ᱥᱩᱫᱷᱩ ᱪᱚᱠᱞᱮᱴ ES ᱛᱚ ᱡᱳᱜᱚᱜᱼᱟ᱾ ᱦᱮᱸ, S ᱢᱮᱱᱟᱜ ᱟᱠᱟᱫᱟ, ᱫᱟ ᱪᱚᱠᱞᱮᱴᱥ᱾ ᱦᱳᱭ᱾ ᱟᱪᱪᱷᱟ᱾ ᱫᱟ ᱪᱚᱠᱞᱮᱴᱥ᱾ ᱱᱮᱠᱥᱴ ᱱᱚᱰᱮ, he teaches us grammar. ᱱᱚᱣᱟ ᱞᱟᱹᱭ ᱛᱟᱵᱚᱱ ᱯᱮ ᱚᱠᱟ ᱞᱮᱠᱟ ᱦᱩᱭᱩᱜᱼᱟ? ᱱᱚᱣᱟ ᱥᱟᱵᱡᱮᱠᱴ ᱠᱟᱱᱟ, ᱱᱚᱣᱟ ᱵᱷᱟᱨᱵ᱾ We are taught grammar by him. We are teach. Teach ᱨᱮᱱᱟᱜ third form, teach, taught, taught. ᱛᱟᱦᱞᱮ TAUGHT, we are taught grammar by him. ᱴᱷᱤᱠ ᱜᱮᱭᱟ, ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ A pen is needed by him. ᱱᱚᱣᱟ ᱥᱟᱵᱡᱮᱠᱴ, ᱱᱚᱣᱟ ᱵᱷᱟᱨᱵ, ᱱᱚᱣᱟ ᱚᱵᱡᱮᱠᱴ᱾ ᱛᱟᱦᱞᱮ ᱯᱳᱭᱞᱳ ᱚᱵᱡᱮᱠᱴ ᱵᱚᱱ ᱚᱞᱟ, ᱛᱟᱨᱯᱚᱨ ᱵᱷᱟᱨᱵ ᱵᱚᱱ ᱚᱞᱟ᱾ He needs a pen. ᱴᱷᱤᱠ, ᱱᱚᱣᱟ ᱡᱟᱦᱟᱸ ᱚᱵᱡᱮᱠᱴ ᱛᱟᱦᱮᱸ ᱠᱟᱱᱟ, ᱯᱳᱭᱞᱳ ᱚᱵᱡᱮᱠᱴ ᱦᱤᱡᱩᱜᱼᱟ, ᱛᱟᱨᱯᱚᱨᱮ ᱵᱷᱟᱨᱵ ᱛᱟᱦᱮᱱᱟ, ᱛᱟᱨᱯᱚᱨᱮ ᱥᱟᱵᱡᱮᱠᱴ, ᱡᱟᱦᱟᱸ ᱱᱚᱰᱮ ᱥᱟᱵᱡᱮᱠᱴ ᱛᱟᱦᱮᱸ ᱠᱟᱱᱟ ᱚᱱᱟ ᱱᱚᱰᱮ ᱦᱤᱡᱩᱜᱼᱟ᱾ ᱛᱚ ᱚᱱᱠᱟᱜᱮ ᱡᱟᱦᱟᱸ ᱮᱯᱷᱟᱨᱢᱮᱴᱤᱵᱷ ᱥᱮᱱᱴᱮᱱᱥ ᱛᱟᱦᱮᱱᱟ, ᱚᱱᱠᱟᱜᱮ ᱤᱱᱴᱟᱨᱳᱜᱮᱴᱤᱵᱷ ᱥᱮᱱᱴᱮᱱᱥ ᱨᱮᱱᱟᱜ ᱦᱚᱸ ᱵᱷᱚᱭᱮᱥ ᱪᱮᱧᱡᱽ ᱦᱩᱭᱩᱜᱼᱟ᱾ ᱧᱮᱞᱟᱵᱚᱱ ᱱᱚᱰᱮ ᱯᱳᱭᱞᱳ sentence, "Does he need a pen?" Simple present tense ᱨᱮᱱᱟᱜ ᱱᱚᱣᱟ ᱫᱚ ᱮᱯᱷᱟᱨᱢᱮᱴᱤᱵᱷ ᱥᱮᱱᱴᱮᱱᱥ ᱠᱟᱱᱟ᱾ ᱭᱮᱥ ᱚᱨ ᱱᱳ ᱠᱚᱥᱪᱮᱱ ᱠᱷᱟᱱ ᱫᱚ ᱯᱳᱭᱞᱳ ᱰᱩ ᱚᱛᱷᱚᱵᱟ ᱰᱟᱥ ᱫᱤᱭᱮ ᱠᱚᱥᱪᱮᱱ ᱦᱩᱭᱩᱜᱼᱟ᱾ ᱰᱟᱥ ᱫᱚ ᱛᱤᱱ ᱨᱮ? ᱡᱟᱦᱟᱸ ᱛᱤᱱ ᱨᱮ ᱥᱟᱵᱡᱮᱠᱴ ᱛᱷᱟᱨᱰ ᱯᱟᱨᱥᱮᱱ ᱥᱤᱝᱜᱩᱞᱟᱨ ᱦᱩᱭᱩᱜᱼᱟ, ᱚᱱᱟ ᱠᱷᱮᱛᱨᱮ ᱰᱟᱥ, ᱵᱟᱠᱷᱟᱱ ᱫᱚ ᱰᱩ᱾ ᱛᱚ ᱚᱱᱟᱛᱮ ᱱᱚᱰᱮ "Does he need a pen?" ᱱᱚᱣᱟ ᱡᱩᱫᱤ ᱮᱯᱷᱟᱨᱢᱮᱴᱤᱵᱷ ᱨᱮ ᱚᱞ ᱦᱩᱭ ᱠᱚᱜᱼᱟ, ᱚᱠᱟ ᱞᱮᱠᱟ ᱚᱞ ᱠᱚᱜᱼᱟ? He needs a pen. ᱛᱚ ᱱᱚᱣᱟ ᱡᱩᱫᱤ ᱵᱚᱱ ᱵᱷᱚᱭᱮᱥ ᱪᱮᱧᱡᱽ ᱠᱮᱭᱟ, ᱚᱠᱟ ᱞᱮᱠᱟ ᱵᱚᱱ ᱵᱷᱚᱭᱮᱥ ᱪᱮᱧᱡᱽ ᱠᱮᱭᱟ? A pen is need by him. NEET ᱫᱚ ᱵᱟᱝ, ᱱᱚᱰᱮ ᱫᱚ ᱱᱤᱰᱮᱰ ᱵᱚᱱ ᱚᱞᱟ᱾ ᱱᱤᱰ ᱨᱮᱱᱟᱜ third form, need, needed, needed. ᱛᱟᱦᱞᱮ a pen is needed by he ᱵᱚᱱ ᱯᱟᱞᱴᱟᱣᱟ ᱯᱮᱥᱤᱵᱷ ᱯᱷᱚᱨᱢ, ᱡᱟᱦᱟᱸ ᱫᱚ ᱦᱤᱢ᱾ ᱛᱟᱦᱞᱮ a pen is needed by him. ᱚᱱᱟᱜᱮ ᱡᱚᱠᱷᱚᱱ ᱵᱚᱱ ᱟᱠᱥᱟ, ᱠᱚᱥᱪᱮᱱ ᱟᱵᱚᱱ, ᱞᱟᱦᱟ ᱛᱮᱦᱚᱧ ᱯᱟᱲᱦᱟᱣ ᱞᱮᱫ ᱯᱮ ᱛᱟᱦᱮᱱᱟ ᱡᱮ ᱠᱚᱥᱪᱮᱱ ᱠᱷᱮᱛᱨᱮ ᱡᱟᱦᱟᱸ ᱫᱚ ᱚᱠᱥᱤᱞᱟᱨᱤ ᱵᱷᱟᱨᱵ, ᱚᱯᱟᱨᱮᱴᱟᱨ ᱠᱚ ᱛᱟᱦᱮᱱᱟ, ᱚᱱᱟ ᱯᱳᱭᱞᱳ ᱨᱮ ᱦᱤᱡᱩᱜᱼᱟ᱾ ᱛᱟᱦᱞᱮ ᱟ ᱯᱮᱱ ᱞᱟᱦᱟᱨᱮ ᱤᱡ ᱦᱤᱡᱩᱜᱼᱟ, ᱚᱱᱟᱜᱮ ᱱᱚᱰᱮ is a pen needed by him? ᱴᱷᱤᱠ? Next, do you like the flowers? ᱱᱚᱣᱟ ᱦᱚᱸ ᱚᱱᱠᱟ ᱜᱮ, ᱠᱚᱥᱪᱮᱱ ᱢᱮᱱᱟᱜ ᱟᱠᱟᱫᱟ, ᱛᱚ ᱱᱚᱣᱟ ᱡᱩᱫᱤ ᱵᱚᱱ ᱯᱮᱥᱤᱵᱷᱟ ᱚᱠᱟ ᱞᱮᱠᱟ? ᱱᱚᱜᱼᱚᱭ ᱡᱮ ᱫᱟ ᱯᱷᱞᱟᱣᱟᱨᱥ ᱚᱵᱡᱮᱠᱴ ᱠᱟᱱᱟ, ᱛᱟᱦᱞᱮ ᱡᱩᱫᱤ ᱵᱷᱚᱭᱮᱥ ᱪᱮᱧᱡᱽ ᱠᱷᱟᱱ ᱫᱚᱵᱚᱱ ᱚᱞ ᱠᱮᱭᱟ ᱫᱟ ᱯᱷᱞᱟᱣᱟᱨᱥ ᱟᱨ, ᱦᱳᱭ ᱥᱮ? ᱚᱱᱟ ᱠᱷᱟᱹᱛᱤᱨ ᱟᱠᱥ ᱢᱮᱱᱟᱜ ᱠᱷᱟᱱ ᱟᱨ ᱫᱟ ᱯᱷᱞᱟᱣᱟᱨᱥ, ᱛᱟᱨᱯᱚᱨ ᱡᱟᱦᱟᱸ ᱞᱮᱠᱟ ᱦᱩᱭᱩᱜᱼᱟ ᱚᱱᱠᱟ ᱜᱮ ᱟᱨ ᱫᱟ ᱯᱷᱞᱟᱣᱟᱨᱥ, ᱞᱟᱭᱤᱠ ᱨᱮᱱᱟᱜ third form liked by you, ᱱᱚᱣᱟ ᱵᱚᱱ ᱯᱟᱞᱴᱟᱣ ᱠᱮᱫᱟ, ᱵᱟᱭ ᱭᱩ ᱫᱚ ᱭᱩ ᱜᱮ ᱛᱟᱦᱮᱱᱟ᱾ ᱦᱳᱭ, ᱱᱚᱣᱟ ᱫᱚ ᱭᱮᱥ ᱱᱳ ᱠᱚᱥᱪᱮᱱ ᱛᱟᱦᱮᱱ ᱠᱷᱟᱱ ᱱᱚᱝᱠᱟ᱾ ᱛᱚ WH question ᱛᱟᱦᱮᱱ ᱠᱷᱟᱱ ᱚᱠᱟ ᱞᱮᱠᱟ? WH ᱡᱟᱦᱟᱸ ᱛᱟᱦᱮᱱᱟ ᱚᱱᱟ ᱫᱚ ᱚᱱᱠᱟ ᱜᱮ ᱛᱟᱦᱮᱱᱟ᱾ ᱛᱟᱨᱯᱚᱨᱮ do you write a letter, ᱚᱱᱟ ᱦᱚᱸ ᱚᱱᱟ ᱪᱮᱛᱟᱱ ᱨᱮ ᱡᱟᱦᱟᱸ ᱞᱮᱠᱟ ᱵᱚᱱ ᱯᱟᱞᱴᱟᱣᱮᱫ ᱛᱟᱦᱮᱱᱟ ᱚᱱᱠᱟ ᱜᱮ᱾ Do you, ᱛᱟᱦᱚᱞᱮ ᱚᱱᱟ ᱡᱟᱭᱜᱟ ᱨᱮ ᱮᱢ ᱤᱥ ᱟᱨ ᱦᱤᱡᱩᱜᱼᱟ ᱱᱚᱰᱮ ᱫᱚ᱾ ᱛᱟᱦᱚᱞᱮ ᱦᱳᱣᱟᱭ ᱤᱥ ᱚᱞ ᱠᱮᱭᱟ ᱵᱚᱱ ᱛᱚ, a letter is written by you, a letter is written by you affirmative ᱠᱷᱟᱱ, ᱛᱟᱦᱚᱞᱮ ᱟ ᱞᱮᱴᱟᱨ ᱤᱥ, ᱚᱱᱟᱜᱮ ᱯᱳᱭᱞᱳ ᱤᱥ ᱵᱚᱱ ᱚᱞᱟ, is a letter written by you᱾ ᱵᱩᱡᱷᱟᱹᱜ ᱠᱟᱱᱟ? ᱱᱚᱰᱮ ᱱᱚᱣᱟ ᱪᱮᱧᱡᱽ ᱛᱟᱵᱚᱱ ᱯᱮ, the movie fascinates me᱾ ᱯᱷᱮᱥᱤᱱᱮᱴᱥ ᱢᱟᱱᱮ ᱢᱩᱜᱽᱫᱷᱚ᱾ I am fascinated by the by the movie. ᱴᱷᱤᱠ᱾ ᱛᱟᱦᱚᱞᱮ I am, I ᱯᱚᱨᱮ ᱫᱚ ᱮᱢ, ᱵᱤ ᱵᱷᱟᱨᱵ ᱜᱮ ᱦᱤᱡᱩᱜᱼᱟ, ᱡᱟᱦᱟᱸ ᱦᱮᱞᱯᱤᱝ ᱵᱷᱟᱨᱵ᱾ ᱛᱟᱦᱚᱞᱮ I am fascinated by the movie. Next. The movie bores Jack. ᱱᱚᱣᱟ ᱦᱚᱸ ᱚᱱᱠᱟ ᱜᱮ, ᱢᱩᱵᱷᱤ ᱥᱟᱵᱡᱮᱠᱴ ᱵᱷᱟᱨᱵ ᱚᱵᱡᱮᱠᱴ, ᱯᱳᱭᱞᱳ ᱚᱵᱡᱮᱠᱴ ᱵᱚᱱ ᱚᱞᱟ ᱡᱮᱠ, ᱛᱟᱨᱯᱚᱨᱮ ᱮᱢ ᱤᱥ ᱟᱨ ᱦᱤᱡᱩᱜᱼᱟ, ᱡᱮᱠ ᱤᱥ, ᱵᱳᱨ, ᱱᱚᱣᱟ ᱨᱮᱱᱟᱜ ᱛᱷᱟᱨᱰ ᱯᱷᱚᱨᱢ ᱪᱮᱫ ᱠᱟᱱᱟ? ᱵᱳᱨᱰ, BORED᱾ Jack is bored by the movie. ᱴᱷᱤᱠᱟᱹᱱ ᱜᱮᱭᱟ? ᱱᱚᱣᱟ ᱦᱚᱸ ᱚᱱᱠᱟ ᱜᱮ, ᱫᱟ ᱢᱩᱵᱷᱤ ᱥᱟᱨᱯᱨᱟᱭᱤᱡᱽ, ᱱᱚᱣᱟ ᱠᱤᱱᱛᱩ ᱦᱳᱢ ᱴᱟᱥᱠ ᱨᱮᱯᱮ ᱠᱚᱨᱟᱣᱟ᱾ ᱥᱟᱡᱟᱣ ᱯᱮ ᱱᱚᱝᱠᱟ, ᱯᱳᱭᱞᱳ ᱥᱟᱵᱡᱮᱠᱴ ᱛᱟᱦᱮᱱᱟ, ᱛᱟᱨᱯᱚᱨᱮ ᱵᱷᱟᱨᱵ ᱛᱟᱦᱮᱱᱟ, ᱛᱟᱨᱯᱚᱨᱮ ᱚᱵᱡᱮᱠᱴ ᱛᱟᱦᱮᱱᱟ᱾ ᱛᱚ ᱯᱳᱭᱞᱳ ᱚᱵᱡᱮᱠᱴ ᱦᱤᱡᱩᱜᱼᱟ, ᱛᱟᱨᱯᱚᱨᱮ ᱮᱢ ᱤᱡ ᱟᱨ ᱛᱟᱦᱮᱱᱟ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ᱾ ᱱᱚᱰᱮ ᱱᱚᱜᱼᱚᱭ ᱡᱮᱢᱚᱱ ᱥᱟᱨᱯᱨᱟᱭᱤᱡᱽ ᱢᱮᱱᱟᱜᱼᱟ, ᱥᱟᱨᱯᱨᱟᱭᱤᱡᱽ ᱨᱮᱱᱟᱜ ᱛᱷᱟᱨᱰ ᱯᱷᱚᱨᱢ ᱪᱮᱫ ᱠᱟᱱᱟ? ᱥᱟᱨᱯᱨᱟᱭᱤᱡᱽ, SURPRISED, ᱥᱟᱨᱯᱨᱟᱭᱤᱡᱽᱰ᱾ ᱛᱟᱦᱞᱮ ᱛᱷᱟᱨᱰ ᱯᱷᱚᱨᱢ, ᱛᱟᱨᱯᱚᱨᱮ ᱵᱟᱭ, ᱛᱟᱨᱯᱚᱨᱮ ᱡᱟᱦᱟᱸ ᱥᱟᱵᱡᱮᱠᱴ ᱱᱚᱰᱮ ᱢᱮᱱᱟᱜᱼᱟ ᱚᱱᱟ ᱵᱚᱱ ᱚᱞᱟ᱾ ᱱᱚᱣᱟᱴᱟᱜ ᱦᱚᱸ ᱚᱱᱠᱟ ᱜᱮ ᱦᱟᱸᱜ ᱯᱟᱞᱴᱟᱣ ᱟᱯᱮ, ᱱᱚᱣᱟ ᱫᱚ ᱱᱮᱠᱥᱴ ᱫᱤᱱ ᱵᱚᱱ ᱰᱤᱥᱠᱟᱥᱟ᱾ ᱱᱚᱰᱮ ᱯᱨᱮᱡᱮᱱᱴ ᱠᱚᱱᱴᱤᱱᱤᱣᱟᱥ ᱴᱮᱱᱥ᱾ ᱡᱩᱫᱤ ᱯᱨᱮᱡᱮᱱᱴ ᱠᱚᱱᱴᱤᱱᱤᱣᱟᱥ ᱴᱮᱱᱥ ᱛᱟᱦᱮᱱᱟ, ᱚᱱᱟ ᱚᱠᱟ ᱞᱮᱠᱟ ᱵᱚᱱ ᱯᱮᱥᱤᱵᱷ ᱯᱷᱚᱨᱢ ᱥᱮ ᱯᱮᱥᱤᱵᱷ ᱵᱷᱚᱭᱮᱥ ᱚᱠᱟ ᱞᱮᱠᱟ ᱵᱚᱱ ᱚᱞᱟ? ᱡᱟᱦᱟᱸ ᱫᱚ ᱮᱠᱴᱤᱵᱷ ᱵᱷᱚᱭᱮᱥ ᱨᱮ ᱛᱟᱦᱮᱱᱟ, "She is singing the Rabindranath song." ᱛᱟᱦᱞᱮ ᱥᱴᱨᱟᱠᱪᱟᱨ ᱚᱱᱩᱡᱟᱭᱤ ᱱᱚᱣᱟ ᱫᱚ ᱥᱟᱵᱡᱮᱠᱴ ᱠᱟᱱ ᱛᱟᱵᱚᱱᱟ, ᱱᱚᱣᱟ ᱫᱚ ᱦᱮᱞᱯᱤᱝ ᱵᱷᱟᱨᱵ, ᱵᱤ ᱵᱷᱟᱨᱵ, ᱡᱟᱦᱟᱸ ᱫᱚ ᱚᱠᱥᱤᱞᱟᱨᱤ ᱵᱷᱟᱨᱵ ᱤᱡ ᱢᱮᱱᱟᱜᱼᱟ, ᱛᱟᱨᱯᱚᱨᱮ ᱵᱷᱟᱨᱵ ᱥᱟᱶᱛᱮ ING, ᱛᱟᱨᱯᱚᱨᱮ ᱚᱵᱡᱮᱠᱴ ᱠᱟᱱ ᱛᱟᱵᱚᱱᱟ ᱫᱟ ᱨᱚᱵᱤᱱᱫᱨᱚᱱᱟᱛᱷ ᱥᱚᱝ᱾ ᱛᱟᱦᱞᱮ ᱱᱚᱜᱼᱚᱭ ᱡᱮ ᱫᱟ ᱚᱵᱡᱮᱠᱴ, ᱥᱚᱨᱤ, ᱫᱟ ᱨᱚᱵᱤᱱᱫᱨᱚᱱᱟᱛᱷ ᱥᱚᱝ, ᱚᱱᱟ ᱫᱚ ᱚᱵᱡᱮᱠᱴ ᱠᱟᱱ ᱛᱟᱵᱚᱱᱟ, ᱛᱚ ᱚᱱᱟ ᱯᱳᱭᱞᱳ ᱦᱤᱡᱩᱜᱼᱟ ᱯᱮᱥᱤᱵᱷ ᱵᱷᱚᱭᱮᱥ ᱨᱮ᱾ ᱱᱚᱣᱟ ᱫᱚ ᱚᱵᱡᱮᱠᱴ ᱯᱷᱚᱨᱢ ᱡᱟᱦᱟᱸ, ᱛᱚ ᱫᱟ ᱨᱚᱵᱤᱱᱫᱨᱚᱱᱟᱛᱷ ᱥᱚᱝ, ᱛᱟᱨᱯᱚᱨ ᱮᱢ ᱤᱡ ᱟᱨ, ᱛᱟᱦᱞᱮ ᱫᱟ ᱨᱚᱵᱤᱱᱫᱨᱚᱱᱟᱛᱷ ᱥᱚᱝ ᱤᱡ᱾ ᱛᱟᱨᱯᱚᱨᱮ ᱱᱚᱰᱮ ᱥᱤᱝᱜᱤᱝ ᱛᱟᱦᱮᱸ ᱠᱟᱱᱟ, ᱥᱤᱝ ᱥᱟᱶᱛᱮ ING ᱛᱟᱦᱮᱸ ᱠᱟᱱᱟ, ᱛᱟᱦᱞᱮ ᱚᱱᱟ ING ᱱᱚᱰᱮ ᱚᱞ ᱞᱟᱜᱟᱜᱼᱟ ᱵᱤᱝ ᱠᱟᱛᱮ, BEING᱾ ᱚᱞ ᱦᱩᱭᱱᱟ᱾ ᱫᱮᱱ ᱥᱤᱝ, ᱱᱚᱰᱮ ᱡᱟᱦᱟᱸ ᱵᱷᱟᱨᱵ ᱛᱟᱦᱮᱸ ᱠᱟᱱᱟ ᱚᱱᱟ ᱨᱮᱱᱟᱜ ᱛᱷᱟᱨᱰ ᱯᱷᱚᱨᱢ ᱚᱞ ᱦᱩᱭᱩᱜᱼᱟ, ᱥᱤᱝ, ᱥᱮᱝ, ᱥᱟᱝ, ᱛᱚ ᱚᱱᱟᱜᱮ ᱱᱚᱰᱮ ᱥᱟᱝ ᱚᱞ ᱦᱩᱭ ᱠᱟᱱᱟ᱾ ᱛᱟᱨᱯᱚᱨ ᱵᱟᱭ ᱫᱤ ᱚᱵᱡᱮᱠᱴ, ᱚᱱᱟ ᱡᱟᱦᱟᱸ ᱥᱟᱵᱡᱮᱠᱴ ᱛᱟᱦᱮᱸ ᱠᱟᱱᱟ ᱚᱱᱟ ᱯᱟᱞᱴᱟᱜᱼᱟ᱾ by her. ᱚᱱᱟᱜᱮ ᱱᱚᱰᱮ ᱱᱚᱜᱼᱚᱭ ᱥᱴᱨᱟᱠᱪᱟᱨ ᱤᱧ ᱚᱞ ᱠᱟᱫᱟ, ᱧᱮᱞᱟᱯᱮ᱾ ᱚᱵᱡᱮᱠᱴ ᱛᱟᱦᱮᱱᱟ, ᱥᱮᱱᱴᱮᱱᱥ ᱱᱚᱣᱟ ᱮᱠᱴᱤᱵᱷ ᱨᱮ ᱡᱟᱦᱟᱸ ᱚᱵᱡᱮᱠᱴ ᱛᱟᱦᱮᱱᱟ ᱚᱱᱟ ᱦᱤᱡᱩᱜᱼᱟ, ᱛᱟᱨᱯᱚᱨᱮ ᱮᱢ ᱤᱥ ᱟᱨ ᱦᱤᱡᱩᱜᱼᱟ, ᱛᱟᱨᱯᱚᱨᱮ ᱵᱤᱝ, ᱡᱟᱦᱟᱸ ᱱᱚᱰᱮ ᱵᱷᱟᱨᱵ ᱥᱟᱶᱛᱮ ᱟᱭᱮᱱᱡᱤ ᱛᱟᱦᱮᱱᱟ ᱚᱱᱟ ᱵᱤᱝ ᱱᱚᱰᱮ ᱵᱚᱱ ᱟᱹᱜᱩᱭᱟ, ᱛᱟᱨᱯᱚᱨᱮ ᱡᱟᱦᱟᱸ ᱵᱷᱟᱨᱵ ᱛᱟᱦᱮᱱᱟ ᱚᱱᱟ ᱵᱚᱱ ᱛᱷᱟᱨᱰ ᱯᱷᱚᱨᱢ ᱨᱮᱵᱚᱱ ᱯᱟᱞᱴᱟᱣᱟ, ᱛᱟᱨᱯᱚᱨᱮ ᱵᱟᱭ ᱵᱚᱱ ᱚᱞᱟ, ᱛᱟᱨᱯᱚᱨᱮ ᱥᱟᱵᱡᱮᱠᱴ ᱡᱟᱦᱟᱸ ᱛᱟᱦᱮᱱᱟ ᱚᱱᱟ ᱡᱩᱫᱤ ᱯᱮᱥᱤᱵᱷ ᱯᱷᱚᱨᱢ ᱯᱟᱞᱴᱟᱣ ᱜᱟᱱᱚᱜ ᱠᱷᱟᱱ ᱵᱚᱱ ᱯᱟᱞᱴᱟᱣᱟ, ᱵᱟᱠᱷᱟᱱ ᱚᱱᱠᱟ ᱜᱮᱵᱚᱱ ᱫᱚᱦᱚ ᱠᱟᱜᱼᱟ᱾ ᱛᱚ ᱚᱱᱠᱟᱜᱮ ᱱᱚᱰᱮ ᱟᱨᱚ ᱮᱠᱥᱟᱢᱯᱮᱞ ᱢᱮᱱᱟᱜᱼᱟ, He is driving the car. Passive form ᱨᱮ ᱪᱮᱫ ᱚᱞ ᱦᱩᱭᱩᱜᱼᱟ? The car is being driven by him. ᱱᱚᱣᱟᱴᱟᱜ, The teacher is distributing the chocolates among us. ᱟᱵᱚ ᱠᱚ ᱴᱤᱪᱟᱨ ᱪᱚᱠᱞᱮᱴ ᱮ ᱦᱟᱹᱴᱤᱧ ᱟᱵᱚᱱ ᱠᱟᱱᱟ᱾ ᱛᱟᱦᱞᱮ ᱱᱚᱰᱮ ᱦᱚᱸ ᱚᱱᱠᱟ ᱜᱮ, ᱱᱚᱣᱟ ᱫᱚ ᱥᱟᱵᱡᱮᱠᱴ, ᱛᱟᱨᱯᱚᱨᱮ ᱵᱤ ᱵᱷᱟᱨᱵ, ᱥᱟᱶᱛᱮ ᱱᱚᱰᱮ ᱫᱚ ᱵᱷᱟᱨᱵ ᱟᱭᱮᱱᱡᱤ ᱢᱮᱱᱟᱜᱼᱟ, ᱛᱟᱨᱯᱚᱨᱮ ᱚᱵᱡᱮᱠᱴ ᱫᱚ ᱫᱟ ᱪᱚᱠᱞᱮᱴᱥ᱾ ᱛᱚ ᱚᱱᱟᱜᱮ ᱚᱵᱡᱮᱠᱴ ᱯᱳᱭᱞᱳ ᱚᱞ ᱦᱩᱭ ᱠᱟᱱᱟ ᱫᱟ ᱪᱚᱠᱞᱮᱴᱥ, ᱟᱨ ᱵᱤᱝ, ᱡᱮᱦᱮᱛᱩ ᱵᱷᱟᱨᱵ ᱥᱟᱶᱛᱮ ᱟᱭᱮᱱᱡᱤ ᱛᱟᱦᱮᱸ ᱠᱟᱱᱟ ᱚᱱᱟᱛᱮ ᱵᱤᱝ, ᱫᱮᱱ ᱰᱤᱥᱴᱨᱤᱵᱤᱭᱩᱴ ᱨᱮᱱᱟᱜ third form distributed among us by the teacher. ᱱᱚᱣᱟ ᱠᱤᱱ ᱞᱟᱹᱭ ᱛᱟᱵᱚᱱ ᱯᱮ ᱪᱮᱫ ᱪᱮᱫ ᱦᱩᱭᱩᱜᱼᱟ᱾ She is making tea, ᱪᱮᱫ ᱵᱚᱱ ᱚᱞᱟ ᱱᱚᱣᱟ? ᱥᱟᱵᱡᱮᱠᱴ, ᱦᱮᱞᱯᱤᱝ ᱵᱷᱟᱨᱵ ᱱᱚᱣᱟ ᱫᱚ, ᱛᱟᱨᱯᱚᱨᱮ ᱵᱷᱟᱨᱵ ᱥᱟᱶᱛᱮ ᱟᱭᱮᱱᱡᱤ ᱢᱮᱱᱟᱜ ᱟᱠᱟᱫᱟ, ᱛᱟᱨᱯᱚᱨᱮ ᱱᱚᱣᱟ ᱫᱚ ᱚᱵᱡᱮᱠᱴ ᱠᱟᱱᱟ᱾ ᱱᱚᱣᱟ ᱧᱮᱞ ᱛᱟᱵᱚᱱ ᱯᱮ, ᱫᱟᱜ ᱤᱧ ᱧᱩ ᱞᱮᱜᱮ᱾ ᱱᱚᱣᱟᱴᱟᱜ ᱪᱮᱫ ᱵᱚᱱ ᱚᱞᱟ? ᱯᱳᱭᱞᱳ ᱚᱵᱡᱮᱠᱴ ᱵᱚᱱ ᱟᱹᱜᱩᱭᱟ᱾ Tea. Tea is being made by her. Being, ᱱᱚᱣᱟ ᱫᱚ ᱢᱮᱠᱤᱝ ᱛᱟᱦᱮᱸ ᱠᱟᱱᱟ, ᱢᱮᱠ ᱥᱟᱶᱛᱮ ing᱾ ᱛᱚ ᱢᱮᱠ ᱨᱮᱱᱟᱜ ᱛᱷᱟᱨᱰ ᱯᱷᱚᱨᱢ ᱪᱮᱫ? Make, made, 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 made. By, she ᱯᱟᱞᱴᱟᱜᱼᱟ her. Next, we are playing football, ᱱᱚᱣᱟ ᱦᱚᱸ ᱥᱟᱵᱡᱮᱠᱴ, ᱱᱚᱣᱟ ᱵᱤ ᱵᱷᱟᱨᱵ ᱥᱮ ᱦᱮᱞᱯᱤᱝ ᱵᱷᱟᱨᱵ, ᱛᱟᱨᱯᱚᱨᱮ ᱵᱷᱟᱨᱵ ᱥᱟᱶᱛᱮ ing, ᱛᱟᱨᱯᱚᱨᱮ ᱚᱵᱡᱮᱠᱴ᱾ ᱛᱚ ᱱᱚᱰᱮ ᱚᱵᱡᱮᱠᱴ ᱵᱚᱱ ᱥᱟᱡᱟᱣᱟ᱾ ᱯᱷᱩᱴᱵᱚᱞ, ᱛᱟᱨᱯᱚᱨᱮ ᱪᱮᱫ ᱵᱚᱱ ᱚᱞᱟ? Football is played by us. Being played by, we ᱫᱚ ᱯᱟᱞᱴᱟᱣ ᱟᱵᱚᱱ us᱾ ᱚᱱᱠᱟᱜᱮ ᱱᱚᱣᱟ ᱠᱤᱱ ᱦᱳᱢ ᱴᱟᱥᱠ ᱨᱮᱯᱮ ᱠᱚᱨᱟᱣᱟ᱾ ᱱᱚᱜᱼᱚᱭ ᱡᱮᱢᱚᱱ ᱱᱚᱰᱮ Jeet is helping Suresh and Leela, ᱱᱚᱰᱮ ᱫᱚ ᱯᱟᱨᱥᱮᱱ ᱡᱟᱦᱟᱸ ᱵᱟᱨ ᱦᱚᱲ ᱢᱮᱱᱟᱜ ᱠᱤᱱᱟ, ᱛᱚ Suresh and Leela are ᱦᱩᱭᱩᱜᱼᱟ ᱚᱸᱰᱮ ᱫᱚ᱾ ᱱᱤᱛ ᱫᱚ ᱯᱨᱮᱡᱮᱱᱴ ᱠᱚᱱᱴᱤᱱᱤᱣᱟᱥ ᱴᱮᱱᱥ, ᱡᱚᱠᱷᱚᱱ ᱤᱱᱴᱟᱨᱳᱜᱮᱴᱤᱵᱷ ᱥᱮᱱᱴᱮᱱᱥ ᱥᱮ ᱠᱚᱥᱪᱮᱱ ᱛᱟᱦᱮᱱᱟ, ᱡᱚᱠᱷᱚᱱ ᱟᱥᱠ, ᱡᱟᱦᱟᱸ ᱞᱮᱠᱟ ᱥᱤᱢᱯᱤᱞ ᱯᱨᱮᱡᱮᱱᱴ ᱨᱮᱵᱚᱱ ᱧᱮᱞ ᱠᱮᱫᱟ, ᱱᱚᱰᱮ ᱦᱚᱸ ᱚᱱᱠᱟ ᱜᱮ᱾ ᱮᱠᱴᱤᱵᱷ ᱵᱷᱚᱭᱮᱥ ᱚᱠᱟ ᱞᱮᱠᱟ ᱯᱮᱥᱤᱵᱷ ᱵᱷᱚᱭᱮᱥ ᱨᱮ ᱚᱞ ᱜᱟᱱᱚᱜᱼᱟ᱾ ᱮᱠᱴᱤᱵᱷ ᱵᱷᱚᱭᱮᱥ ᱡᱟᱦᱟᱸ ᱫᱚ ᱟᱥᱠ ᱠᱷᱟᱱ ᱮᱢ, ᱤᱥ, ᱟᱨ, ᱯᱳᱭᱞᱳ ᱚᱯᱟᱨᱮᱴᱚᱨ ᱦᱤᱡᱩᱜᱼᱟ, ᱛᱟᱨᱯᱚᱨ ᱥᱟᱵᱡᱮᱠᱴ ᱛᱟᱦᱮᱱᱟ, ᱛᱟᱨᱯᱚᱨ ᱵᱷᱟᱨᱵ ᱥᱟᱶᱛᱮ ing, ᱛᱟᱨᱯᱚᱨ ᱚᱵᱡᱮᱠᱴ᱾ ᱱᱚᱜᱼᱚᱭ, is he writing a letter? ᱱᱚᱣᱟ ᱚᱠᱟ ᱞᱮᱠᱟ ᱵᱚᱱ ᱯᱟᱞᱴᱟᱣᱟ? Is a letter being written by him? ᱱᱚᱜᱼᱚᱭ ᱡᱮ ᱚᱵᱡᱮᱠᱴ ᱡᱟᱦᱟᱸ ᱫᱚ a letter, affirmative ᱠᱷᱟᱱ ᱵᱚᱱ ᱚᱞ ᱠᱮᱭᱟ a letter is, ᱛᱚ ᱟᱥᱠ ᱢᱮᱱᱟᱜ ᱠᱷᱟᱱ, ᱠᱚᱥᱪᱮᱱ ᱢᱮᱱᱟᱜ ᱠᱷᱟᱱ ᱫᱚ ᱤᱥ ᱯᱳᱭᱞᱳ ᱵᱚᱱ ᱚᱞᱟ, is a letter᱾ ᱛᱟᱨᱯᱚᱨ ᱱᱚᱰᱮ ᱵᱤᱝ ᱨᱟᱭᱴᱤᱝ, ᱨᱟᱭᱤᱴ ᱥᱟᱶᱛᱮ ing ᱢᱮᱱᱟᱜᱼᱟ, ᱚᱱᱟᱛᱮ ᱵᱤᱝ ᱫᱚᱵᱚᱱ ᱟᱹᱜᱩᱭᱟ᱾ is a letter D, ᱛᱟᱨᱯᱚᱨ ᱨᱟᱭᱤᱴ ᱡᱟᱦᱟᱸ ᱱᱚᱰᱮ ᱢᱮᱱᱟᱜ ᱟᱠᱟᱫ ᱵᱷᱟᱨᱵ, ᱚᱱᱟ ᱨᱮᱱᱟᱜ third form write, wrote, written. Third form ᱨᱮ ᱪᱮᱫ ᱢᱮᱱᱟᱜᱼᱟ? ᱨᱤᱴᱮᱱ᱾ ᱛᱟᱦᱞᱮ ᱛᱷᱟᱨᱰ ᱯᱷᱚᱨᱢ ᱨᱤᱴᱮᱱ ᱵᱚᱱ ᱚᱞᱟ᱾ ᱛᱟᱨᱯᱚᱨ ᱵᱟᱭ, ᱱᱚᱰᱮ ᱥᱟᱵᱡᱮᱠᱴ ᱨᱮ ᱦᱤ ᱛᱟᱦᱮᱸ ᱠᱟᱱᱟ, ᱚᱱᱟᱛᱮ ᱱᱚᱰᱮ ᱫᱚ ᱦᱤᱢ ᱵᱚᱱ ᱚᱞ ᱠᱮᱫᱟ᱾ ᱚᱱᱟᱜᱮ ᱱᱚᱰᱮ ᱚᱞ ᱦᱩᱭ ᱠᱟᱱᱟ᱾ ᱮᱢ ᱤᱡ ᱟᱨ ᱯᱳᱭᱞᱳ ᱡᱟᱦᱟᱸ ᱞᱮᱠᱟ ᱠᱚᱥᱪᱮᱱ ᱠᱷᱟᱱ ᱛᱟᱦᱮᱱᱟ, ᱚᱯᱟᱨᱮᱴᱚᱨ ᱯᱳᱭᱞᱳ ᱚᱞ ᱞᱟᱜᱟᱜᱼᱟ᱾ ᱛᱟᱨᱯᱚᱨ ᱱᱚᱣᱟ ᱥᱮᱱᱴᱮᱱᱥ ᱨᱮ ᱡᱟᱦᱟᱸ ᱚᱵᱡᱮᱠᱴ ᱛᱟᱦᱮᱱᱟ, ᱚᱱᱟ ᱱᱚᱰᱮ ᱵᱚᱱ ᱚᱞᱟ᱾ ᱛᱟᱨᱯᱚᱨᱮ ᱵᱤᱝ ᱵᱚᱱ ᱚᱞᱟ, ᱚᱱᱟ ᱯᱚᱨ ᱵᱷᱟᱨᱵ ᱨᱮᱱᱟᱜ ᱛᱷᱟᱨᱰ ᱯᱷᱚᱨᱢ ᱚᱞ ᱞᱟᱜᱟᱜᱼᱟ, ᱛᱟᱨᱯᱚᱨ ᱵᱟᱭ, ᱛᱟᱨᱯᱚᱨ ᱡᱟᱦᱟᱸ ᱥᱟᱵᱡᱮᱠᱴ ᱛᱟᱦᱮᱱᱟ, ᱡᱩᱫᱤ ᱯᱟᱞᱴᱟᱣ ᱜᱟᱱᱚᱜ ᱠᱷᱟᱱ ᱯᱚᱥᱮᱥ ᱥᱮ ᱯᱮᱥᱤᱵᱷ ᱯᱷᱚᱨᱢ, ᱮᱸᱰᱮᱠᱷᱟᱱ ᱵᱚᱱ ᱯᱟᱞᱴᱟᱣᱟ, ᱵᱟᱠᱷᱟᱱ ᱚᱱᱠᱟ ᱜᱮᱵᱚᱱ ᱫᱚᱦᱚ ᱠᱟᱜᱼᱟ᱾ ᱱᱚᱣᱟ ᱫᱚ ᱤᱭᱮᱥ ᱱᱳ ᱠᱚᱥᱪᱮᱱ ᱞᱟᱹᱜᱤᱫ ᱮᱢ ᱤᱡ ᱟᱨ᱾ ᱟᱨ ᱡᱩᱫᱤ WH word ᱫᱤᱭᱮ ᱡᱩᱫᱤ ᱠᱳᱱᱳ ᱠᱚᱥᱪᱮᱱ ᱛᱟᱦᱮᱱᱟ, ᱦᱩ, ᱦᱩᱢ, ᱦᱳᱣᱟᱴ, ᱦᱳᱭᱮᱨ, ᱛᱟᱦᱞᱮ ᱚᱠᱟ ᱞᱮᱠᱟ ᱦᱩᱭᱩᱜᱼᱟ, ᱚᱱᱟ ᱵᱚᱱ ᱧᱮᱞᱟ᱾ ᱯᱳᱭᱞᱳ ᱥᱮᱱᱴᱮᱱᱥ ᱨᱮ WH word ᱛᱟᱦᱮᱱᱟ, ᱛᱟᱨᱯᱚᱨ ᱮᱢ ᱤᱡ ᱟᱨ, ᱛᱟᱨᱯᱚᱨ ᱥᱟᱵᱡᱮᱠᱴ ᱛᱟᱦᱮᱱᱟ, ᱛᱟᱨᱯᱚᱨ ᱵᱷᱟᱨᱵ ᱥᱟᱶᱛᱮ ING, ᱛᱟᱨᱯᱚᱨ ᱚᱵᱡᱮᱠᱴ᱾ ᱚᱱᱠᱟ ᱜᱮ ᱱᱚᱜᱼᱚᱭ, "Why are you playing the football?" ᱛᱟᱦᱞᱮ ᱦᱳᱣᱟᱭ ᱫᱚ ᱦᱳᱣᱟᱭ ᱱᱚᱰᱮ ᱯᱮᱥᱤᱵᱷ ᱯᱷᱚᱨᱢ ᱨᱮ ᱚᱱᱠᱟ ᱜᱮᱵᱚᱱ ᱚᱞᱟ᱾ ᱱᱚᱰᱮ ᱚᱵᱡᱮᱠᱴ ᱛᱟᱦᱮᱸ ᱠᱟᱱᱟ ᱫᱟ ᱯᱷᱩᱴᱵᱚᱞ, ᱛᱟᱦᱞᱮ ᱫᱟ ᱯᱷᱩᱴᱵᱚᱞ ᱤᱡ ᱵᱚᱱ ᱚᱞ ᱠᱮᱭᱟ, ᱚᱱᱟ ᱠᱷᱟᱹᱛᱤᱨ ᱤᱡ ᱫᱟ ᱯᱷᱩᱴᱵᱚᱞ ᱦᱩᱭ ᱠᱟᱱᱟ᱾ Why is the football playing, play ᱥᱟᱶᱛᱮ ING, ᱚᱱᱟᱛᱮ being, why is the football being played by you? ᱱᱚᱣᱟᱴᱟᱜ ᱞᱟᱹᱭ ᱛᱟᱵᱚᱱ ᱯᱮ ᱚᱠᱟ ᱞᱮᱠᱟ ᱦᱩᱭᱩᱜᱼᱟ? ᱥᱟᱵᱡᱮᱠᱴ ᱠᱟᱱᱟ ᱥᱤ, ᱱᱚᱣᱟ ᱫᱚ ᱡᱟᱦᱟᱸ ᱫᱚ ᱵᱤ ᱵᱷᱟᱨᱵ ᱥᱮ ᱦᱮᱞᱯᱤᱝ ᱵᱷᱟᱨᱵ, ᱵᱷᱟᱨᱵ ᱥᱟᱶᱛᱮ ING, ᱟᱨ ᱥᱠᱩᱞ ᱚᱵᱡᱮᱠᱴ᱾ ᱯᱳᱭᱞᱳ ᱚᱵᱡᱮᱠᱴ ᱵᱚᱱ ᱟᱹᱜᱩᱭᱟ, ᱟ ᱥᱠᱩᱞ, ᱛᱟᱨᱯᱚᱨᱮ A school is being running, sorry, a school is being run, ran, run. Run ᱨᱮᱱᱟᱜ ᱛᱷᱟᱨᱰ ᱯᱷᱚᱨᱢ ᱪᱮᱫ ᱠᱟᱱᱟ? ᱨᱟᱱ ᱜᱮ ᱛᱟᱦᱮᱱᱟ᱾ ᱚᱠᱟ ᱞᱮᱠᱟ? ᱨᱟᱱ, ᱨᱮᱱ, ᱨᱟᱱ᱾ ᱛᱟᱦᱞᱮ ᱱᱚᱣᱟᱴᱟᱜ ᱵᱚᱱ ᱚᱞᱟ᱾ A school is being ran these days by her. Were they singing songs? ᱟᱥᱠ ᱠᱟᱱᱟ, ᱱᱚᱣᱟ ᱫᱚ ᱠᱚᱥᱪᱮᱱ ᱦᱩᱭ ᱠᱟᱱᱟ᱾ ᱛᱟᱦᱞᱮ ᱥᱚᱝᱥ ᱟᱨ ᱵᱚᱱ ᱚᱞ ᱠᱮᱭᱟ, ᱢᱮᱱᱠᱷᱟᱱ ᱱᱚᱰᱮ ᱣᱮᱨ ᱢᱮᱱᱟᱜᱼᱟ, ᱛᱟᱦᱞᱮ ᱱᱚᱣᱟ ᱫᱚ ᱯᱟᱥᱴ ᱨᱮᱱᱟᱜ ᱠᱟᱱᱟ, ᱛᱟᱦᱞᱮ ᱥᱚᱝᱥ ᱣᱮᱨ ᱜᱮ ᱦᱩᱭᱩᱜᱼᱟ᱾ ᱛᱟᱦᱞᱮ ᱣᱮᱨ ᱥᱚᱝᱥ, ᱛᱟᱨᱯᱚᱨᱮ ᱪᱮᱫ ᱵᱚᱱ ᱚᱞᱟ? ᱥᱤᱝ, ᱥᱮᱝ, ᱥᱟᱝ᱾ ᱵᱩᱡᱷᱟᱹᱜ ᱠᱟᱱᱟ? Were songs being sung by them? Is he running a race? ᱱᱚᱣᱟ ᱚᱠᱟ ᱞᱮᱠᱟ ᱵᱚᱱ ᱯᱟᱞᱴᱟᱣᱟ? ᱱᱚᱣᱟ ᱥᱟᱵᱡᱮᱠᱴ, ᱱᱚᱣᱟ ᱫᱚ ᱚᱵᱡᱮᱠᱴ᱾ ᱛᱟᱦᱞᱮ ᱯᱳᱭᱞᱳ ᱚᱵᱡᱮᱠᱴ ᱦᱤᱡᱩᱜᱼᱟ, ᱢᱮᱱᱠᱷᱟᱱ ᱤᱥ ᱠᱚᱥᱪᱮᱱ ᱠᱟᱛᱮ ᱢᱮᱱᱟᱜ ᱟᱠᱟᱫᱟ᱾ ᱛᱟᱦᱞᱮ ᱨᱮᱥ ᱤᱥ, ᱛᱚ ᱚᱠᱟ ᱞᱮᱠᱟ ᱵᱚᱱ ᱥᱟᱡᱟᱣᱟ? Is a race ᱛᱟᱦᱞᱮ ᱤᱥ ᱟᱨ ᱮᱥ ᱵᱤᱝ ᱵᱟᱭ ᱦᱤᱢ᱾ ᱵᱩᱡᱷᱟᱹᱜ ᱠᱟᱱᱟ? ᱤᱥ ᱟᱨ ᱮᱥ ᱵᱤᱝ ᱨᱟᱱ ᱵᱟᱭ ᱦᱤᱢ, ᱱᱚᱝᱠᱟ᱾ ᱳᱭ ᱱᱚᱰᱮ ᱪᱮᱫ ᱵᱚᱱ ᱯᱟᱞᱴᱟᱣ ᱫᱟ? ᱱᱚᱰᱮ ᱪᱮᱫ ᱵᱚᱱ ᱯᱟᱞᱴᱟᱣ ᱫᱟ? ᱡᱩᱫᱤ ᱮᱯᱷᱟᱨᱢᱮᱴᱤᱵᱷ ᱱᱚᱣᱟ ᱥᱮᱱᱴᱮᱱᱥ ᱜᱮ ᱛᱟᱦᱮᱸ ᱠᱚᱜ ᱠᱮᱭᱟ, ᱪᱮᱫ ᱞᱮᱠᱟ ᱦᱩᱭ ᱠᱮᱭᱟ? ᱡᱮ he is running a race. ᱪᱮᱫ ᱞᱮᱠᱟ ᱵᱚᱱ, he is running a race. ᱱᱚᱣᱟ ᱫᱚ ᱮᱯᱷᱟᱨᱢᱮᱴᱤᱵᱷ ᱨᱮ ᱱᱚᱝᱠᱟ ᱦᱩᱭ ᱠᱚᱜᱼᱟ᱾ ᱱᱚᱣᱟ ᱡᱚᱠᱷᱚᱱ ᱵᱚᱱ ᱵᱷᱚᱭᱮᱥ ᱪᱮᱧᱡᱽ ᱠᱮᱭᱟ ᱚᱠᱟ ᱞᱮᱠᱟ? ᱱᱚᱜᱼᱚᱭ ᱡᱮ ᱱᱚᱣᱟ ᱫᱚ ᱚᱵᱡᱮᱠᱴ ᱯᱟᱨᱴ ᱠᱟᱱᱟ, ᱚᱱᱟ ᱯᱳᱭᱞᱳ ᱵᱚᱱ ᱟᱹᱜᱩ ᱠᱮᱭᱟ ᱟ ᱨᱮᱥ, ᱛᱟᱨᱯᱚᱨᱮ ᱵᱤ ᱵᱷᱟᱨᱵ ᱢᱤᱫᱴᱟᱝ ᱵᱚᱱ ᱞᱟᱜᱟᱣ ᱠᱮᱭᱟ ᱟ ᱨᱮᱥ ᱤᱥ, ᱛᱟᱨᱯᱚᱨ ᱨᱟᱱᱤᱝ ᱢᱮᱱᱟᱜᱼᱟ, ᱚᱸᱰᱮ ᱠᱷᱚᱱ ᱟᱭᱮᱱᱡᱤ ᱵᱚᱱ ᱚᱪᱚᱜ ᱠᱮᱭᱟ ᱟ ᱨᱮᱥ ᱤᱥ ᱵᱤᱝ, ᱛᱟᱨᱯᱚᱨ ᱨᱟᱱ ᱨᱮᱱᱟᱜ ᱛᱷᱟᱨᱰ ᱯᱷᱚᱨᱢ ᱵᱚᱱ ᱚᱞᱟ ᱨᱟᱱ, ᱨᱮᱱ, ᱨᱟᱱ, ᱛᱟᱦᱞᱮ a race is being run by he ᱵᱚᱱ ᱚᱞᱟ, ᱦᱤ ᱨᱮᱱᱟᱜ ᱯᱟᱞᱴᱟᱣ ᱠᱟᱛᱮ ᱦᱤᱢ᱾ ᱛᱟᱦᱞᱮ ᱚᱱᱟᱜᱮ ᱟ ᱨᱮᱥ ᱤᱥ ᱦᱩᱭ ᱠᱚᱜᱼᱟ᱾ ᱛᱚ ᱟᱥᱠ ᱢᱮᱱᱟᱜ ᱠᱷᱟᱹᱛᱤᱨ ᱤᱥ ᱟᱨ ᱮᱥ ᱯᱟᱞᱴᱟᱜᱼᱟ ᱱᱚᱸᱰᱮᱱᱟᱜ position. Next, the room is being swept by the sweeper. The room, ᱱᱚᱣᱟ ᱫᱚ ᱥᱟᱵᱡᱮᱠᱴ ᱦᱩᱭᱱᱟ, is being, ᱱᱚᱣᱟ ᱫᱚ ᱵᱷᱟᱨᱵ ᱥᱟᱶᱛᱮ ᱟᱭᱮᱱᱡᱤ, ᱡᱟᱦᱟᱸ ᱫᱚ ᱦᱟᱸᱜ ᱵᱚᱱ ᱛᱳᱭᱨᱤᱭᱟ, ᱟᱨ ᱱᱚᱣᱟ ᱫᱚ ᱚᱵᱡᱮᱠᱴ ᱢᱮᱱᱟᱜᱼᱟ᱾ ᱛᱟᱦᱞᱮ ᱡᱚᱠᱷᱚᱱ ᱵᱚᱱ ᱵᱷᱚᱭᱮᱥ ᱵᱚᱱ ᱪᱮᱧᱡᱽ ᱫᱟ, ᱥᱚᱵ ᱥᱚᱢᱚᱭ ᱯᱳᱭᱞᱳ ᱚᱵᱡᱮᱠᱴ ᱯᱟᱨᱴ, ᱡᱟᱦᱟᱸ ᱮᱠᱴᱤᱵᱷ ᱦᱳᱠ, ᱯᱮᱥᱤᱵᱷ ᱦᱳᱠ, ᱡᱟᱦᱟᱸ ᱞᱮᱠᱟ ᱥᱮᱱᱴᱮᱱᱥ ᱛᱟᱦᱮᱱᱟ, ᱚᱱᱟ ᱨᱮᱱᱟᱜ ᱚᱵᱡᱮᱠᱴ ᱯᱟᱨᱴ ᱯᱳᱭᱞᱳ ᱚᱞ ᱞᱟᱜᱟᱜᱼᱟ᱾ ᱛᱟᱦᱞᱮ ᱱᱚᱰᱮ ᱫᱟ ᱥᱩᱭᱯᱟᱨ, ᱚᱱᱟ ᱵᱚᱱ ᱚᱞᱟ, ᱫᱟ ᱥᱩᱭᱯᱟᱨ᱾ ᱛᱟᱨᱯᱚᱨᱮ ᱪᱮᱫ ᱵᱚᱱ ᱚᱞᱟ? The sweeper is sweeping the room. ᱱᱚᱰᱮᱧ ᱚᱞ ᱫᱟ, The sweeper is sweeping the room. ᱦᱳᱭ᱾ ᱛᱚ ᱱᱤᱛ ᱫᱚ ᱯᱨᱮᱡᱮᱱᱴ ᱯᱟᱨᱯᱷᱮᱠᱴ ᱴᱮᱱᱥ ᱡᱟᱦᱟᱸ ᱵᱚᱱ ᱯᱟᱲᱦᱟᱣ ᱠᱟᱫᱟ, ᱚᱱᱟ ᱜᱮ ᱮᱠᱴᱤᱵᱷ ᱵᱷᱚᱭᱮᱥ, ᱯᱮᱥᱤᱵᱷ ᱵᱷᱚᱭᱮᱥ ᱫᱚ ᱚᱠᱟ ᱞᱮᱠᱟ ᱦᱩᱭᱩᱜᱼᱟ, ᱚᱱᱟ ᱵᱚᱱ ᱧᱮᱞᱟ᱾ ᱯᱳᱭᱞᱳ ᱛᱟᱦᱮᱱᱟ ᱥᱟᱵᱡᱮᱠᱴ ᱥᱮᱱᱴᱮᱱᱥ ᱢᱚᱫᱽᱫᱷᱮ, ᱛᱟᱨᱯᱚᱨ ᱯᱟᱨᱯᱷᱮᱠᱴ, ᱯᱨᱮᱡᱮᱱᱴ ᱯᱟᱨᱯᱷᱮᱠᱴ ᱠᱷᱟᱱ ᱦᱮᱡ ᱦᱮᱵ ᱛᱟᱦᱮᱱ ᱛᱟᱵᱚᱱᱟ, ᱛᱟᱨᱯᱚᱨ ᱵᱷᱟᱨᱵ ᱨᱮᱱᱟᱜ ᱛᱷᱟᱨᱰ ᱯᱷᱚᱨᱢ ᱛᱟᱦᱮᱱᱟ, ᱛᱟᱨᱯᱚᱨ ᱚᱵᱡᱮᱠᱴ ᱛᱟᱦᱮᱱᱟ᱾ ᱱᱚᱜᱼᱚᱭ ᱮᱠᱥᱟᱢᱯᱮᱞ ᱢᱮᱱᱟᱜᱼᱟ, "She has done the homework." She subject, has ᱫᱚ ᱯᱨᱮᱡᱮᱱᱴ ᱯᱟᱨᱯᱷᱮᱠᱴ ᱠᱷᱟᱱ ᱫᱚ ᱦᱮᱡ ᱵᱷᱟᱨᱵ ᱦᱤᱡᱩᱜ ᱜᱮᱭᱟ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ, ᱛᱟᱨᱯᱚᱨᱮ ᱚᱵᱡᱮᱠᱴ᱾ ᱛᱚ ᱵᱷᱚᱭᱮᱥ ᱪᱮᱧᱡᱽ ᱢᱟᱵᱚᱱ ᱞᱟᱹᱭ ᱮᱫᱟ ᱡᱮ ᱚᱵᱡᱮᱠᱴ ᱯᱳᱭᱞᱳ ᱵᱚᱱ ᱚᱞᱟ, ᱛᱟᱦᱞᱮ ᱱᱚᱰᱮ ᱚᱱᱟ ᱜᱮ ᱚᱞ ᱦᱩᱭ ᱠᱟᱱᱟ ᱯᱮᱥᱤᱵᱷ ᱯᱷᱚᱨᱢ ᱨᱮ, ᱫᱟ ᱦᱳᱢᱣᱟᱨᱠ, ᱡᱟᱦᱟᱸ ᱫᱚ ᱚᱵᱡᱮᱠᱴ ᱨᱮ ᱛᱟᱦᱮᱸ ᱠᱟᱱᱟ ᱫᱟ ᱦᱳᱢᱣᱟᱨᱠ, ᱚᱱᱟ ᱫᱚ ᱚᱵᱚᱥᱥᱳᱭ ᱥᱤᱝᱜᱩᱞᱟᱨ, ᱫᱟ ᱦᱳᱢᱣᱟᱨᱠ ᱦᱮᱡ, ᱛᱟᱨᱯᱚᱨᱮ ᱢᱤᱫᱴᱟᱝ ᱱᱚᱰᱮ ᱫᱚ ᱵᱤᱱ ᱚᱞ ᱞᱟᱜᱟᱜᱼᱟ ᱡᱚᱠᱷᱚᱱ ᱵᱚᱱ ᱯᱮᱥᱤᱵᱷ ᱯᱷᱚᱨᱢ ᱵᱚᱱ ᱚᱞᱟ, ᱛᱟᱦᱞᱮ the homework has been, ᱵᱷᱟᱨᱵ ᱨᱮᱱᱟᱜ ᱛᱷᱟᱨᱰ ᱯᱷᱚᱨᱢ ᱡᱟᱦᱟᱸ ᱛᱟᱦᱮᱸ ᱠᱟᱱᱟ ᱚᱱᱟ ᱜᱮ ᱚᱞ ᱞᱟᱜᱟᱜᱼᱟ, ᱛᱟᱨᱯᱚᱨᱮ ᱵᱟᱭ, ᱛᱟᱨᱯᱚᱨᱮ ᱡᱟᱦᱟᱸ ᱥᱟᱵᱡᱮᱠᱴ ᱨᱮ ᱛᱟᱦᱮᱸ ᱠᱟᱱᱟ ᱚᱱᱟ ᱚᱞ ᱞᱟᱜᱟᱜᱼᱟ᱾ ᱛᱟᱦᱞᱮ ᱥᱤ ᱛᱟᱦᱮᱸ ᱠᱟᱱᱟ ᱚᱸᱰᱮ ᱫᱚ ᱯᱟᱞᱴᱟᱜᱼᱟ ᱦᱟᱨ, ᱚᱱᱟᱜᱮ ᱱᱚᱰᱮ ᱚᱞ ᱢᱮᱱᱟᱜ ᱠᱟᱫᱟ᱾ ᱚᱵᱡᱮᱠᱴ ᱯᱳᱭᱞᱳ ᱵᱚᱱ ᱟᱹᱜᱩᱭᱟ, ᱛᱟᱨᱯᱚᱨᱮ ᱦᱮᱡ ᱦᱮᱵ, ᱛᱟᱨᱯᱚᱨᱮ ᱵᱤᱱ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ ᱡᱟᱦᱟᱸ ᱛᱟᱦᱮᱸ ᱠᱟᱱᱟ ᱵᱟᱭ ᱮᱡᱮᱱᱴ, ᱮᱡᱮᱱᱴ ᱢᱟᱱᱮ ᱡᱟᱦᱟᱸ ᱫᱚ ᱥᱟᱵᱡᱮᱠᱴ ᱨᱮ ᱛᱟᱦᱮᱸ ᱠᱟᱱᱟ ᱚᱱᱟ ᱯᱟᱞᱴᱟ ᱠᱷᱟᱱ ᱯᱟᱞᱴᱟ, ᱟᱨ ᱵᱟᱠᱷᱟᱱ ᱫᱚ ᱚᱱᱠᱟ ᱜᱮ ᱛᱟᱦᱮᱱᱟ᱾ ᱚᱠᱟ ᱨᱮᱵᱚᱱ, ᱚᱠᱟ ᱥᱮᱱᱴᱮᱱᱥ, ᱚᱠᱟ ᱴᱮᱱᱥ ᱠᱚᱨᱮᱱᱟᱜ ᱵᱚᱱ ᱵᱷᱚᱭᱮᱥ ᱪᱮᱧᱡᱟ ᱚᱱᱟ ᱵᱚᱱ ᱧᱮᱞᱟ᱾ ᱯᱨᱮᱡᱮᱱᱴ ᱴᱮᱱᱥ ᱨᱮᱱᱟᱜ ᱡᱟᱦᱟᱸ ᱫᱚ ᱥᱤᱢᱯᱤᱞ ᱯᱨᱮᱡᱮᱱᱴ ᱴᱮᱱᱥ, ᱡᱟᱦᱟᱸ ᱫᱚ ᱯᱨᱮᱡᱮᱱᱴ ᱠᱚᱱᱴᱤᱱᱩᱣᱟᱥ ᱟᱨ ᱯᱨᱮᱡᱮᱱᱴ ᱯᱟᱨᱯᱷᱮᱠᱴ ᱴᱮᱱᱥ, ᱱᱚᱣᱟ ᱠᱚᱨᱮᱱᱟᱜ ᱜᱮ ᱵᱷᱚᱭᱮᱥ ᱪᱮᱧᱡᱽ ᱦᱩᱭᱩᱜᱼᱟ᱾ ᱯᱟᱥᱴ ᱨᱮᱦᱚᱸ ᱚᱱᱠᱟ ᱜᱮ, simple past, past continuous tense ᱟᱨ ᱯᱟᱥᱴ ᱯᱟᱨᱯᱷᱮᱠᱴ ᱴᱮᱱᱥ, ᱢᱮᱱᱠᱷᱟᱱ ᱯᱷᱤᱭᱩᱪᱟᱨ ᱫᱚ ᱥᱤᱢᱯᱤᱞ ᱯᱷᱤᱭᱩᱪᱟᱨ ᱴᱮᱱᱥ ᱨᱮᱱᱟᱜ ᱦᱩᱭᱩᱜᱼᱟ ᱟᱨ ᱯᱷᱤᱭᱩᱪᱟᱨ ᱯᱟᱨᱯᱷᱮᱠᱴ ᱴᱮᱱᱥ ᱨᱮᱱᱟᱜ᱾ ᱯᱨᱮᱡᱮᱱᱴ ᱴᱮᱱᱥ ᱨᱮᱱᱟᱜ ᱢᱟᱵᱚᱱ ᱧᱮᱞ ᱠᱮᱫᱟ ᱚᱠᱟ ᱞᱮᱠᱟ ᱮᱠᱴᱤᱵᱷ ᱟᱨ ᱯᱮᱥᱤᱵᱷ ᱚᱠᱟ ᱞᱮᱠᱟ ᱪᱮᱧᱡᱚᱜᱼᱟ᱾ ᱯᱟᱥᱴ ᱨᱮᱦᱚᱸ ᱚᱱᱠᱟ ᱜᱮ, ᱡᱟᱥᱴ ᱡᱟᱦᱟᱸ ᱠᱚ ᱯᱨᱮᱡᱮᱱᱴ ᱯᱷᱚᱨᱢ ᱛᱟᱦᱮᱱᱟ ᱚᱱᱟ ᱠᱚᱵᱚᱱ ᱯᱟᱞᱴᱟᱣᱟ᱾ ᱪᱮᱫ ᱞᱮᱠᱟ? ᱥᱤᱢᱯᱤᱞ ᱯᱨᱮᱡᱮᱱᱴ ᱨᱮ ᱡᱟᱦᱟᱸ ᱫᱚᱵᱚᱱ ᱯᱟᱞᱴᱟᱣᱮᱫ ᱛᱟᱦᱮᱱᱟ, ᱯᱳᱭᱞᱳ ᱫᱚ ᱚᱵᱡᱮᱠᱴ ᱛᱟᱦᱮᱱᱟ ᱛᱚ, ᱛᱟᱨᱯᱚᱨᱮ ᱮᱢ, ᱤᱥ, ᱟᱨ᱾ ᱛᱚ ᱮᱢ, ᱤᱥ, ᱟᱨ ᱨᱮᱱᱟᱜ ᱯᱟᱥᱴ ᱫᱚ ᱚᱠᱟ ᱠᱟᱱᱟ? ᱣᱟᱥ ᱚᱛᱷᱚᱵᱟ ᱣᱮᱨ᱾ ᱣᱟᱥ ᱫᱚ ᱛᱤᱱᱨᱮ? ᱡᱟᱦᱟᱸ ᱛᱤᱱ ᱨᱮ ᱮᱢ, ᱤᱥ, ᱟᱨ ᱡᱟᱦᱟᱸ ᱨᱮ ᱚᱞᱚᱜᱼᱟ, ᱚᱱᱟ ᱨᱮᱱᱟᱜ ᱯᱟᱥᱴ ᱯᱷᱚᱨᱢ ᱫᱚ ᱣᱟᱥ ᱦᱩᱭᱩᱜᱼᱟ᱾ ᱟᱨ ᱟᱨ ᱠᱷᱟᱱ ᱫᱚ, ᱯᱞᱩᱨᱟᱞ ᱠᱷᱟᱱ ᱫᱚ ᱣᱮᱨ᱾ ᱛᱟᱨᱯᱚᱨ ᱡᱮᱢᱚᱱ ᱛᱟᱦᱮᱸ ᱠᱟᱱᱟ ᱱᱚᱰᱮ ᱵᱷᱟᱨᱵ ᱨᱮᱱᱟᱜ ᱛᱷᱟᱨᱰ ᱯᱷᱚᱨᱢ, ᱱᱚᱰᱮ ᱦᱚᱸ ᱵᱷᱟᱨᱵ ᱨᱮᱱᱟᱜ ᱛᱷᱟᱨᱰ ᱯᱷᱚᱨᱢ ᱜᱮ ᱦᱩᱭᱩᱜᱼᱟ᱾ ᱛᱟᱨᱯᱚᱨᱮ ᱵᱟᱭ, ᱱᱚᱰᱮ ᱦᱚᱸ ᱵᱟᱭ, ᱫᱤᱭᱮ ᱥᱟᱵᱡᱮᱠᱴ, ᱱᱚᱰᱮ ᱦᱚᱸ ᱥᱟᱵᱡᱮᱠᱴ, ᱚᱱᱠᱟ ᱜᱮ᱾ ᱯᱨᱮᱡᱮᱱᱴ ᱴᱮᱱᱥ ᱨᱮ ᱡᱟᱦᱟᱸ ᱞᱮᱠᱟ ᱵᱚᱱ ᱯᱟᱲᱦᱟᱣ ᱠᱮᱫᱟ, ᱯᱨᱮᱡᱮᱱᱴ ᱠᱚᱱᱴᱤᱱᱤᱣᱟᱥ ᱴᱮᱱᱥ ᱨᱮ ᱯᱳᱭᱞᱳ ᱚᱵᱡᱮᱠᱴ ᱛᱟᱦᱮᱱᱟ, ᱛᱟᱨᱯᱚᱨᱮ ᱮᱢ, ᱤᱥ, ᱟᱨ, ᱛᱟᱨᱯᱚᱨᱮ ᱠᱚᱱᱴᱤᱱᱤᱣᱟᱥ ᱨᱮᱱᱟᱜ ᱡᱟᱦᱟᱸ ᱵᱷᱟᱨᱵ ᱥᱟᱶᱛᱮ ing ᱛᱟᱦᱮᱸ ᱠᱟᱱᱟ, ᱚᱱᱟ ᱨᱮᱱᱟᱜ ᱵᱤᱝ ᱦᱤᱡᱩᱜᱼᱟ, ᱥᱟᱶᱛᱮ ᱱᱚᱰᱮ ᱵᱷᱟᱨᱵ ᱨᱮᱱᱟᱜ ᱛᱷᱟᱨᱰ ᱯᱷᱚᱨᱢ, ᱛᱟᱨᱯᱚᱨᱮ ᱵᱟᱭ ᱟᱨ ᱥᱟᱵᱡᱮᱠᱴ᱾ ᱯᱟᱥᱴ ᱯᱷᱚᱨᱢ ᱨᱮ ᱚᱱᱟᱜᱮ ᱮᱢ, ᱤᱥ, ᱟᱨ ᱵᱚᱱ ᱯᱟᱞᱴᱟᱣᱟ ᱣᱟᱥ ᱟᱨ ᱣᱮᱨ ᱨᱮ, ᱟᱨ ᱵᱟᱹᱠᱤ ᱫᱚ ᱚᱱᱠᱟ ᱜᱮ ᱛᱟᱦᱮᱱᱟ᱾ ᱯᱨᱮᱡᱮᱱᱴ ᱯᱟᱨᱯᱷᱮᱠᱴ ᱴᱮᱱᱥ ᱨᱮ ᱡᱟᱦᱟᱸ ᱵᱚᱱ ᱯᱟᱲᱦᱟᱣ ᱠᱮᱫᱟ, ᱡᱮᱢᱚᱱ ᱯᱳᱭᱞᱳ ᱚᱵᱡᱮᱠᱴ ᱦᱤᱡᱩᱜᱼᱟ, ᱛᱟᱨᱯᱚᱨ ᱦᱮᱥ, ᱦᱮᱵ᱾ ᱛᱚ ᱦᱮᱥ, ᱦᱮᱵ ᱯᱚᱨᱤᱵᱚᱨᱛᱮ ᱯᱟᱥᱴ ᱨᱮᱫᱚ ᱱᱚᱰᱮ ᱪᱮᱫ ᱦᱤᱡᱩᱜᱼᱟ? ᱦᱮᱰ, ᱥᱩᱫᱷᱩ ᱦᱮᱰ ᱜᱮᱛᱟᱵᱚᱱ ᱯᱟᱥᱴ ᱯᱷᱚᱨᱢ᱾ ᱦᱮᱥ, ᱦᱮᱵ ᱨᱮᱱᱟᱜ ᱯᱟᱥᱴ ᱯᱷᱚᱨᱢ ᱪᱮᱫ ᱠᱟᱱᱟ? ᱦᱮᱰ ᱠᱟᱱᱟ᱾ ᱟᱨ ᱵᱟᱹᱠᱤ ᱢᱟ ᱚᱱᱠᱟ ᱜᱮ ᱵᱤᱱ, ᱵᱷᱟᱨᱵ ᱨᱮᱱᱟᱜ ᱛᱷᱟᱨᱰ ᱯᱷᱚᱨᱢ, ᱵᱟᱭ, ᱛᱟᱨᱯᱚᱨᱮ ᱚᱵᱡᱮᱠᱴ, ᱚᱱᱠᱟ ᱜᱮ ᱛᱟᱦᱮᱱᱟ ᱯᱟᱥᱴ ᱯᱟᱨᱯᱷᱮᱠᱴ ᱴᱮᱱᱥ ᱨᱮ᱾ ᱛᱚ ᱯᱨᱮᱡᱮᱱᱴ ᱟᱨ ᱯᱟᱥᱴ ᱨᱮ ᱥᱩᱫᱷᱩ ᱱᱟ ᱡᱟᱦᱟᱸ ᱦᱮᱞᱯᱤᱝ ᱵᱷᱟᱨᱵ, ᱵᱤ ᱵᱷᱟᱨᱵ ᱵᱚᱱ ᱧᱮᱞ ᱠᱟᱫᱟ, ᱚᱯᱟᱨᱮᱴᱟᱨ ᱠᱚ, ᱚᱱᱟ ᱜᱮᱵᱚᱱ ᱪᱮᱧᱡᱽ ᱮᱫᱟ᱾ ᱚᱱᱟ ᱜᱮ ᱪᱮᱧᱡᱽ ᱛᱟᱦᱮᱱᱟ ᱥᱮᱱᱴᱮᱱᱥ ᱢᱚᱫᱽᱫᱷᱮ, ᱛᱚ ᱚᱱᱟ ᱠᱚᱜᱮ ᱠᱟᱹᱴᱤᱡ ᱯᱷᱚᱞᱳ ᱦᱩᱭᱩᱜᱼᱟ᱾ ᱯᱷᱤᱭᱩᱪᱟᱨ ᱴᱮᱱᱥ ᱨᱮᱱᱟᱜ ᱵᱚᱱ ᱧᱮᱞᱟ᱾ ᱯᱷᱤᱭᱩᱪᱟᱨ ᱴᱮᱱᱥ ᱨᱮ I will eat rice. ᱱᱚᱜᱼᱚᱭ ᱡᱮᱢᱚᱱ ᱱᱚᱣᱟ ᱥᱤᱢᱯᱤᱞ ᱯᱷᱤᱭᱩᱪᱟᱨ ᱨᱮᱱᱟᱜ ᱥᱮᱱᱴᱮᱱᱥ ᱨᱮᱱᱟᱜ ᱠᱟᱛᱷᱟᱧ ᱞᱟᱹᱭᱫᱟ, I will eat rice. ᱛᱚ ᱱᱚᱣᱟ ᱡᱚᱠᱷᱚᱱ ᱵᱷᱚᱭᱮᱥ ᱪᱮᱧᱡᱽ ᱦᱩᱭᱩᱜᱼᱟ, ᱚᱠᱟ ᱞᱮᱠᱟ? ᱱᱚᱣᱟ ᱥᱟᱵᱡᱮᱠᱴ ᱠᱟᱱᱟ, ᱱᱚᱣᱟ ᱵᱷᱟᱨᱵ ᱠᱟᱱᱟ, ᱱᱚᱣᱟ ᱚᱵᱡᱮᱠᱴ ᱠᱟᱱᱟ᱾ ᱛᱟᱦᱞᱮ ᱚᱱᱟ ᱚᱵᱡᱮᱠᱴ ᱯᱳᱭᱞᱳ ᱵᱚᱱ ᱟᱹᱜᱩᱭᱟ, ᱨᱟᱭᱤᱥ᱾ ᱛᱟᱨᱯᱚᱨᱮ ᱯᱷᱤᱭᱩᱪᱟᱨ ᱨᱮᱱᱟᱜ ᱣᱤᱞ, ᱱᱚᱰᱮ ᱫᱚ ᱢᱤᱫᱴᱟᱝ ᱵᱤ ᱦᱤᱡᱩᱜᱼᱟ᱾ ᱛᱟᱨᱯᱚᱨ ᱤᱴ, ᱱᱚᱣᱟ ᱫᱚ ᱵᱷᱟᱨᱵ ᱠᱟᱱᱟ, ᱰᱩᱭᱤᱝ ᱵᱷᱟᱨᱵ, ᱱᱚᱣᱟ ᱨᱮᱱᱟᱜ ᱛᱷᱟᱨᱰ ᱯᱷᱚᱨᱢ, ᱛᱟᱦᱞᱮ ᱤᱴ, ᱮᱴ, ᱤᱴᱮᱱ᱾ ᱛᱟᱦᱞᱮ rice will be eaten by, ᱡᱟᱦᱟᱸ ᱥᱟᱵᱡᱮᱠᱴ ᱛᱟᱦᱮᱸ ᱠᱟᱱᱟ ᱟᱭ, ᱛᱟᱦᱞᱮ ᱚᱱᱟ ᱫᱚ ᱢᱤ ᱚᱞ ᱦᱩᱭᱩᱜᱼᱟ ᱱᱚᱝᱠᱟ᱾ ᱛᱟᱦᱞᱮ ᱚᱱᱟᱜᱮ ᱚᱞ ᱠᱟᱹᱫᱟᱹᱧ ᱱᱚᱰᱮ, ᱯᱳᱭᱞᱳ ᱚᱵᱡᱮᱠᱴ, ᱛᱟᱨᱯᱚᱨ ᱣᱤᱞ, ᱛᱟᱨᱯᱚᱨᱮ ᱵᱤ ᱚᱞ ᱞᱟᱜᱟᱜᱼᱟ, ᱛᱟᱨᱯᱚᱨ ᱡᱟᱦᱟᱸ ᱵᱷᱟᱨᱵ ᱛᱟᱦᱮᱱᱟ ᱚᱱᱟ ᱵᱚᱱ ᱯᱟᱞᱴᱟᱣᱟ ᱵᱷᱟᱨᱵ ᱨᱮᱱᱟᱜ ᱛᱷᱟᱨᱰ ᱯᱷᱚᱨᱢ ᱨᱮ, ᱛᱟᱨᱯᱚᱨ ᱵᱟᱭ, ᱛᱟᱨᱯᱚᱨ ᱚᱵᱡᱮᱠᱴ᱾ ᱯᱷᱤᱭᱩᱪᱟᱨ ᱯᱟᱨᱯᱷᱮᱠᱴ ᱴᱮᱱᱥ ᱨᱮ ᱚᱠᱟ ᱞᱮᱠᱟ? ᱯᱳᱭᱞᱳ ᱚᱵᱡᱮᱠᱴ, ᱛᱟᱨᱯᱚᱨᱮ ᱣᱤᱞ, ᱯᱟᱨᱯᱷᱮᱠᱴ ᱨᱮᱢᱟ ᱦᱮᱵ ᱫᱚ ᱛᱟᱦᱮᱱ ᱜᱮᱭᱟ᱾ ᱛᱚ ᱱᱚᱰᱮ ᱢᱤᱫᱴᱮᱱ ᱵᱤᱱ ᱞᱟᱜᱟᱜᱼᱟ, ᱡᱟᱦᱟᱸ ᱞᱮᱠᱟ ᱯᱨᱮᱡᱮᱱᱴ ᱯᱟᱨᱯᱷᱮᱠᱴ ᱨᱮ, ᱯᱟᱥᱴ ᱯᱟᱨᱯᱷᱮᱠᱴ ᱨᱮ ᱵᱤᱱ ᱵᱚᱱ ᱚᱞᱮᱫ ᱛᱟᱦᱮᱱᱟ, ᱱᱚᱰᱮ ᱚᱱᱠᱟ ᱜᱮ ᱵᱤᱱ ᱚᱞ ᱞᱟᱜᱟᱜᱼᱟ, ᱛᱟᱨᱯᱚᱨ ᱵᱟᱹᱠᱤ ᱮᱠᱤ ᱜᱮ ᱛᱟᱦᱮᱱᱟ᱾ ᱛᱚ ᱱᱚᱰᱮ ᱧᱮᱞ ᱫᱟᱵᱚᱱ, he will have closed his shop by 8 o'clock. ᱱᱚᱣᱟ ᱫᱚ ᱚᱠᱟ ᱴᱮᱱᱥ ᱨᱮᱱᱟᱜ ᱠᱟᱛᱷᱟ ᱞᱟᱹᱭᱚᱜ ᱠᱟᱱᱟ? ᱯᱷᱤᱭᱩᱪᱟᱨ ᱴᱮᱱᱥ, ᱢᱮᱱᱠᱷᱟᱱ ᱦᱮᱵ ᱢᱮᱱᱟᱜᱼᱟ, ᱛᱟᱦᱞᱮ ᱯᱷᱤᱭᱩᱪᱟᱨ ᱯᱟᱨᱯᱷᱮᱠᱴ᱾ ᱦᱳᱭ ᱥᱮ? ᱚᱠᱟ ᱴᱮᱱᱥ ᱨᱮᱱᱟᱜ ᱠᱟᱛᱷᱟ ᱞᱟᱹᱭ ᱠᱟᱱᱟ ᱱᱚᱣᱟ? Future perfect. Future perfect. ᱴᱷᱤᱠ᱾ ᱛᱟᱦᱞᱮ ᱱᱚᱣᱟ ᱪᱮᱧᱡᱽ ᱛᱟᱵᱚᱱ ᱯᱮ, ᱱᱚᱣᱟ ᱥᱟᱵᱡᱮᱠᱴ ᱠᱟᱱᱟ, ᱵᱷᱟᱨᱵ ᱢᱮᱱᱟᱜᱼᱟ, his shop, ᱱᱚᱣᱟ ᱫᱚ ᱚᱵᱡᱮᱠᱴ᱾ His shop, ᱡᱟᱦᱟᱸ ᱫᱚ ᱚᱵᱡᱮᱠᱴ, ᱚᱱᱟ ᱯᱳᱭᱞᱳ ᱵᱚᱱ ᱥᱟᱡᱟᱣᱟ᱾ ᱛᱟᱦᱞᱮ ᱚᱵᱡᱮᱠᱴ, ᱛᱟᱨᱯᱚᱨᱮ ᱩᱭᱤᱞ, ᱛᱟᱨᱯᱚᱨᱮ have ᱟᱨ ᱵᱤᱱ ᱫᱚ ᱛᱟᱦᱮᱱᱟ᱾ ᱛᱟᱨᱯᱚᱨ ᱡᱟᱦᱟᱸ ᱵᱷᱟᱨᱵ ᱛᱟᱦᱮᱸ ᱠᱟᱱᱟ ᱚᱱᱟ ᱜᱮ ᱦᱩᱭᱩᱜᱼᱟ ᱱᱚᱰᱮ, ᱵᱷᱟᱨᱵ ᱨᱮᱱᱟᱜ ᱛᱷᱟᱨᱰ ᱯᱷᱚᱨᱢ ᱠᱟᱱᱟ, ᱛᱚ ᱵᱷᱟᱨᱵ ᱨᱮᱱᱟᱜ ᱛᱷᱟᱨᱰ ᱯᱷᱚᱨᱢ ᱜᱮ᱾ ᱛᱟᱨᱯᱚᱨᱮ ᱡᱟᱦᱟᱸ ᱱᱚᱰᱮ ᱢᱮᱱᱟᱜ ᱟᱠᱟᱫᱟ ᱚᱱᱟ ᱚᱞ ᱞᱟᱜᱟᱜᱼᱟ ᱡᱮ by 8 o'clock by him᱾ ᱛᱟᱦᱞᱮ ᱛᱟᱨᱯᱚᱨᱮ ᱯᱞᱟᱥ ᱵᱟᱭ ᱠᱟᱛᱮ ᱚᱱᱟ ᱫᱚ ᱥᱟᱵᱡᱮᱠᱴ ᱡᱟᱦᱟᱸ ᱛᱟᱦᱮᱸ ᱠᱟᱱᱟ ᱚᱱᱟ ᱵᱚᱱ ᱯᱟᱞᱴᱟᱣᱟ, ᱵᱟᱭ ᱦᱤᱢ᱾ ᱱᱚᱣᱟᱴᱟᱜ ᱱᱚᱝᱠᱟ ᱞᱟᱹᱭ ᱛᱟᱵᱚᱱ ᱯᱮ, he will have advised me. Subject ᱟᱨ ᱱᱚᱣᱟ ᱫᱚ ᱚᱵᱡᱮᱠᱴ᱾ ᱞᱟᱹᱭ ᱛᱟᱵᱚᱱ ᱯᱮ᱾ ᱢᱤ᱾ ᱛᱟᱦᱞᱮ I shall have been advised by him. I will have, ᱛᱟᱨᱯᱚᱨᱮ ᱪᱮᱫ ᱵᱚᱱ ᱚᱞᱟ? ᱵᱤᱱ ᱵᱚᱱ ᱚᱞᱟ᱾ ᱮᱰᱵᱷᱟᱭᱤᱥᱰ ᱚᱱᱠᱟ ᱜᱮ ᱛᱟᱦᱮᱱᱟ, ᱵᱷᱟᱨᱵ ᱨᱮᱱᱟᱜ ᱛᱷᱟᱨᱰ ᱯᱷᱚᱨᱢ ᱜᱮ ᱠᱟᱱᱟ ᱱᱚᱣᱟ ᱫᱚ᱾ ᱮᱰᱵᱷᱟᱭᱤᱥᱰ ᱵᱟᱭ ᱦᱤ ᱵᱚᱱ ᱯᱟᱞᱴᱟᱣ ᱠᱮᱫᱟ ᱦᱤᱢ᱾ Next, they did not tell me the truth about the situation. Did not tell. ᱛᱟᱦᱞᱮ ᱰᱤᱰ ᱴᱮᱞ ᱡᱟᱦᱟᱸ ᱠᱟᱛᱷᱟ ᱫᱚ, ᱚᱱᱟ ᱫᱚ ᱰᱤᱰ ᱫᱚ ᱚᱠᱟ ᱥᱤᱢᱯᱤᱞ ᱯᱟᱥᱴ ᱠᱟᱱ ᱛᱟᱵᱚᱱᱟ᱾ ᱛᱟᱦᱞᱮ ᱱᱚᱣᱟ ᱚᱠᱟ ᱞᱮᱠᱟ ᱵᱚᱱ ᱯᱟᱞᱴᱟ ᱥᱤᱢᱯᱤᱞ ᱯᱟᱥᱴ ᱨᱮᱱᱟᱜ? ᱱᱚᱣᱟ ᱚᱵᱡᱮᱠᱴ ᱠᱟᱱᱟ, ᱯᱳᱭᱞᱳ ᱦᱤᱡᱩᱜᱼᱟ᱾ I was not told by them. I was not told the truth about the situation by them. I was ᱱᱚᱴ᱾ ᱴᱮᱞ ᱨᱮᱱᱟᱜ ᱛᱷᱟᱨᱰ ᱯᱷᱚᱨᱢ ᱫᱚ ᱴᱳᱞᱰ, TOLD᱾ I was not told the truth situation, no, the truth about the situation. About the situation, ᱛᱟᱨᱯᱚᱨᱮ by them. They ᱫᱚ ᱯᱟᱞᱴᱟᱣ ᱮᱱᱟ them ᱨᱮ᱾ ᱥᱟᱵᱡᱮᱠᱴ ᱠᱟᱱ ᱛᱟᱵᱚᱱᱟ clothes are being washed by them. ᱦᱳᱭ᱾ ᱟᱨ ᱠᱚ ᱵᱩᱡᱽ ᱫᱟᱲᱮᱭᱟᱜ ᱠᱟᱱᱟ ᱯᱮ? ᱡᱟᱦᱟᱸᱭ ᱡᱩᱫᱤ ᱵᱟᱯᱮ ᱵᱩᱡᱷᱟᱹᱣ, ᱞᱟᱹᱭ ᱛᱟᱵᱚᱱᱟ ᱯᱮ᱾ ᱫᱟ ᱥᱯᱳᱨᱴᱥ ᱫᱚ ᱚᱵᱡᱮᱠᱴ ᱠᱟᱱ ᱛᱟᱵᱚᱱᱟ, ᱛᱟᱦᱞᱮ ᱯᱳᱭᱞᱳ ᱫᱟ ᱥᱯᱳᱨᱴᱥ ᱵᱚᱱ ᱚᱞᱟ᱾ ᱫᱟ ᱥᱯᱳᱨᱴᱥ ᱯᱞᱩᱨᱟᱞ, ᱛᱟᱦᱞᱮ ᱱᱚᱣᱟ ᱯᱨᱮᱡᱮᱱᱴ ᱨᱮᱱᱟᱜ ᱠᱟᱛᱷᱟ ᱞᱟᱹᱭᱚᱜ ᱠᱟᱱᱟ, ᱛᱟᱦᱞᱮ ᱥᱯᱳᱨᱴᱥ ᱯᱚᱨᱮ ᱪᱮᱫ ᱚᱞ ᱦᱩᱭᱩᱜᱼᱟ? ᱟᱨ ᱜᱮ ᱚᱞ ᱦᱩᱭᱩᱜᱼᱟ᱾ The sports are watching, verb ᱥᱟᱶᱛᱮ ING ᱢᱮᱱᱟᱜᱼᱟ, ᱛᱟᱦᱞᱮ ING ᱛᱟᱦᱮᱸ ᱠᱟᱱ, ᱚᱱᱟ ING ᱱᱚᱰᱮ ᱫᱚ ᱵᱤᱝ ᱠᱟᱛᱮ ᱵᱚᱱ ᱚᱪᱚᱜ ᱟᱹᱜᱩᱭᱟ, ᱵᱤᱝ᱾ ᱛᱟᱦᱞᱮ ᱣᱟᱪ ᱵᱚᱱ ᱫᱚᱦᱚ ᱦᱚᱴᱚ ᱠᱟᱫᱟ᱾ ᱛᱟᱦᱞᱮ ᱣᱟᱪ ᱨᱮᱱᱟᱜ ᱛᱷᱟᱨᱰ ᱯᱷᱚᱨᱢ ᱚᱞ ᱞᱟᱜᱟᱜᱼᱟ, ᱣᱟᱪ, ᱣᱟᱪᱰ, ᱣᱟᱪᱰ, WATCHED᱾ The sports are being watched, ᱛᱟᱨᱯᱚᱨᱮ ᱱᱚᱣᱟ ᱚᱞ ᱞᱟᱜᱟᱜᱼᱟ, ᱵᱟᱭ ᱵᱟᱭ ᱫᱮ ᱫᱚ ᱴᱷᱤᱠ᱾ ᱱᱚᱣᱟᱴᱟᱜ ᱦᱚᱸ ᱚᱱᱠᱟ ᱜᱮ ᱞᱟᱹᱭ ᱛᱟᱵᱚᱱ ᱯᱮ᱾ ᱩᱭ ᱥᱮᱞ, ᱱᱚᱰᱮ ᱫᱚ ᱱᱚᱜᱼᱚᱭ ᱧᱮᱞ ᱧᱟᱢ ᱫᱟᱵᱚᱱ ᱥᱮᱞ ᱢᱮᱱᱟᱜ ᱟᱠᱟᱫᱟ᱾ ᱥᱮᱞ, ᱩᱭᱤᱞ ᱡᱷᱚᱛᱚ ᱜᱮ ᱮᱠᱤ ᱜᱮᱭᱟ, ᱯᱷᱤᱭᱩᱪᱟᱨ ᱨᱮᱱᱟᱜ ᱠᱟᱛᱷᱟ ᱞᱟᱹᱭᱚᱜ ᱠᱟᱱᱟ᱾ ᱛᱚ ᱱᱚᱣᱟ ᱫᱚ ᱯᱷᱤᱭᱩᱪᱟᱨ ᱨᱮᱱᱟᱜ ᱠᱟᱛᱷᱟ ᱞᱟᱹᱭ ᱠᱟᱱᱟ᱾ ᱥᱟᱵᱡᱮᱠᱴ ᱦᱤᱭᱟᱨ, ᱱᱚᱣᱟ ᱫᱚ ᱵᱷᱟᱨᱵ ᱠᱟᱱᱟ, ᱦᱤᱥ ᱵᱷᱚᱭᱮᱥ ᱫᱚ ᱚᱵᱡᱮᱠᱴ ᱠᱟᱱᱟ᱾ ᱯᱳᱭᱞᱳ ᱥᱮᱱᱴᱮᱱᱥ ᱡᱟᱦᱟᱸ ᱚᱞ ᱛᱟᱦᱮᱱᱟ, ᱥᱟᱵᱡᱮᱠᱴ, ᱵᱷᱟᱨᱵ, ᱚᱵᱡᱮᱠᱴ ᱵᱚᱱ ᱵᱟᱪᱷᱟᱣ ᱩᱰᱩᱠᱟ, ᱛᱟᱨᱯᱚᱨᱮ ᱵᱚᱱ ᱧᱮᱞᱟ ᱚᱠᱟ ᱴᱮᱱᱥ ᱨᱮᱱᱟᱜ ᱠᱟᱛᱷᱟ ᱞᱟᱹᱭᱚᱜ ᱠᱟᱱᱟ, ᱛᱟᱨ ᱢᱚᱛᱚᱱ ᱵᱚᱱ ᱪᱮᱧᱡᱟ᱾ ᱛᱟᱦᱞᱮ ᱱᱚᱣᱟ ᱫᱚ ᱯᱷᱤᱭᱩᱪᱟᱨ ᱨᱮᱱᱟᱜ ᱠᱟᱛᱷᱟ ᱞᱟᱹᱭᱚᱜ ᱠᱟᱱᱟ᱾ ᱛᱟᱦᱞᱮ ᱚᱠᱟ ᱞᱮᱠᱟ ᱵᱚᱱ ᱪᱮᱧᱡᱟ, ᱱᱚᱣᱟ ᱞᱟᱹᱭ ᱛᱟᱵᱚᱱ ᱯᱮ᱾ ᱯᱳᱭᱞᱳ ᱚᱵᱡᱮᱠᱴ ᱵᱚᱱ ᱟᱹᱜᱩᱭᱟ, his voice. ᱛᱟᱨᱯᱚᱨᱮ ᱪᱮᱫ ᱵᱚᱱ ᱚᱞᱟ? Will be. His voice will be no more. Here ᱨᱮᱱᱟᱜ ᱛᱷᱟᱨᱰ ᱯᱷᱚᱨᱢ ᱪᱮᱫ ᱠᱟᱱᱟ? Hear, heard, heard. HEARED. Heard by we ᱫᱚ us. ᱴᱷᱤᱠ ᱜᱮᱭᱟ᱾ ᱱᱚᱝᱠᱟ᱾ ᱱᱚᱣᱟᱴᱟᱜ ᱦᱚᱸ ᱚᱱᱠᱟ ᱜᱮ ᱞᱟᱹᱭ ᱛᱟᱵᱚᱱ ᱯᱮ᱾ ᱠᱟᱹᱴᱤᱡ ᱞᱟᱦᱟ ᱜᱮᱵᱚᱱ ᱠᱚᱨᱟᱣ ᱠᱮᱫᱟ᱾ Subject, Tricks were being shown by the magician. Tricks. ᱛᱟᱦᱞᱮ ᱴᱨᱤᱠᱥ ᱯᱚᱨ ᱫᱚ ᱪᱮᱫ ᱦᱩᱭᱩᱜᱼᱟ? ᱱᱚᱣᱟ ᱢᱟ ᱣᱟᱥ ᱛᱟᱦᱮᱸ ᱠᱟᱱᱟ, ᱛᱟᱦᱞᱮ ᱴᱨᱤᱠᱥ ᱣᱮᱨ, ᱴᱷᱤᱠ᱾ ᱴᱨᱤᱠᱥ ᱣᱮᱨ, ᱛᱟᱨᱯᱚᱨ ᱱᱚᱰᱮ ᱢᱟ ᱥᱳᱭᱤᱝ ᱛᱟᱦᱮᱸ ᱠᱟᱱᱟ, ᱛᱟᱦᱞᱮ ᱵᱤᱝ ᱵᱚᱱ ᱚᱪᱚᱜᱟ, ᱛᱟᱦᱞᱮ ᱴᱨᱤᱠᱥ ᱣᱮᱨ ᱵᱤᱝ, ᱥᱳ ᱨᱮᱱᱟᱜ ᱛᱷᱟᱨᱰ ᱯᱷᱚᱨᱢ ᱫᱚ ᱪᱮᱫ ᱠᱟᱱᱟ? ᱥᱳᱱ, ᱥᱳᱱ᱾ ᱥᱳᱱ, ᱴᱷᱤᱠ᱾ ᱛᱟᱦᱞᱮ ᱥᱳ ᱨᱮᱱᱟᱜ ᱛᱷᱟᱨᱰ ᱥᱳᱱ ᱵᱟ ᱥᱳᱨ᱾ Tricks were being show ᱨᱮᱱᱟᱜ third form shown by the magician. ᱱᱚᱝᱠᱟ᱾ ᱱᱚᱰᱮ ᱱᱩᱱᱟᱹᱜ ᱜᱷᱟᱹᱲᱤᱡ ᱛᱤᱱᱟᱹᱜ ᱜᱟᱱ ᱵᱚᱱ ᱯᱟᱲᱦᱟᱣ ᱠᱮᱫᱟ, ᱚᱱᱟ ᱠᱚᱜᱮ ᱟᱨᱚ ᱨᱤᱵᱷᱟᱭᱤᱡᱽ ᱠᱟᱛᱮ ᱢᱮᱱᱟᱜᱼᱟ ᱠᱤᱪᱷᱩ ᱜᱟᱱ ᱮᱠᱥᱟᱢᱯᱮᱞ ᱥᱟᱶᱛᱮ, ᱡᱟᱛᱮ ᱯᱮ ᱱᱟᱯᱟᱭ ᱧᱚᱜ ᱫᱤᱥᱟᱹ ᱛᱟᱦᱮᱱ ᱢᱟ᱾ ᱧᱮᱞ ᱛᱟᱵᱚᱱ ᱯᱮ᱾ ᱠᱚᱥᱪᱮᱱ ᱟᱵᱚᱱ ᱤᱱᱴᱟᱨᱚᱜᱮᱴᱤᱵᱷ ᱥᱮᱱᱴᱮᱱᱥ ᱡᱟᱦᱟᱸ ᱠᱟᱱ ᱛᱟᱵᱚᱱᱟ ᱵᱟᱨᱭᱟ ᱠᱟᱛᱮ, ᱡᱮᱢᱚᱱ ᱢᱤᱫᱴᱟᱝ ᱫᱚ ᱭᱮᱥ ᱱᱳ ᱠᱚᱥᱪᱮᱱ ᱟᱵᱚᱱ ᱟᱨ ᱢᱤᱫᱴᱟᱝ ᱫᱚ WH word. ᱛᱚ ᱚᱱᱟᱜᱮ ᱡᱚᱠᱷᱚᱱ ᱭᱮᱥ ᱱᱳ ᱠᱚᱥᱪᱮᱱ ᱟᱵᱚᱱ, ᱯᱳᱭᱞᱳ ᱡᱩᱫᱤ ᱮᱢ ᱤᱥ ᱟᱨ ᱠᱟᱛᱮ ᱛᱟᱦᱮᱱᱟ, ᱛᱟᱦᱞᱮ ᱚᱱᱟ ᱚᱠᱟ ᱞᱮᱠᱟ ᱵᱚᱱ ᱵᱷᱚᱭᱮᱥ ᱪᱮᱧᱡᱟ? ᱡᱟᱦᱟᱸ ᱚᱯᱟᱨᱮᱴᱟᱨ ᱛᱟᱦᱮᱱᱟ ᱮᱢ ᱤᱥ ᱟᱨ, ᱚᱱᱠᱟᱜᱮ ᱱᱚᱰᱮ ᱡᱟᱦᱟᱸ ᱚᱵᱡᱮᱠᱴ ᱛᱟᱦᱮᱱᱟ ᱚᱱᱟ ᱵᱮᱥᱤᱥ ᱛᱮ, ᱚᱱᱟ ᱞᱮᱠᱟᱛᱮ ᱱᱚᱰᱮ ᱯᱮᱥᱤᱵᱷ ᱵᱷᱚᱭᱮᱥ ᱡᱚᱠᱷᱚᱱ ᱵᱚᱱ ᱯᱟᱞᱴᱟᱣᱟ ᱚᱸᱰᱮ ᱚᱯᱟᱨᱮᱴᱟᱨ ᱚᱱᱠᱟ ᱞᱮᱠᱟ ᱵᱚᱱ ᱥᱟᱡᱟᱣᱟ᱾ Is he writing a letter? ᱛᱟᱦᱞᱮ ᱱᱚᱰᱮ ᱥᱟᱵᱡᱮᱠᱴ ᱫᱚ ᱦᱤ ᱠᱟᱱᱟ ᱟᱨ ᱟ ᱞᱮᱴᱟᱨ ᱫᱚ ᱚᱵᱡᱮᱠᱴ ᱠᱟᱱᱟ᱾ ᱛᱟᱦᱞᱮ ᱮᱯᱷᱟᱨᱢᱮᱴᱤᱵᱷ ᱠᱷᱟᱱ ᱵᱚᱱ ᱚᱞ ᱠᱮᱭᱟ a letter is being written by him. ᱛᱟᱦᱞᱮ ᱟ ᱞᱮᱴᱟᱨ is, ᱚᱱᱟᱜᱮ ᱤᱥ ᱟ ᱞᱮᱴᱟᱨ ᱚᱞ ᱟᱠᱟᱱᱟ᱾ ᱡᱟᱥᱴ ᱯᱮᱡᱽ ᱪᱮᱧᱡᱽ ᱟᱠᱟᱱᱟ, ᱟ ᱞᱮᱴᱟᱨ ᱤᱥ, ᱚᱱᱟᱜᱮ ᱤᱥ ᱟ ᱞᱮᱴᱟᱨ, ᱵᱟᱠᱤ ᱚᱱᱠᱟᱜᱮ ᱱᱚᱣᱟ ᱡᱟᱭᱜᱟ ᱨᱮ ᱡᱮᱢᱚᱱ ᱵᱤᱝ ᱨᱤᱴᱮᱱ, ᱛᱚ ᱵᱤᱝ ᱨᱤᱴᱮᱱ ᱵᱟᱭ ᱦᱤ ᱫᱚ ᱵᱟᱭ ᱦᱤᱢ᱾ ᱱᱚᱰᱮ ᱦᱚᱸ ᱚᱱᱟᱜᱮ ᱢᱮᱱᱟᱜ ᱠᱟᱫᱟ, are they ploughing the field? ᱛᱟᱦᱞᱮ are they ploughing the field, the field object ᱠᱟᱱᱟ, ᱛᱟᱦᱞᱮ ᱚᱱᱟ ᱯᱳᱭᱞᱳ ᱵᱚᱱ ᱟᱹᱜᱩᱭᱟ, ᱫᱟ ᱯᱷᱤᱞᱰ, ᱡᱮᱦᱮᱛᱩ ᱟᱥᱠ ᱠᱟᱱᱟ, ᱛᱟᱦᱞᱮ ᱫᱟ ᱯᱷᱤᱞᱰ ᱤᱥ ᱦᱩᱭ ᱠᱚᱜᱼᱟ, ᱚᱱᱟᱛᱮ ᱤᱥ ᱫᱟ ᱯᱷᱤᱞᱰ ᱯᱞᱟᱯᱷᱤᱝ, ᱛᱟᱦᱞᱮ ᱵᱤᱝ ᱯᱞᱟᱯᱷᱰ ᱵᱟᱭ ᱫᱮᱢ ᱫᱤᱭᱮ ᱠᱚᱥᱪᱮᱱ ᱢᱟᱨᱠ᱾ ᱱᱮᱠᱥᱴ ᱱᱚᱰᱮ ᱢᱮᱱᱟᱜ ᱠᱟᱫᱟ, am I catching the thief? ᱛᱟᱦᱞᱮ am I catching the thief? ᱛᱟᱦᱞᱮ ᱫᱟ ᱛᱷᱤᱯ, ᱱᱚᱣᱟ ᱫᱚ ᱚᱵᱡᱮᱠᱴ ᱠᱟᱱᱟ, ᱛᱟᱦᱞᱮ ᱫᱟ ᱛᱷᱤᱯ ᱤᱥ ᱦᱩᱭ ᱠᱚᱜᱼᱟ, ᱛᱟᱦᱞᱮ ᱚᱱᱟᱜᱮ is the thief catching, being, catch ᱨᱮᱱᱟᱜ ᱛᱷᱟᱨᱰ ᱯᱷᱚᱨᱢ ᱠᱚᱴ, ᱛᱟᱦᱞᱮ is the thief being caught by I ᱵᱚᱱ ᱯᱟᱞᱴᱟᱣ ᱠᱮᱫᱟ ᱢᱤ ᱫᱤᱭᱮ ᱠᱚᱥᱪᱮᱱ ᱢᱟᱨᱠ᱾ ᱱᱚᱰᱮ ᱦᱚᱸ ᱚᱱᱟᱜᱮ ᱢᱮᱱᱟᱜ ᱠᱟᱫᱟ, ᱡᱚᱠᱷᱚᱱ ᱰᱩ ᱰᱟᱥ ᱫᱤᱭᱮ ᱠᱚᱥᱪᱮᱱ ᱟᱵᱚᱱ, ᱟᱥᱠ ᱟᱵᱚᱱ ᱭᱮᱥ ᱱᱳ ᱠᱚᱥᱪᱮᱱ, ᱛᱟᱦᱞᱮ ᱚᱱᱟ ᱥᱚᱢᱚᱭ ᱚᱠᱟ ᱞᱮᱠᱟ ᱦᱩᱭᱩᱜᱼᱟ? ᱯᱳᱭᱞᱳ ᱮᱢ ᱤᱥ ᱟᱨ ᱯᱮᱥᱤᱵᱷ ᱯᱷᱚᱨᱢ ᱨᱮ ᱪᱟ, ᱛᱟᱨᱯᱚᱨᱮ ᱚᱵᱡᱮᱠᱴ ᱡᱟᱦᱟᱸ ᱮᱠᱴᱤᱵᱷ ᱨᱮ, ᱮᱠᱴᱤᱵᱷ ᱵᱷᱚᱭᱮᱥ ᱨᱮ ᱡᱟᱦᱟᱸ ᱚᱵᱡᱮᱠᱴ ᱛᱟᱦᱮᱱᱟ ᱚᱱᱟ ᱵᱚᱱ ᱚᱞᱟ, ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ ᱡᱟᱦᱟᱸ ᱱᱚᱰᱮ ᱵᱷᱟᱨᱵ ᱛᱟᱦᱮᱱᱟ ᱚᱱᱟ ᱵᱚᱱ ᱯᱟᱞᱴᱟᱣᱟ, ᱵᱷᱟᱨᱵ ᱨᱮᱱᱟᱜ ᱛᱷᱟᱨᱰ ᱯᱷᱚᱨᱢ ᱵᱚᱱ ᱚᱞᱟ, ᱛᱟᱨᱯᱚᱨᱮ ᱵᱟᱭ ᱵᱚᱱ ᱚᱞᱟ, ᱛᱟᱨᱯᱚᱨ ᱡᱟᱦᱟᱸ ᱱᱚᱰᱮ ᱥᱟᱵᱡᱮᱠᱴ ᱛᱟᱦᱮᱱᱟ ᱚᱱᱟ ᱯᱮᱥᱤᱵᱷ ᱯᱷᱚᱨᱢ ᱠᱟᱛᱮ ᱵᱚᱱ ᱚᱞᱟ᱾ ᱚᱱᱟᱜᱮ ᱱᱚᱰᱮ ᱢᱮᱱᱟᱜᱼᱟ, does he need a pen? ᱛᱟᱦᱞᱮ ᱟ ᱯᱮᱱ ᱤᱥ ᱦᱩᱭ ᱠᱚᱜᱼᱟ, ᱛᱟᱦᱞᱮ is a pen need, needed by him. ᱱᱚᱰᱮ ᱫᱚ ᱡᱩᱫᱤ ᱰᱤᱰ ᱠᱟᱛᱮ ᱠᱚᱥᱪᱮᱱ ᱛᱟᱦᱮᱱᱟ, ᱰᱤᱰ ᱢᱟᱱᱮ ᱫᱚ ᱵᱟᱲᱟᱭ ᱜᱮᱭᱟᱵᱚᱱ ᱡᱷᱚᱛᱚ ᱡᱮ ᱵᱟᱝᱢᱟ ᱯᱟᱥᱴ ᱨᱮᱱᱟᱜ ᱠᱟᱛᱷᱟ ᱞᱟᱹᱭᱚᱜᱼᱟ, ᱥᱤᱢᱯᱤᱞ ᱯᱟᱥᱴ᱾ ᱛᱟᱦᱞᱮ ᱱᱚᱰᱮ ᱚᱱᱟᱜᱮ ᱢᱮᱱᱟᱜ ᱟᱠᱟᱫᱟ, did he write a letter? ᱛᱟᱦᱞᱮ ᱱᱚᱣᱟ ᱡᱚᱠᱷᱚᱱ ᱵᱚᱱ ᱯᱮᱥᱤᱵᱷ ᱯᱷᱚᱨᱢ ᱵᱚᱱ ᱚᱞᱟ, ᱚᱠᱟ ᱞᱮᱠᱟ ᱵᱚᱱ ᱚᱞᱟ? A letter past ᱠᱷᱟᱱ ᱫᱚ ᱣᱟᱥ ᱵᱚᱱ ᱚᱞᱟ᱾ ᱛᱟᱦᱞᱮ ᱟ ᱞᱮᱴᱟᱨ ᱣᱟᱥ, ᱛᱟᱦᱞᱮ ᱚᱱᱟ ᱣᱟᱥ ᱟᱥᱠ ᱞᱟᱹᱜᱤᱫ ᱯᱳᱭᱞᱳ ᱨᱮᱵᱚᱱ ᱚᱞᱟ, was a letter written by him? ᱦᱳᱭ, next. Did she help you? ᱱᱚᱣᱟ ᱦᱚᱸ ᱚᱱᱠᱟ ᱜᱮ᱾ ᱛᱟᱦᱞᱮ did she subject, help ᱫᱚ ᱵᱷᱟᱨᱵ, ᱭᱩ ᱫᱚ ᱚᱵᱡᱮᱠᱴ᱾ ᱛᱟᱦᱞᱮ ᱭᱩ ᱣᱮᱨ ᱵᱚᱱ ᱞᱟᱹᱭ ᱠᱮᱭᱟ, ᱚᱱᱟ ᱫᱚ were you helped by him ᱫᱤᱭᱮ ᱠᱚᱥᱪᱮᱱ ᱢᱟᱨᱠ᱾ ᱱᱮᱠᱥᱴ ᱱᱚᱰᱮ ᱚᱱᱠᱟ ᱜᱮ ᱢᱮᱱᱟᱜ ᱟᱠᱟᱫᱟ, did he phone you? ᱡᱚᱠᱷᱚᱱ ᱵᱚᱱ ᱪᱮᱧᱡᱟ ᱪᱮᱫ ᱵᱚᱱ ᱚᱞᱟ? ᱱᱚᱜᱼᱚᱭ ᱡᱮ ᱚᱵᱡᱮᱠᱴ ᱢᱮᱱᱟᱜᱼᱟ, ᱭᱩ ᱣᱮᱨ, ᱛᱟᱦᱞᱮ ᱚᱱᱟᱜᱮ were you phoned by you, ᱚᱱᱟ ᱯᱷᱳᱱ ᱡᱟᱦᱟᱸ ᱛᱟᱦᱮᱸ ᱠᱟᱱᱟ ᱚᱱᱟ ᱫᱚᱵᱚᱱ ᱛᱷᱟᱨᱰ ᱯᱷᱚᱨᱢ ᱵᱚᱱ ᱚᱞᱟ, ᱯᱷᱳᱱᱰ, ᱱᱚᱝᱠᱟ᱾ ᱱᱚᱣᱟ ᱠᱚᱵᱚᱱ ᱧᱮᱞ ᱠᱮᱫ ᱜᱮᱭᱟ ᱞᱟᱦᱟ ᱛᱮᱦᱚᱸ ᱡᱮ ᱚᱠᱟ ᱞᱮᱠᱟ ᱯᱨᱮᱡᱮᱱᱴ ᱠᱚᱱᱴᱤᱱᱤᱣᱟᱥ ᱨᱮᱱᱟᱜ ᱟᱥᱠ ᱡᱚᱠᱷᱚᱱ ᱛᱟᱦᱮᱱᱟ, ᱭᱮᱥ ᱱᱳ ᱨᱮᱱᱟᱜ, ᱚᱱᱟ ᱥᱚᱢᱚᱭ ᱚᱠᱟ ᱞᱮᱠᱟ ᱦᱩᱭᱩᱜᱼᱟ, ᱚᱱᱟᱜᱮ ᱱᱚᱰᱮ ᱢᱮᱱᱟᱜ ᱟᱠᱟᱫᱟ᱾ ᱱᱚᱰᱮ ᱫᱚ ᱦᱮᱡ, have, ᱦᱮᱰ ᱨᱮᱱᱟᱜ ᱡᱩᱫᱤ ᱟᱥᱠ ᱛᱟᱦᱮᱱᱟ, ᱡᱟᱦᱟᱸ ᱧᱮᱞᱟᱵᱚᱱ, Has he written a book? ᱩᱱᱤ ᱵᱳᱭᱮ ᱚᱞ ᱟᱠᱟᱫᱟ, ᱱᱚᱝᱠᱟ᱾ ᱛᱟᱦᱞᱮ ᱱᱚᱣᱟ ᱫᱚ ᱚᱠᱟ ᱴᱮᱱᱥ ᱨᱮᱱᱟᱜ ᱠᱟᱛᱷᱟ ᱞᱟᱹᱭ ᱦᱩᱭᱩᱜ ᱠᱟᱱᱟ? ᱯᱨᱮᱡᱮᱱᱴ ᱯᱟᱨᱯᱷᱮᱠᱴ, ᱦᱳᱭ ᱥᱮ? ᱨᱚᱲ ᱟᱸᱡᱚᱢᱚᱜ ᱠᱟᱱᱟ? ᱱᱚᱣᱟ ᱫᱚ ᱯᱨᱮᱡᱮᱱᱴ ᱯᱟᱨᱯᱷᱮᱠᱴ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱛᱟᱦᱞᱮ ᱚᱱᱟᱜᱮ ᱟ ᱵᱩᱠ ᱦᱮᱡ ᱛᱟᱦᱮᱸ ᱠᱟᱱᱟ, ᱛᱟᱦᱞᱮ ᱟ ᱵᱩᱠ ᱦᱮᱡ ᱵᱚᱱ ᱚᱞᱟ ᱥᱮ have ᱵᱚᱱ ᱚᱞᱟ? ᱵᱩᱠ ᱦᱮᱡ ᱜᱮᱵᱚᱱ ᱚᱞᱟ᱾ ᱛᱟᱦᱞᱮ ᱟᱥᱠ ᱦᱚᱛᱮᱱ ᱛᱮ ᱦᱮᱡ ᱟ ᱵᱩᱠ ᱫᱤᱭᱮ ᱯᱟᱨᱯᱷᱮᱠᱴ ᱠᱷᱟᱱ ᱵᱟᱝ, ᱯᱟᱨᱯᱷᱮᱠᱴ ᱨᱮᱢᱟ ᱵᱚᱱ ᱧᱮᱞ ᱠᱟᱫᱟ ᱡᱮ ᱡᱚᱠᱷᱚᱱ ᱵᱚᱱ ᱯᱮᱥᱤᱵᱷᱟ ᱩᱱ ᱫᱚ ᱵᱤᱱ ᱵᱚᱱ ᱚᱞᱟ᱾ ᱛᱟᱦᱞᱮ ᱚᱱᱟᱜᱮ ᱱᱚᱰᱮ ᱚᱞ ᱦᱩᱭ ᱠᱟᱱᱟ, Has a book been written by him? ᱦᱳᱭ, ᱱᱮᱠᱥᱴ ᱱᱚᱰᱮ ᱧᱮᱞ ᱛᱟᱵᱚᱱ ᱯᱮ, Have they played a match? ᱱᱚᱣᱟ ᱡᱚᱠᱷᱚᱱ ᱵᱚᱱ ᱟᱥᱠᱟ ᱚᱠᱟ ᱞᱮᱠᱟ? ᱚᱵᱡᱮᱠᱴ ᱡᱟᱦᱟᱸ ᱛᱟᱦᱮᱸ ᱠᱟᱱᱟ ᱚᱱᱟ ᱯᱳᱭᱞᱳ ᱵᱚᱱ ᱚᱞᱟ᱾ ᱛᱟᱦᱞᱮ ᱟ ᱢᱮᱪ ᱦᱮᱡ ᱦᱩᱭ ᱠᱚᱜᱼᱟ, ᱟᱥᱠ ᱢᱮᱱᱟᱜ ᱠᱷᱟᱹᱛᱤᱨ ᱦᱮᱡ ᱟ ᱢᱮᱪ ᱫᱤᱭᱮ ᱵᱤᱱ, ᱯᱟᱨᱯᱷᱮᱠᱴ ᱨᱮᱱᱟᱜ ᱯᱮᱥᱤᱵᱷ ᱯᱷᱚᱨᱢ ᱠᱷᱟᱱ ᱵᱤᱱ ᱚᱞ ᱞᱟᱜᱟᱜᱼᱟ᱾ ᱫᱤᱭᱮ ᱡᱟᱦᱟᱸ ᱵᱷᱟᱨᱵ ᱛᱟᱦᱮᱱᱟ, ᱵᱷᱟᱨᱵ ᱨᱮᱱᱟᱜ ᱛᱷᱟᱨᱰ ᱯᱷᱚᱨᱢ, ᱚᱱᱟᱜᱮ ᱱᱚᱰᱮ ᱦᱚᱸ ᱤᱭᱩᱡᱚᱜᱼᱟ᱾ ᱛᱟᱦᱞᱮ Has a match been played by them? ᱱᱚᱝᱠᱟ᱾ ᱱᱮᱠᱥᱴ ᱱᱚᱰᱮ Had she written a letter? ᱱᱚᱣᱟ ᱦᱚᱸ ᱚᱱᱠᱟ ᱜᱮ᱾ ᱩᱱᱟᱹᱜ ᱜᱷᱟᱹᱲᱤᱡ ᱫᱚ ᱦᱮᱡ ᱟᱨ ᱦᱮᱵ ᱨᱮᱱᱟᱜ ᱵᱚᱱ ᱧᱮᱞ ᱠᱮᱫᱟ, ᱱᱚᱰᱮ ᱫᱚ ᱱᱚᱣᱟ ᱫᱚ ᱯᱟᱥᱴ ᱨᱮᱱᱟᱜ ᱠᱟᱛᱷᱟ ᱞᱟᱹᱭ ᱠᱟᱱᱟ, ᱯᱟᱥᱴ ᱯᱟᱨᱯᱷᱮᱠᱴ ᱴᱮᱱᱥ ᱨᱮᱱᱟᱜ᱾ ᱛᱟᱦᱞᱮ ᱱᱚᱣᱟ ᱢᱟ ᱚᱵᱡᱮᱠᱴ ᱠᱟᱱ ᱛᱟᱵᱚᱱᱟ, ᱛᱚ ᱚᱵᱡᱮᱠᱴ ᱯᱳᱭᱞᱳ ᱟ ᱞᱮᱴᱟᱨ ᱦᱮᱰ ᱵᱚᱱ ᱯᱟᱞᱴᱟᱣ ᱠᱮᱭᱟ, ᱟᱥᱠ ᱢᱮᱱᱟᱜ ᱠᱷᱟᱹᱛᱤᱨ ᱦᱮᱰ ᱟ ᱞᱮᱴᱟᱨ᱾ ᱯᱟᱨᱯᱷᱮᱠᱴ ᱠᱷᱟᱱ ᱡᱟᱦᱟᱸ ᱵᱷᱟᱨᱵ ᱨᱮᱱᱟᱜ ᱛᱷᱟᱨᱰ ᱯᱷᱚᱨᱢ ᱛᱟᱦᱮᱱᱟ ᱚᱱᱟ ᱞᱟᱦᱟᱨᱮ ᱢᱤᱫᱴᱮᱱ ᱵᱤᱱ ᱚᱞ ᱞᱟᱜᱟᱜᱼᱟ᱾ ᱛᱟᱦᱞᱮ Had a letter been written by, ᱱᱚᱰᱮ ᱥᱤ ᱛᱟᱦᱮᱸ ᱠᱟᱱᱟ, ᱚᱱᱟ ᱫᱚ ᱵᱟᱭ ᱦᱟᱨ ᱠᱟᱛᱮ ᱟᱥᱠ᱾ ᱟᱵᱚ ᱢᱚᱰᱟᱞ ᱵᱚᱱ ᱯᱟᱲᱦᱟᱣ ᱠᱟᱫᱟ, ᱢᱚᱰᱟᱞ ᱵᱚᱱ ᱵᱟᱲᱟᱭᱟ᱾ ᱚᱠᱟ ᱠᱚ ᱢᱚᱰᱟᱞ ᱠᱟᱱᱟ? ᱡᱟᱦᱟᱸ ᱠᱚᱫᱚ ᱠᱮᱱ, ᱠᱩᱰ, ᱛᱟᱨᱯᱚᱨᱮ ᱥᱮᱞ, should, will, Wood, ᱮᱢᱟᱱ ᱛᱮᱱᱟᱜ ᱠᱚ ᱢᱮᱱᱟᱜᱼᱟ, ᱡᱮᱢᱚᱱ ᱢᱟᱥᱴ, ᱢᱮ, ᱢᱟᱭᱤᱴ, ᱡᱷᱚᱛᱚ ᱱᱚᱣᱟ ᱠᱚᱫᱚ ᱢᱚᱰᱟᱞ ᱠᱟᱱᱟ᱾ ᱛᱚ ᱢᱚᱰᱟᱞ ᱫᱤᱭᱮ ᱡᱚᱠᱷᱚᱱ ᱟᱠᱥ ᱛᱟᱦᱮᱱᱟ, ᱚᱱᱟ ᱥᱚᱢᱚᱭ ᱚᱠᱟ ᱞᱮᱠᱟ ᱦᱩᱭᱩᱜᱼᱟ? ᱱᱚᱰᱮ ᱥᱮᱱᱴᱮᱱᱥ ᱮᱠᱴᱤᱵᱷ ᱵᱷᱚᱭᱮᱥ ᱨᱮ ᱢᱮᱱᱟᱜᱼᱟ, "Can she control the situation?" ᱢᱟᱱᱮ ᱩᱱᱤ ᱚᱱᱟ ᱥᱤᱪᱩᱭᱮᱥᱚᱱ ᱮ ᱠᱚᱱᱴᱨᱳᱞ ᱫᱟᱲᱮᱭᱟᱜᱼᱟ᱾ ᱠᱮᱱ ᱢᱟᱱᱮ ᱯᱟᱨᱟ, ᱛᱟᱦᱞᱮ ᱚᱱᱟ ᱨᱮᱱᱟᱜ ᱜᱮ ᱡᱚᱠᱷᱚᱱ ᱵᱚᱱ ᱯᱮᱥᱤᱵᱟ, ᱠᱮᱱ, ᱡᱮᱢᱚᱱ WH word ᱨᱮᱵᱚᱱ ᱧᱮᱞ ᱞᱮᱫ ᱛᱟᱦᱮᱱᱟ, WH word ᱡᱟᱦᱟᱸ ᱛᱟᱦᱮᱱᱟ ᱚᱱᱟᱜᱮ ᱯᱮᱥᱤᱵᱷ ᱨᱮᱦᱚᱸ ᱚᱞᱚᱜᱼᱟ᱾ ᱱᱚᱰᱮ ᱦᱚᱸ ᱚᱱᱠᱟ ᱜᱮ ᱠᱮᱱ ᱫᱚ ᱱᱚᱰᱮ ᱠᱮᱱ ᱜᱮ ᱢᱮᱱᱟᱜ ᱟᱠᱟᱫᱟ, ᱛᱟᱦᱞᱮ ᱠᱮᱱ, ᱠᱮᱱ᱾ ᱛᱟᱨᱯᱚᱨᱮ ᱥᱤ ᱠᱚᱱᱴᱨᱳᱞ ᱫᱟ ᱥᱤᱪᱩᱭᱮᱥᱚᱱ, ᱛᱟᱦᱞᱮ ᱫᱟ ᱥᱤᱪᱩᱭᱮᱥᱚᱱ ᱦᱚᱸ ᱚᱵᱡᱮᱠᱴ ᱠᱟᱱ ᱛᱟᱵᱚᱱᱟ, ᱛᱟᱦᱞᱮ ᱯᱳᱭᱞᱳ ᱚᱵᱡᱮᱠᱴ ᱵᱚᱱ ᱚᱞᱟ, ᱠᱮᱱ ᱫᱟ ᱥᱤᱪᱩᱭᱮᱥᱚᱱ᱾ ᱛᱟᱨᱯᱚᱨᱮ ᱞᱟᱦᱟ ᱨᱮᱢᱟ ᱵᱚᱱ ᱧᱮᱞ ᱠᱮᱫᱟ ᱡᱮ ᱮᱢ ᱤᱥ ᱟᱨ ᱵᱚᱱ ᱚᱞᱮᱫ ᱛᱟᱦᱮᱱᱟ, ᱢᱮᱱᱠᱷᱟᱱ ᱱᱚᱰᱮ ᱢᱚᱰᱟᱞ ᱨᱮᱱᱟᱜ ᱠᱟᱛᱷᱟ ᱡᱚᱠᱷᱚᱱ ᱥᱮᱱᱴᱮᱱᱥ ᱨᱮ ᱢᱚᱰᱟᱞ ᱛᱟᱦᱮᱱᱟ, ᱩᱱ ᱥᱚᱢᱚᱭ ᱫᱚ ᱵᱤ ᱵᱚᱱ ᱚᱞᱟ, ᱮᱢ ᱤᱥ ᱟᱨ ᱫᱚ ᱵᱟᱝ, ᱵᱤ᱾ ᱛᱟᱨᱯᱚᱨᱮ ᱡᱟᱦᱟᱸ ᱞᱮᱠᱟ ᱵᱷᱟᱨᱵ ᱨᱮᱱᱟᱜ ᱱᱚᱰᱮ ᱛᱷᱟᱨᱰ ᱯᱷᱚᱨᱢ, ᱱᱚᱰᱮ ᱦᱚᱸ ᱵᱷᱟᱨᱵ ᱨᱮᱱᱟᱜ ᱛᱷᱟᱨᱰ ᱯᱷᱚᱨᱢ ᱜᱮ ᱚᱞᱚᱜᱼᱟ, ᱛᱟᱨᱯᱚᱨᱮ ᱵᱟᱭ ᱠᱟᱛᱮ ᱥᱟᱵᱡᱮᱠᱴ᱾ ᱛᱟᱦᱞᱮ can she control the situation, ᱪᱮᱫ ᱵᱚᱱ ᱚᱞᱟ? Can the situation be controlled by her? ᱱᱚᱝᱠᱟ᱾ ᱱᱚᱰᱮ ᱡᱮᱢᱚᱱ ᱢᱮ, ᱱᱚᱣᱟ ᱦᱚᱸ ᱢᱤᱫᱴᱮᱱ ᱢᱚᱰᱟᱞ ᱠᱟᱱᱟ, ᱛᱟᱦᱞᱮ may he cross the river? May he cross the river, ᱛᱟᱦᱞᱮ ᱱᱚᱣᱟ ᱢᱟ ᱢᱚᱰᱟᱞ, ᱛᱟᱦᱞᱮ ᱛᱟᱨᱯᱚᱨᱮ ᱱᱚᱣᱟ ᱥᱟᱵᱡᱮᱠᱴ, ᱛᱟᱨᱯᱚᱨᱮ ᱱᱚᱣᱟ ᱫᱚ ᱵᱷᱟᱨᱵ, ᱛᱟᱨᱯᱚᱨᱮ ᱱᱚᱣᱟ ᱫᱚ ᱚᱵᱡᱮᱠᱴ᱾ ᱛᱟᱦᱞᱮ ᱢᱮ ᱫᱚ ᱢᱮ ᱚᱱᱠᱟ ᱜᱮᱵᱚᱱ ᱚᱞᱟ, WH word ᱡᱮᱢᱚᱱ ᱛᱟᱦᱮᱸ ᱠᱟᱱᱟ, ᱱᱚᱰᱮ ᱚᱱᱠᱟ ᱜᱮ ᱥᱮᱢ ᱢᱚᱰᱟᱞ ᱜᱮ ᱛᱟᱦᱮᱱᱟ᱾ ᱢᱮ, ᱡᱟᱦᱟᱸ ᱚᱵᱡᱮᱠᱴ ᱛᱟᱦᱮᱸ ᱠᱟᱱᱟ ᱚᱱᱟ ᱵᱚᱱ ᱚᱞᱟ᱾ ᱛᱟᱦᱞᱮ ᱢᱮ ᱫᱟ ᱨᱤᱵᱷᱟᱨ, ᱛᱟᱨᱯᱚᱨᱮ ᱵᱤ, ᱛᱟᱨᱯᱚᱨ ᱵᱷᱟᱨᱵ ᱛᱟᱦᱮᱸ ᱠᱟᱱᱟ ᱡᱟᱦᱟᱸ, ᱚᱱᱟ ᱨᱮᱱᱟᱜ ᱛᱷᱟᱨᱰ ᱯᱷᱚᱨᱢ, ᱛᱟᱨᱯᱚᱨᱮ ᱵᱟᱭ ᱥᱟᱵᱡᱮᱠᱴ᱾ ᱱᱚᱰᱮ ᱦᱤ ᱛᱟᱦᱮᱸ ᱠᱟᱱᱟ, ᱚᱱᱟᱛᱮ ᱦᱤᱢ᱾ ᱱᱚᱰᱮᱱᱟᱜ ᱥᱴᱨᱟᱠᱪᱟᱨ ᱚᱠᱟ ᱞᱮᱠᱟ ᱦᱩᱭᱩᱜᱼᱟ? ᱯᱳᱭᱞᱳ ᱢᱚᱰᱟᱞ ᱥᱟᱶᱛᱮ ᱱᱚᱰᱮ ᱫᱚ ᱚᱵᱡᱮᱠᱴ ᱛᱟᱦᱮᱱ ᱛᱟᱵᱚᱱᱟ, ᱡᱷᱚᱛᱚ ᱨᱮᱜᱮ ᱯᱳᱭᱞᱳ ᱚᱵᱡᱮᱠᱴ ᱵᱚᱱ ᱚᱞ ᱠᱟᱫᱟ᱾ ᱛᱟᱨᱯᱚᱨᱮ ᱵᱤ, ᱵᱷᱟᱨᱵ ᱨᱮᱱᱟᱜ ᱛᱷᱟᱨᱰ ᱯᱷᱚᱨᱢ, ᱵᱟᱭ, ᱛᱟᱨᱯᱚᱨᱮ ᱱᱚᱰᱮ ᱫᱚ ᱥᱟᱵᱡᱮᱠᱴ, ᱫᱤᱭᱮ ᱟᱥᱠ ᱠᱚᱥᱪᱮᱱ, ᱱᱚᱝᱠᱟ᱾ ᱦᱳᱭ᱾ ᱱᱮᱠᱥᱴ, ᱡᱩᱫᱤ WH word ᱫᱤᱭᱮ ᱟᱥᱠ ᱛᱟᱦᱮᱱᱟ, ᱚᱠᱟ ᱞᱮᱠᱟ? Why have you broken the mirror? ᱮᱯᱷᱟᱨᱢᱮᱴᱤᱵᱷ ᱨᱮ ᱪᱮᱫ ᱦᱩᱭ ᱠᱚᱜᱼᱟ? ᱮᱯᱷᱟᱨᱢᱮᱴᱤᱵᱷ ᱨᱮ ᱠᱷᱟᱱ ᱫᱚ ᱦᱩᱭ ᱠᱚᱜᱼᱟ ᱡᱮ "Have you broken the mirror?" ᱱᱚᱝᱠᱟ, ᱟᱢᱮᱢ ᱨᱟᱹᱯᱩᱫ ᱟᱠᱟᱫᱟ ᱟᱨᱥᱤ᱾ ᱛᱚ ᱚᱱᱟᱜᱮ ᱟᱥᱠ ᱦᱩᱭ ᱠᱟᱱᱟ ᱡᱮ ᱪᱮᱫᱟᱜ ᱟᱢᱮᱢ ᱨᱟᱹᱯᱩᱫ ᱠᱟᱫᱟ, "Why have you broken the mirror?" ᱛᱟᱦᱞᱮ ᱚᱱᱟᱜᱮ ᱯᱮᱥᱤᱵᱷ ᱨᱮ WH word ᱡᱟᱦᱟᱸ ᱛᱟᱦᱮᱸ ᱠᱟᱱᱟ ᱚᱱᱠᱟ ᱜᱮ ᱛᱟᱦᱮᱱᱟ᱾ ᱡᱟᱦᱟᱸ ᱱᱚᱰᱮ ᱚᱵᱡᱮᱠᱴ ᱢᱮᱱᱟᱜ ᱛᱟᱵᱚᱱᱟ, the mirror, the mirror has ᱦᱩᱭ ᱠᱚᱜᱼᱟ᱾ ᱛᱟᱦᱞᱮ ᱚᱱᱠᱟ ᱜᱮ has the mirror been, ᱡᱮᱦᱮᱛᱩ ᱯᱟᱨᱯᱷᱮᱠᱴ ᱠᱟᱱᱟ ᱚᱱᱟᱛᱮ ᱵᱤᱱ ᱦᱤᱡᱩᱜᱼᱟ᱾ ᱛᱟᱨᱯᱚᱨ ᱡᱟᱦᱟᱸ ᱵᱷᱟᱨᱵ ᱛᱟᱦᱮᱱᱟ, ᱵᱷᱟᱨᱵ ᱨᱮᱱᱟᱜ ᱛᱷᱟᱨᱰ ᱯᱷᱚᱨᱢ, ᱚᱱᱟ ᱜᱮ ᱦᱩᱭᱩᱜᱼᱟ᱾ ᱛᱟᱨᱯᱚᱨᱮ ᱵᱟᱭ ᱤᱭᱩ᱾ ᱱᱮᱠᱥᱴ ᱱᱚᱣᱟᱴᱟᱜ, Why do you write a letter? ᱛᱟᱦᱞᱮ ᱪᱮᱫ ᱵᱚᱱ ᱚᱞᱟ ᱚᱱᱟ? Why is a letter written by you? Why, WH word, a letter is ᱦᱩᱭ ᱠᱚᱜᱼᱟ, is a letter written by you. ᱱᱚᱰᱮ ᱱᱚᱣᱟ ᱠᱚ ᱞᱟᱹᱭ ᱛᱟᱵᱚᱱ ᱯᱮ᱾ Why are you laughing at her? ᱪᱮᱫ ᱵᱚᱱ ᱚᱞᱟ ᱱᱚᱰᱮ? WH word ᱚᱱᱠᱟ ᱜᱮ ᱛᱟᱦᱮᱱᱟ ᱱᱚᱰᱮ ᱫᱚ᱾ ᱫᱮᱱ ᱥᱟᱵᱡᱮᱠᱴ, ᱱᱚᱣᱟ ᱵᱷᱟᱨᱵ ᱥᱟᱶᱛᱮ ING ᱢᱮᱱᱟᱜ ᱟᱠᱟᱫᱟ, ᱟᱨ ᱦᱟᱨ ᱫᱚ ᱱᱚᱰᱮ ᱫᱚ ᱚᱵᱡᱮᱠᱴ ᱠᱟᱱᱟ᱾ ᱛᱟᱦᱞᱮ ᱪᱮᱫ ᱞᱮᱠᱟ ᱵᱚᱱ ᱚᱞᱟ? Why WH word ᱡᱚᱠᱷᱚᱱ ᱟᱥᱠ ᱛᱟᱦᱮᱱᱟ, ᱡᱟᱦᱟᱸ ᱛᱤᱱ ᱨᱮᱜᱮ ᱟᱥᱠ ᱡᱚᱠᱷᱚᱱ ᱛᱟᱦᱮᱱᱟ, ᱡᱟᱦᱟᱸ ᱥᱟᱵᱡᱮᱠᱴ ᱛᱟᱦᱮᱱᱟ ᱚᱱᱟ ᱞᱟᱦᱟᱨᱮ, ᱥᱟᱵᱡᱮᱠᱴ ᱥᱮ ᱚᱵᱡᱮᱠᱴ ᱛᱟᱦᱮᱱᱟ ᱚᱱᱟ ᱞᱟᱦᱟᱨᱮ ᱱᱚᱰᱮ ᱮᱢ, ᱤᱥ, ᱟᱨ ᱥᱮ ᱚᱯᱟᱨᱮᱴᱚᱨ ᱦᱤᱡᱩᱜᱼᱟ᱾ ᱛᱟᱨᱯᱚᱨᱮ ᱵᱷᱟᱨᱵ ᱨᱮᱱᱟᱜ ᱛᱷᱟᱨᱰ ᱯᱷᱚᱨᱢ ᱵᱟᱭ ᱥᱟᱵᱡᱮᱠᱴ᱾ ᱪᱮᱫ ᱵᱚᱱ ᱚᱞᱟ ᱱᱚᱣᱟ ᱞᱟᱹᱭ ᱛᱟᱵᱚᱱ ᱯᱮ᱾ Why are you laughing at her? ᱴᱷᱤᱠ ᱜᱮᱭᱟ, ᱧᱮᱞ ᱧᱟᱢᱚᱜ ᱠᱟᱱᱟ? Why is she being laughed at by you? ᱪᱮᱫ ᱵᱚᱱ ᱚᱞ ᱠᱮᱫᱟ? ᱱᱚᱣᱟ ᱡᱟᱦᱟᱸ WH ᱛᱟᱦᱮᱸ ᱠᱟᱱᱟ ᱚᱱᱠᱟ ᱜᱮ WH, ᱡᱟᱦᱟᱸ ᱥᱚᱵ ᱥᱚᱢᱚᱭ ᱯᱮᱥᱤᱵᱷ ᱨᱮ ᱪᱮᱫ ᱵᱚᱱ ᱪᱤᱠᱟᱹᱭᱮᱫᱟ ᱡᱮ ᱚᱵᱡᱮᱠᱴ ᱨᱮ ᱡᱟᱦᱟᱸ ᱛᱟᱦᱮᱱᱟ ᱚᱱᱟ ᱯᱳᱭᱞᱳ ᱵᱚᱱ ᱚᱞᱟ᱾ ᱛᱟᱦᱞᱮ ᱥᱤ ᱟᱥᱠ ᱢᱮᱱᱟᱜ ᱠᱷᱟᱹᱛᱤᱨ ᱥᱤ ᱤᱥ ᱦᱩᱭ ᱠᱚᱜᱼᱟ, ᱛᱚ ᱚᱱᱟ ᱤᱥ ᱥᱤ᱾ ᱛᱟᱨᱯᱚᱨᱮ ᱡᱮᱢᱚᱱ ᱱᱚᱰᱮ ᱞᱟᱯᱷᱤᱝ, ᱞᱟᱯᱷ ᱫᱚ ᱵᱷᱟᱨᱵ, ᱛᱟᱨ ᱥᱟᱶᱛᱮ ING ᱢᱮᱱᱟᱜᱼᱟ, ᱚᱱᱟᱛᱮ ᱱᱚᱰᱮ ᱫᱚ ᱵᱤᱝ ᱦᱮᱡ ᱮᱱᱟ᱾ ᱛᱟᱨᱯᱚᱨ ᱞᱟᱯᱷ ᱨᱮᱱᱟᱜ ᱛᱷᱟᱨᱰ ᱯᱷᱚᱨᱢ ᱫᱚ laughed, LAUGHED, laughed at, ᱛᱟᱨᱯᱚᱨᱮ ᱵᱟᱭ ᱥᱟᱵᱡᱮᱠᱴ ᱡᱟᱦᱟᱸ ᱛᱟᱦᱮᱸ ᱠᱟᱱᱟ ᱚᱱᱟ᱾ ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ Where did he put the things? ᱞᱟᱹᱭ ᱛᱟᱵᱚᱱ ᱯᱮ᱾ ᱚᱠᱟ ᱠᱷᱚᱱ ᱱᱚᱰᱮ ᱱᱚᱣᱟ ᱥᱟᱵᱡᱮᱠᱴ ᱠᱟᱱ ᱛᱟᱵᱚᱱᱟ, ᱱᱚᱣᱟ ᱵᱷᱟᱨᱵ ᱠᱟᱱᱟ, ᱱᱚᱣᱟ ᱚᱵᱡᱮᱠᱴ ᱠᱟᱱᱟ, ᱛᱟᱦᱞᱮ ᱟᱥᱠ ᱢᱮᱱᱟᱜᱼᱟ, ᱦᱳᱭᱟᱨ ᱫᱚ ᱦᱳᱭᱟᱨ ᱜᱮ ᱛᱟᱦᱮᱱᱟ᱾ ᱛᱟᱨᱯᱚᱨᱮ ᱚᱵᱡᱮᱠᱴ, ᱛᱟᱦᱞᱮ ᱫᱟ ᱛᱷᱤᱝᱥ ᱦᱩᱭ ᱠᱚᱜᱼᱟ, ᱫᱟ ᱛᱷᱤᱝᱥ᱾ ᱱᱚᱰᱮ ᱧᱮᱞ ᱫᱟᱵᱚᱱ ᱰᱤᱰ ᱢᱮᱱᱟᱜᱼᱟ, ᱛᱟᱦᱞᱮ ᱰᱤᱰ ᱫᱚ ᱚᱠᱟ ᱯᱟᱥᱴ ᱠᱷᱚᱱ ᱦᱮᱡ ᱟᱠᱟᱱᱟ᱾ ᱛᱟᱦᱞᱮ ᱰᱤᱰ ᱠᱷᱟᱱ ᱪᱮᱫ ᱵᱚᱱ ᱚᱞᱟ ᱱᱚᱰᱮ? ᱟᱵᱚ ᱣᱟᱥ ᱣᱮᱨ ᱵᱚᱱ ᱚᱞᱟ᱾ ᱛᱟᱦᱞᱮ ᱫᱟ ᱛᱷᱤᱝᱥ ᱣᱮᱨ ᱦᱩᱭ ᱠᱚᱜᱼᱟ, ᱢᱮᱱᱠᱷᱟᱱ ᱟᱥᱠ ᱢᱮᱱᱟᱜᱼᱟ, ᱛᱚ ᱪᱮᱫ ᱵᱚᱱ ᱚᱞᱟ? The things were, sorry, where were the things. ᱴᱷᱤᱠ? ᱡᱩᱫᱤ ᱟᱯᱷᱟᱨᱢᱮᱴᱤᱵᱷ ᱛᱟᱦᱮᱸ ᱠᱚᱜ ᱠᱮᱭᱟ, ᱫᱟ ᱛᱷᱤᱝᱥ ᱣᱮᱨ ᱵᱚᱱ ᱚᱞ ᱠᱮᱭᱟ, ᱢᱮᱱᱠᱷᱟᱱ ᱟᱥᱠ ᱢᱮᱱᱟᱜ ᱠᱷᱟᱹᱛᱤᱨ ᱵᱚᱱ ᱚᱞ ᱫᱟ ᱦᱳᱭᱟᱨ ᱣᱮᱨ ᱫᱟ ᱛᱷᱤᱝᱥ ᱯᱩᱴ᱾ ᱴᱷᱤᱠ? ᱱᱮᱠᱥᱴ ᱱᱚᱣᱟᱴᱟᱜ ᱞᱟᱹᱭ ᱛᱟᱵᱚᱱ ᱯᱮ᱾ What did he break? What, ᱛᱟᱨᱯᱚᱨᱮ ᱪᱮᱫ ᱵᱚᱱ ᱚᱞᱟ? ᱮᱢ ᱤᱥ ᱟᱨ, ᱢᱮᱱᱠᱷᱟᱱ ᱱᱚᱰᱮ ᱫᱚ ᱰᱤᱰ ᱢᱮᱱᱟᱜᱼᱟ, ᱯᱟᱥᱴ ᱯᱷᱚᱨᱢ, ᱛᱟᱦᱞᱮ ᱪᱮᱫ ᱵᱚᱱ ᱚᱞᱟ? What was broken by him? Question mark. Next ᱱᱚᱣᱟᱴᱟᱜ ᱞᱟᱹᱭ ᱛᱟᱵᱚᱱ ᱯᱮ᱾ When do you write the lesson? ᱱᱚᱣᱟ ᱚᱱᱠᱟ ᱜᱮ WH word ᱢᱮᱱᱟᱜᱼᱟ᱾ ᱛᱟᱨᱯᱚᱨ ᱰᱩ ᱭᱩ ᱨᱟᱭᱤᱴ ᱢᱟᱱᱮ ᱥᱤᱢᱯᱤᱞ ᱯᱨᱮᱡᱮᱱᱴ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱵᱷᱟᱨᱵ ᱢᱮᱱᱟᱜᱼᱟ, ᱛᱟᱨᱯᱚᱨᱮ ᱱᱚᱰᱮ ᱚᱵᱡᱮᱠᱴ ᱢᱮᱱᱟᱜᱼᱟ᱾ ᱛᱟᱦᱞᱮ ᱚᱠᱟ ᱞᱮᱠᱟ ᱵᱚᱱ ᱥᱟᱡᱟᱣᱟ ᱱᱚᱰᱮ? When ᱛᱟᱨᱯᱚᱨᱮ ᱚᱵᱡᱮᱠᱴ ᱦᱤᱡᱩᱜᱼᱟ, ᱫᱟ ᱞᱮᱥᱚᱱ᱾ ᱥᱳ ᱫᱟ ᱞᱮᱥᱚᱱ ᱫᱚ ᱵᱟᱵᱚᱱ ᱚᱞᱟ, ᱱᱚᱰᱮ ᱫᱚ ᱟᱥᱠ ᱢᱮᱱᱟᱜᱼᱟ, ᱛᱟᱦᱞᱮ when the lesson ᱤᱥ ᱵᱚᱱ ᱚᱞ ᱠᱮᱭᱟ, ᱪᱮᱫ ᱵᱚᱱ ᱚᱞᱟ? When is the lesson write, wrote, written? Written, third form ᱦᱩᱭᱱᱟ ᱵᱷᱟᱨᱵ ᱨᱮᱱᱟᱜ, ᱵᱟᱭ ᱭᱩ ᱛᱟᱦᱮᱸ ᱠᱟᱱᱟ, ᱭᱩ ᱫᱚ ᱭᱩ ᱜᱮ ᱛᱟᱦᱮᱱᱟ, ᱫᱤᱭᱮ ᱟᱥᱠ, ᱱᱚᱝᱠᱟ᱾ ᱵᱩᱡᱽ ᱧᱟᱢᱚᱜ ᱠᱟᱱᱟ? ᱱᱮᱠᱥᱴ, ᱱᱚᱰᱮ ᱡᱩᱫᱤ WH ᱦᱩ ᱠᱟᱛᱮ ᱛᱟᱦᱮᱱᱟ, ᱛᱟᱦᱞᱮ ᱚᱱᱟ ᱫᱚ ᱚᱠᱟ ᱞᱮᱠᱟ ᱯᱮᱥᱤᱵᱷ ᱜᱟᱱᱚᱜᱼᱟ? ᱡᱮᱢᱚᱱ ᱱᱚᱰᱮ ᱢᱮᱱᱟᱜᱼᱟ, "Who broke this beautiful glass?" ᱛᱟᱦᱞᱮ ᱦᱩ ᱫᱚ ᱯᱮᱥᱤᱵᱷ ᱨᱮᱫᱚ ᱵᱟᱭ ᱦᱩᱢ ᱚᱞ ᱦᱩᱭᱩᱜᱼᱟ᱾ ᱛᱟᱦᱞᱮ "Who broke this beautiful glass?" ᱚᱱᱟ ᱫᱚ ᱚᱠᱟ ᱞᱮᱠᱟ ᱪᱮᱧᱡᱽ ᱦᱩᱭᱩᱜᱼᱟ? By whom this beautiful glass, ᱱᱚᱣᱟ ᱫᱚ ᱚᱵᱡᱮᱠᱴ ᱠᱟᱱ ᱛᱟᱵᱚᱱᱟ, ᱛᱟᱦᱞᱮ this beautiful glass was ᱦᱩᱭ ᱠᱚᱜᱼᱟ, ᱢᱮᱱᱠᱷᱟᱱ ᱟᱥᱠ ᱢᱮᱱᱟᱜ ᱠᱷᱟᱹᱛᱤᱨ by whom was this beautiful glass ᱫᱤᱭᱮ ᱵᱨᱳᱠᱮᱱ, ᱡᱟᱦᱟᱸ ᱟᱥᱠ ᱠᱚᱥᱪᱮᱱ, ᱱᱚᱝᱠᱟ᱾ ᱴᱷᱤᱠ, next, who solved that problem? ᱦᱩ ᱪᱮᱫ ᱵᱚᱱ ᱪᱮᱧᱡᱟ? ᱵᱟᱭ ᱦᱩᱢ, ᱚᱠᱚᱭ ᱫᱟᱨᱟᱛᱮ᱾ ᱛᱟᱦᱞᱮ ᱵᱟᱭ ᱦᱩᱢ ᱯᱨᱚᱵᱞᱮᱢ ᱣᱟᱥ, ᱛᱟᱦᱞᱮ ᱣᱟᱥ that problem, ᱛᱟᱦᱞᱮ by whom was that problem solved, ᱱᱚᱝᱠᱟ᱾ ᱴᱷᱤᱠ, ᱩᱱᱟᱹᱜ ᱜᱷᱟᱹᱲᱤᱡ ᱫᱚ ᱡᱟᱦᱟᱸ ᱨᱮᱵᱚᱱ ᱧᱮᱞᱮᱫ ᱛᱟᱦᱮᱱᱟ ᱵᱟᱭ ᱢᱤᱫᱴᱟᱝ ᱮᱡᱮᱱᱴ ᱛᱟᱦᱮᱱ ᱠᱟᱱ ᱛᱟᱦᱮᱱᱟ, ᱛᱟᱦᱞᱮ ᱢᱤᱫ ᱦᱚᱲ ᱠᱷᱟᱹᱛᱤᱨ, ᱡᱮᱢᱚᱱ who solved that problem, ᱚᱠᱚᱭ ᱚᱱᱟ ᱥᱚᱢᱚᱥᱥᱟᱭ ᱥᱚᱢᱟᱫᱷᱟᱱ ᱠᱮᱫᱟ, ᱛᱟᱦᱞᱮ ᱚᱠᱚᱭ ᱫᱟᱨᱟᱛᱮ ᱚᱱᱟ ᱥᱚᱢᱚᱥᱥᱟ ᱥᱚᱢᱟᱫᱷᱟᱱ ᱟᱠᱟᱱᱟ, ᱛᱟᱦᱞᱮ by whom ᱪᱮᱧᱡᱽ ᱟᱵᱚᱱ, ᱛᱟᱦᱞᱮ ᱚᱱᱟᱜᱮ ᱯᱳᱭᱞᱳ ᱨᱮ ᱦᱩ ᱫᱚ ᱵᱟᱭ ᱦᱩᱢ ᱚᱞ ᱦᱩᱭᱩᱜᱼᱟ᱾ ᱛᱟᱨᱯᱚᱨᱮ ᱡᱟᱦᱟᱸ ᱞᱮᱠᱟ ᱟᱵᱚᱣᱟᱜ ᱯᱮᱥᱤᱵᱷ ᱯᱷᱚᱨᱢ ᱨᱮᱱᱟᱜ ᱪᱮᱧᱡᱽ, ᱚᱱᱠᱟ ᱜᱮ ᱱᱚᱰᱮ ᱦᱚᱸ᱾ ᱛᱟᱦᱞᱮ by whom was that problem solved? ᱱᱚᱰᱮ ᱦᱚᱸ ᱱᱚᱝᱠᱟ ᱜᱮ, who can break this stick? ᱛᱟᱦᱞᱮ ᱦᱩ ᱪᱮᱫ ᱵᱚᱱ ᱚᱞᱟ? By whom. What, when, where, ᱱᱚᱣᱟ ᱠᱚᱫᱚ ᱢᱤᱫᱴᱮᱱ ᱴᱟᱭᱤᱢ, ᱢᱤᱫᱴᱟᱝ ᱯᱞᱮᱥ ᱨᱮᱱᱟᱜ ᱠᱟᱛᱷᱟ ᱵᱩᱡᱷᱟᱹᱜ ᱠᱟᱱᱟ, ᱛᱟᱦᱞᱮ ᱚᱱᱟ ᱠᱚᱫᱚ ᱚᱱᱠᱟ ᱜᱮ ᱛᱟᱦᱮᱱᱟ᱾ ᱢᱮᱱᱠᱷᱟᱱ ᱦᱩ ᱡᱚᱠᱷᱚᱱ ᱛᱟᱦᱮᱱᱟ, ᱩᱱ ᱫᱚ ᱢᱤᱫᱴᱟᱝ ᱯᱟᱨᱥᱮᱱ ᱨᱮᱱᱟᱜ ᱠᱟᱛᱷᱟ ᱵᱩᱡᱷᱟᱹᱜ ᱠᱟᱱᱟ, ᱛᱟᱦᱞᱮ ᱚᱱᱟ ᱫᱚ ᱵᱟᱭ ᱦᱩᱢ ᱠᱟᱛᱮ ᱚᱞᱚᱜᱼᱟ᱾ ᱛᱟᱦᱞᱮ ᱦᱩ ᱚᱱᱠᱟ ᱜᱮ ᱱᱚᱰᱮ ᱵᱚᱱ ᱯᱟᱞᱴᱟᱣ ᱠᱟᱫᱟ ᱵᱟᱭ ᱦᱩᱢ᱾ ᱱᱚᱰᱮ ᱠᱮᱱ, ᱱᱚᱣᱟ ᱫᱚ ᱢᱤᱫᱴᱮᱱ ᱢᱚᱰᱟᱞ ᱠᱟᱱᱟ, ᱚᱱᱟᱛᱮ by whom can this stick, ᱱᱚᱣᱟ ᱢᱟ ᱚᱵᱡᱮᱠᱴ, ᱛᱟᱦᱞᱮ ᱚᱵᱡᱮᱠᱴ ᱵᱚᱱ ᱟᱹᱜᱩ ᱠᱮᱫᱟ, by whom can this stick, ᱛᱟᱨᱯᱚᱨᱮ ᱵᱤ ᱦᱤᱡᱩᱜᱼᱟ᱾ ᱪᱮᱫ ᱠᱷᱟᱹᱛᱤᱨ ᱦᱤᱡᱩᱜᱼᱟ? ᱠᱮᱱ ᱱᱚᱰᱮ ᱢᱚᱰᱟᱞ ᱢᱮᱱᱟᱜ ᱠᱷᱟᱹᱛᱤᱨ᱾ ᱛᱚ by whom can this stick be broken? ᱜᱮ ᱟᱥᱠ, ᱵᱨᱮᱠ ᱨᱮᱱᱟᱜ ᱛᱷᱟᱨᱰ ᱯᱷᱚᱨᱢ ᱵᱨᱳᱠᱮᱱ᱾ ᱟᱨᱦᱚᱸ ᱠᱤᱪᱷᱩ ᱜᱟᱱ ᱠᱚᱥᱪᱮᱱ ᱛᱚ ᱛᱟᱦᱮᱱᱟ ᱯᱳᱭᱞᱳ ᱨᱮᱜᱮ ᱦᱩᱢ, ᱡᱮ ᱱᱚᱰᱮ ᱵᱚᱱ ᱧᱮᱞᱟ ᱡᱮᱢᱚᱱ whom have you invited, ᱢᱟᱱᱮ ᱚᱠᱚᱭ ᱠᱷᱟᱹᱛᱤᱨ ᱟᱢᱮᱢ ᱤᱱᱵᱷᱟᱭᱤᱴ ᱠᱟᱱᱟ, ᱚᱠᱚᱭ ᱤᱱᱵᱷᱟᱭᱤᱴ ᱟᱠᱟᱫ ᱢᱮᱭᱟ, ᱱᱚᱝᱠᱟ᱾ ᱛᱟᱦᱞᱮ whom have you invited? ᱦᱩᱢ ᱫᱚ ᱱᱚᱰᱮ ᱦᱩ ᱯᱟᱞᱴᱟ᱾ ᱪᱮᱫ ᱵᱚᱱ ᱚᱞᱟ? Who has been invited by you? ᱱᱚᱣᱟ ᱫᱚ ᱥᱟᱵᱡᱮᱠᱴ ᱠᱟᱱ ᱛᱟᱵᱚᱱᱟ, ᱱᱚᱣᱟ ᱫᱚ ᱚᱵᱡᱮᱠᱴ ᱠᱟᱱ ᱛᱟᱵᱚᱱᱟ᱾ ᱛᱟᱦᱞᱮ who has been, ᱡᱮᱦᱮᱛᱩ have perfect ᱠᱟᱱ ᱛᱟᱵᱚᱱᱟ, ᱚᱱᱟᱛᱮ ᱦᱮᱡ ᱯᱚᱨᱮ ᱢᱤᱫᱴᱮᱱ ᱵᱤᱱ ᱦᱤᱡᱩᱜᱼᱟ, ᱛᱟᱨᱯᱚᱨ ᱤᱱᱵᱷᱟᱭᱴᱮᱰ ᱫᱚ ᱚᱱᱠᱟ ᱜᱮ ᱛᱟᱦᱮᱱᱟ, ᱵᱷᱟᱨᱵ ᱨᱮᱱᱟᱜ ᱛᱷᱟᱨᱰ ᱯᱷᱚᱨᱢ, ᱛᱟᱨᱯᱚᱨᱮ ᱵᱟᱭ ᱭᱩ᱾ ᱱᱚᱣᱟ ᱱᱚᱰᱮ ᱦᱤᱡᱩᱜᱼᱟ, ᱵᱟᱭ ᱭᱩ, ᱢᱟᱱᱮ ᱚᱠᱚᱭ ᱠᱷᱟᱹᱛᱤᱨ ᱟᱢ ᱤᱱᱵᱷᱟᱭᱤᱴ ᱠᱟᱱᱟ᱾ ᱱᱚᱰᱮ ᱦᱚᱸ ᱚᱱᱠᱟ ᱜᱮ, Whom has he abused? ᱛᱟᱦᱞᱮ ᱦᱩᱢ ᱫᱚ ᱦᱩ ᱵᱚᱱ ᱚᱞᱟ᱾ ᱦᱤ ᱮᱵᱤᱭᱩᱡᱰ, ᱛᱟᱦᱞᱮ ᱦᱮᱡ ᱦᱤ ᱮᱵᱤᱭᱩᱡᱰ᱾ ᱩᱱᱤ ᱮᱵᱤᱭᱩᱡᱰ ᱟᱠᱟᱱᱟᱭ, ᱛᱟᱦᱞᱮ ᱵᱟᱭ ᱦᱤᱢ, ᱚᱠᱚᱭ ᱠᱷᱟᱹᱛᱤᱨ ᱩᱱᱤ ᱮᱵᱤᱭᱩᱡᱰ ᱟᱠᱟᱱᱟᱭ, ᱢᱟᱱᱮ ᱩᱱᱤ ᱠᱚ ᱮᱵᱤᱭᱩᱡᱰ ᱟᱠᱟᱫᱮᱭᱟ᱾ Whom has he abused? ᱮᱵᱤᱭᱩᱡᱰ ᱢᱟᱱᱮ ᱩᱱᱤ ᱥᱚᱸᱜᱮ ᱵᱟᱹᱲᱤᱡ ᱵᱮᱵᱚᱦᱟᱨ ᱦᱩᱭ ᱟᱠᱟᱱᱟ, ᱛᱟᱦᱞᱮ ᱚᱠᱚᱭ ᱫᱟᱨᱟᱛᱮ ᱩᱱᱤ ᱵᱟᱹᱲᱤᱡ ᱟᱠᱟᱱᱟᱭ? ᱛᱟᱦᱞᱮ who has been abused by him? ᱩᱱᱤ ᱫᱟᱨᱟᱭ ᱛᱮ ᱚᱠᱚᱭᱮ ᱮᱵᱤᱭᱩᱡᱰ ᱟᱠᱟᱱᱟ᱾ ᱱᱚᱣᱟ ᱚᱱᱠᱟ ᱜᱮ ᱯᱟᱞᱴᱟᱣ ᱛᱟᱵᱚᱱ ᱯᱮ᱾ Whom has she reported? ᱛᱟᱦᱞᱮ ᱦᱩᱢ ᱫᱚ ᱪᱮᱫ ᱵᱚᱱ ᱚᱞᱟ ᱱᱚᱰᱮ? ᱦᱩ, ᱛᱟᱨᱯᱚᱨᱮ ᱥᱤ, ᱥᱤ ᱨᱮᱱᱟᱜ ᱚᱠᱟᱴᱟᱜ ᱚᱠᱥᱤᱞᱟᱨᱤ ᱵᱷᱟᱨᱵ ᱵᱚᱱ ᱟᱹᱜᱩᱭᱟ? Has. Who has been reported by she ᱫᱚᱵᱚᱱ ᱯᱟᱞᱴᱟᱣ ᱠᱮᱫᱟ ᱦᱟᱨ, ᱱᱚᱝᱠᱟ᱾ ᱠᱤᱪᱷᱩ ᱜᱟᱱ ᱯᱮᱥᱤᱵᱷ ᱵᱷᱚᱭᱮᱥ ᱯᱟᱞᱴᱟᱣ ᱜᱟᱱᱚᱜᱼᱟ, ᱢᱮᱱᱠᱷᱟᱱ ᱚᱱᱟ ᱨᱮᱱᱟᱜ ᱮᱡᱮᱱᱴ ᱫᱚ ᱵᱟᱝ ᱛᱟᱦᱮᱱᱟ᱾ ᱮᱡᱮᱱᱴ ᱫᱚ ᱚᱠᱟ? ᱡᱟᱦᱟᱸ ᱫᱚ ᱚᱱᱟ ᱵᱟᱭ ᱦᱤᱢ, ᱵᱟᱭ ᱦᱟᱨ, ᱚᱱᱟ ᱠᱚ ᱵᱟᱝ ᱛᱟᱦᱮᱱᱟ᱾ ᱛᱤᱱᱨᱮ ᱵᱟᱝ ᱛᱟᱦᱮᱱᱟ? ᱡᱟᱦᱟᱸ ᱛᱤᱱᱨᱮ ᱥᱟᱵᱡᱮᱠᱴ ᱡᱩᱫᱤ ᱱᱳᱵᱚᱰᱤ ᱛᱟᱦᱮᱱᱟ, ᱥᱮ ᱥᱟᱢᱵᱚᱰᱤ ᱛᱟᱦᱮᱱᱟ, ᱥᱟᱢᱣᱟᱱ ᱛᱟᱦᱮᱱᱟ, ᱯᱤᱯᱤᱞ, ᱯᱩᱞᱤᱥ, ᱨᱚᱵᱟᱨᱥ, ᱱᱚᱣᱟ ᱠᱚ ᱛᱟᱦᱮᱱᱟ, ᱚᱱᱟ ᱥᱚᱢᱚᱭ ᱫᱚ ᱮᱡᱮᱱᱴ ᱵᱟᱝ ᱦᱤᱡᱩᱜᱼᱟ᱾ ᱪᱮᱫ ᱞᱮᱠᱟ? ᱱᱚᱰᱮ ᱢᱮᱱᱟᱜ ᱟᱠᱟᱫᱟ ᱡᱮᱢᱚᱱ, people speak English all over the world. ᱯᱩᱨᱟᱹ ᱵᱤᱥᱥᱚ ᱨᱮ ᱵᱟᱝᱢᱟ ᱦᱚᱲ ᱠᱚ ᱤᱝᱞᱤᱥ ᱛᱮᱠᱚ ᱨᱚᱲᱟ᱾ ᱛᱟᱦᱞᱮ ᱱᱚᱣᱟ ᱡᱚᱠᱷᱚᱱ ᱵᱚᱱ ᱯᱮᱥᱤᱵᱟ ᱚᱠᱟ ᱞᱮᱠᱟ? ᱱᱚᱣᱟ ᱫᱚ ᱥᱟᱵᱡᱮᱠᱴ ᱠᱟᱱᱟ, ᱱᱚᱣᱟ ᱫᱚ ᱵᱷᱟᱨᱵ᱾ ᱱᱚᱣᱟ ᱫᱚ ᱚᱵᱡᱮᱠᱴ᱾ ᱛᱚ ᱚᱵᱡᱮᱠᱴ ᱯᱳᱭᱞᱳ ᱵᱚᱱ ᱚᱞᱟ ᱤᱝᱞᱤᱥ, ᱛᱟᱨᱯᱚᱨᱮ ᱡᱮᱦᱮᱛᱩ ᱱᱚᱣᱟ ᱫᱚ ᱥᱤᱢᱯᱤᱞ ᱯᱨᱮᱡᱮᱱᱴ ᱨᱮᱱᱟᱜ ᱠᱟᱛᱷᱟ ᱞᱟᱹᱭᱚᱜ ᱠᱟᱱᱟ, ᱚᱱᱟᱛᱮ ᱤᱥ, ᱤᱝᱞᱤᱥ ᱤᱥ᱾ ᱥᱯᱤᱠ ᱨᱮᱱᱟᱜ ᱛᱷᱟᱨᱰ ᱯᱷᱚᱨᱢ ᱪᱮᱫ ᱦᱩᱭᱩᱜᱼᱟ? ᱥᱯᱳᱠᱮᱱ᱾ Speak, spoke, spoken. ᱛᱟᱦᱞᱮ ᱚᱱᱟᱛᱮ spoken, English is spoken all over the world. ᱫᱤᱭᱮ ᱵᱟᱭ ᱯᱤᱯᱤᱞ, ᱚᱱᱟ ᱫᱚ ᱵᱟᱵᱚᱱ ᱚᱞᱟ᱾ ᱱᱮᱠᱥᱴ ᱱᱚᱰᱮ ᱚᱱᱠᱟ ᱜᱮ, someone has stolen my watch. ᱵᱟᱝᱢᱟ ᱡᱟᱦᱟᱸᱭ ᱢᱤᱫ ᱦᱚᱲ ᱚᱠᱚᱭ ᱪᱚᱝ ᱤᱧᱟᱹᱜ ᱜᱷᱚᱲᱤ ᱠᱚ ᱠᱩᱢᱵᱽᱲᱩ ᱟᱠᱟᱫᱟ᱾ ᱱᱚᱰᱮ ᱱᱚᱝᱠᱟ ᱜᱮ ᱱᱚᱣᱟ ᱫᱚ ᱥᱟᱵᱡᱮᱠᱴ ᱢᱮᱱᱟᱜᱼᱟ, ᱦᱮᱡ ᱥᱴᱳᱞᱮᱱ᱾ ᱛᱟᱦᱞᱮ ᱚᱠᱟ ᱴᱮᱱᱥ ᱨᱮᱱᱟᱜ ᱠᱟᱛᱷᱟ ᱞᱟᱹᱭ ᱠᱟᱱᱟ? ᱱᱚᱣᱟ ᱫᱚ ᱯᱨᱮᱡᱮᱱᱴ ᱯᱟᱨᱯᱷᱮᱠᱴ᱾ ᱢᱟᱭ ᱣᱟᱪ, ᱱᱚᱣᱟ ᱫᱚ ᱚᱵᱡᱮᱠᱴ ᱠᱟᱱᱟ, ᱛᱟᱦᱞᱮ ᱱᱚᱣᱟ ᱚᱵᱡᱮᱠᱴ ᱯᱳᱭᱞᱳ ᱚᱞ ᱦᱤᱡᱩᱜᱼᱟ, ᱱᱚᱜᱼᱚᱭ ᱡᱟᱦᱟᱸ ᱫᱚ ᱚᱵᱡᱮᱠᱴ ᱜᱮ᱾ ᱛᱟᱦᱞᱮ ᱢᱟᱭ ᱣᱟᱪ, ᱛᱟᱨᱯᱚᱨᱮ ᱦᱮᱡ ᱵᱷᱟᱨᱵ ᱦᱤᱡᱩᱜᱼᱟ, ᱛᱟᱨᱯᱚᱨᱮ ᱡᱮᱦᱮᱛᱩ ᱯᱟᱨᱯᱷᱮᱠᱴ ᱠᱟᱱᱟ ᱚᱱᱟᱛᱮ ᱵᱤᱱ, ᱛᱟᱦᱞᱮ my watch has been stolen ᱨᱮᱱᱟᱜ ᱛᱷᱟᱨᱰ ᱯᱷᱚᱨᱢ ᱫᱚ ᱥᱴᱳᱞᱮᱱ ᱜᱮ ᱠᱟᱱᱟ᱾ ᱛᱟᱦᱞᱮ ᱥᱴᱳᱞᱮᱱ ᱵᱟᱭ ᱥᱟᱢᱣᱟᱱ ᱫᱚ ᱟᱫᱚ ᱵᱟᱵᱚᱱ ᱚᱞᱟ ᱱᱚᱝᱠᱟ᱾ ᱛᱟᱦᱞᱮ ᱱᱚᱣᱟᱴᱟᱜ ᱚᱱᱠᱟ ᱜᱮ, police arrested the thieves. ᱪᱮᱫ ᱵᱚᱱ ᱯᱟᱞᱴᱟᱣᱟ ᱞᱟᱹᱭ ᱛᱟᱵᱚᱱ ᱯᱮ? ᱱᱚᱣᱟ ᱯᱩᱞᱤᱥ ᱫᱚ ᱥᱟᱵᱡᱮᱠᱴ, ᱮᱨᱮᱥᱴᱮᱰ ᱫᱚ ᱵᱷᱟᱨᱵ, ᱟᱨ ᱫᱟ ᱛᱷᱤᱯᱥ ᱫᱚ ᱚᱵᱡᱮᱠᱴ᱾ ᱧᱮᱞ ᱛᱟᱵᱚᱱ ᱯᱮ, ᱮᱨᱮᱥᱴᱮᱰ ᱢᱮᱱᱟᱜᱼᱟ, ᱮᱨᱮᱥᱴᱮᱰ ᱫᱚ ᱚᱠᱟ? Simple past. Simple past ᱨᱮ ᱚᱠᱟ ᱞᱮᱠᱟ ᱵᱚᱱ ᱪᱮᱧᱡᱽ ᱮᱫ ᱛᱟᱦᱮᱱᱟ? ᱚᱵᱡᱮᱠᱴ, ᱛᱟᱨᱯᱚᱨᱮ ᱣᱟᱥ, ᱣᱮᱨ, ᱦᱳᱭ ᱥᱮ? ᱥᱤᱢᱯᱤᱞ ᱯᱟᱥᱴ, ᱱᱚᱣᱟ ᱥᱮᱱᱴᱮᱱᱥ ᱫᱚ ᱥᱤᱢᱯᱤᱞ ᱯᱟᱥᱴ ᱨᱮᱱᱟᱜ ᱠᱟᱱ ᱛᱟᱵᱚᱱᱟ ᱛᱚ? ᱛᱟᱦᱞᱮ ᱥᱤᱢᱯᱤᱞ ᱯᱟᱥᱴ ᱚᱠᱟ ᱞᱮᱠᱟ ᱵᱚᱱ ᱵᱷᱚᱭᱮᱥ ᱵᱚᱱ ᱪᱮᱧᱡᱟ? ᱯᱳᱭᱞᱳ ᱚᱵᱡᱮᱠᱴ ᱵᱚᱱ ᱚᱞᱟ᱾ ᱛᱟᱦᱞᱮ ᱱᱚᱰᱮ ᱚᱵᱡᱮᱠᱴ ᱚᱠᱟ ᱠᱟᱱᱟ? ᱫᱟ ᱛᱷᱤᱯᱥ᱾ ᱫᱟ ᱛᱷᱤᱯᱥ᱾ ᱦᱮᱸ, ᱛᱟᱦᱞᱮ ᱫᱟ ᱛᱷᱤᱯᱥ᱾ ᱛᱷᱤᱯᱥ ᱢᱟᱱᱮ ᱱᱚᱣᱟ ᱯᱞᱩᱨᱟᱞ, ᱟᱭᱢᱟ ᱜᱟᱱ ᱢᱮᱱᱟᱜ ᱠᱚᱣᱟ᱾ ᱛᱟᱦᱞᱮ ᱡᱚᱠᱷᱚᱱ ᱥᱤᱢᱯᱤᱞ ᱯᱟᱥᱴ ᱨᱮᱱᱟᱜ ᱵᱷᱚᱭᱮᱥ ᱵᱚᱱ ᱪᱮᱧᱡᱽ ᱮᱫ ᱛᱟᱦᱮᱱᱟ, ᱣᱟᱥ ᱚᱛᱷᱚᱵᱟ ᱣᱮᱨ ᱵᱚᱱ ᱚᱞᱮᱫ ᱛᱟᱦᱮᱱᱟ᱾ ᱛᱟᱦᱞᱮ ᱱᱚᱰᱮ ᱪᱮᱫ ᱵᱚᱱ ᱚᱞᱟ? ᱫᱟ ᱛᱷᱤᱯᱥ ᱣᱮᱨ᱾ ᱡᱮᱦᱮᱛᱩ ᱟᱭᱢᱟ ᱜᱟᱱ ᱢᱮᱱᱟᱜ ᱠᱚᱣᱟ, ᱛᱟᱦᱞᱮ ᱫᱟ ᱛᱷᱤᱯᱥ ᱣᱮᱨ ᱟᱨᱮᱥᱴᱮᱰ, ᱵᱷᱟᱨᱵ ᱨᱮᱱᱟᱜ ᱛᱷᱟᱨᱰ ᱯᱷᱚᱨᱢ ᱟᱨᱮᱥᱴᱮᱰ᱾ ᱟᱨ ᱵᱟᱭ ᱯᱩᱞᱤᱥ ᱫᱚ ᱟᱫᱚ ᱵᱟᱵᱚᱱ ᱚᱞᱟ᱾ ᱯᱩᱞᱤᱥ, ᱨᱚᱵᱟᱨᱥ, ᱛᱟᱨᱯᱚᱨ ᱥᱟᱢᱣᱟᱱ, ᱯᱤᱯᱤᱞ, ᱱᱚᱣᱟ ᱠᱚ ᱡᱚᱠᱷᱚᱱ ᱥᱟᱵᱡᱮᱠᱴ ᱨᱮ ᱛᱟᱦᱮᱱᱟ, ᱚᱱᱟ ᱫᱚ ᱮᱡᱮᱱᱴ ᱨᱮ ᱵᱟᱝ ᱦᱤᱡᱩᱜᱼᱟ, ᱱᱚᱝᱠᱟ᱾ ᱧᱮᱞ ᱠᱮᱫᱟ ᱵᱚᱱ ᱠᱟᱹᱴᱤᱡ ᱞᱟᱦᱟ, ᱵᱟᱝᱢᱟ ᱡᱚᱠᱷᱚᱱ ᱟᱠᱥ ᱦᱩᱭᱩᱜ ᱠᱟᱱ ᱛᱟᱦᱮᱱᱟ, ᱡᱟᱦᱟᱸ ᱤᱱᱴᱟᱨᱳᱜᱮᱴᱤᱵᱷ ᱥᱮᱱᱴᱮᱱᱥ ᱨᱮᱵᱚᱱ ᱧᱮᱞ ᱠᱮᱫᱟ ᱢᱚᱰᱟᱞ ᱫᱤᱭᱮ, ᱚᱱᱟ ᱥᱚᱢᱚᱭ ᱢᱚᱰᱟᱞ ᱥᱮᱱᱴᱮᱱᱥ ᱨᱮ ᱛᱟᱦᱮᱱ ᱠᱷᱟᱱ ᱢᱚᱰᱟᱞ, ᱛᱟᱨᱯᱚᱨᱮ ᱵᱤ ᱦᱤᱡᱩᱜᱼᱟ, ᱵᱷᱟᱨᱵ ᱡᱟᱦᱟᱸ ᱛᱟᱦᱮᱱᱟ ᱚᱱᱟ ᱨᱮᱱᱟᱜ ᱛᱷᱟᱨᱰ ᱯᱷᱚᱨᱢ᱾ ᱱᱚᱰᱮ ᱦᱚᱸ ᱚᱱᱠᱟ ᱜᱮ ᱢᱮᱱᱟᱜ ᱟᱠᱟᱫᱟ, Sita could help him. ᱠᱩᱰ ᱢᱟᱱᱮ ᱯᱟᱨᱛᱚ, ᱠᱮᱱ ᱢᱟᱱᱮ ᱯᱟᱨᱟ, ᱛᱟᱦᱞᱮ ᱠᱩᱰ ᱢᱟᱱᱮ ᱯᱟᱨᱛᱚ᱾ Sita could help him, Sita ᱩᱱᱤ ᱥᱟᱦᱟᱡᱽᱡᱚᱭ ᱫᱟᱲᱮᱭᱟᱭ ᱠᱮᱭᱟ᱾ ᱛᱟᱦᱞᱮ ᱱᱚᱣᱟ ᱡᱚᱠᱷᱚᱱ ᱵᱚᱱ ᱯᱮᱥᱤᱵᱟ ᱚᱠᱟ ᱞᱮᱠᱟ? ᱥᱤᱛᱟ ᱥᱟᱵᱡᱮᱠᱴ, ᱱᱚᱣᱟ ᱫᱚ ᱵᱷᱟᱨᱵ ᱟᱨ ᱚᱵᱡᱮᱠᱴ, ᱟᱨ ᱱᱚᱣᱟ ᱫᱚ ᱢᱚᱰᱟᱞ ᱠᱟᱱᱟ᱾ ᱛᱟᱦᱞᱮ ᱚᱵᱡᱮᱠᱴ ᱯᱳᱭᱞᱳ ᱵᱚᱱ ᱟᱹᱜᱩᱭᱟ, ᱦᱤ, ᱚᱱᱟᱛᱮ ᱦᱤᱢ ᱫᱚ ᱯᱟᱞᱴᱟᱣ ᱠᱟᱛᱮ ᱦᱮᱡ ᱠᱟᱱᱟ ᱦᱤ᱾ ᱠᱩᱰ ᱢᱚᱰᱟᱞ ᱦᱤᱡᱩᱜᱼᱟ, ᱦᱤ ᱠᱩᱰ, ᱛᱟᱨᱯᱚᱨᱮ ᱵᱤ, ᱵᱷᱟᱨᱵ ᱡᱟᱦᱟᱸ ᱛᱟᱦᱮᱸ ᱠᱟᱱᱟ ᱚᱱᱟ ᱨᱮᱱᱟᱜ ᱛᱷᱟᱨᱰ ᱯᱷᱚᱨᱢ, ᱛᱟᱨᱯᱚᱨᱮ ᱵᱟᱭ, ᱡᱟᱦᱟᱸ ᱥᱟᱵᱡᱮᱠᱴ ᱛᱟᱦᱮᱱᱟ ᱚᱱᱟ᱾ ᱛᱟᱦᱞᱮ he could be helped by Sita. ᱴᱷᱤᱠ, ᱱᱮᱠᱥᱴ ᱱᱚᱣᱟᱴᱟᱜ, I may purchase a pen. ᱛᱟᱦᱞᱮ I ᱱᱚᱣᱟ ᱫᱚ ᱥᱟᱵᱡᱮᱠᱴ, may ᱫᱚ ᱢᱚᱰᱟᱞ, ᱱᱚᱣᱟ ᱫᱚ ᱵᱷᱟᱨᱵ, ᱟᱨ ᱱᱚᱣᱟ ᱫᱚ ᱚᱵᱡᱮᱠᱴ᱾ ᱛᱚ ᱚᱵᱡᱮᱠᱴ ᱯᱳᱭᱞᱳ ᱵᱚᱱ ᱚᱞᱟ, a pen, ᱛᱟᱨᱯᱚᱨᱮ ᱢᱚᱰᱟᱞ, ᱛᱟᱨᱯᱚᱨᱮ be, ᱛᱟᱨᱯᱚᱨ ᱵᱷᱟᱨᱵ ᱨᱮᱱᱟᱜ ᱛᱷᱟᱨᱰ ᱯᱷᱚᱨᱢ, ᱛᱟᱨᱯᱚᱨᱮ by ᱠᱟᱛᱮ ᱥᱟᱵᱡᱮᱠᱴ᱾ ᱛᱟᱦᱞᱮ ᱚᱱᱟᱜᱮ ᱚᱵᱡᱮᱠᱴ, a pen, may ᱡᱟᱦᱟᱸ ᱢᱚᱰᱟᱞ ᱛᱟᱦᱮᱸ ᱠᱟᱱᱟ, ᱛᱟᱨᱯᱚᱨᱮ ᱯᱟᱨᱪᱮᱥ, ᱞᱟᱦᱟᱨᱮ ᱢᱤᱫᱴᱮᱱ be ᱦᱤᱡᱩᱜᱼᱟ, ᱟᱨ ᱯᱟᱨᱪᱮᱥ ᱡᱟᱦᱟᱸ ᱵᱷᱟᱨᱵ ᱛᱟᱦᱮᱱᱟ ᱚᱱᱟ ᱵᱚᱱ ᱛᱷᱟᱨᱰ ᱯᱷᱚᱨᱢ ᱵᱚᱱ ᱚᱞᱟ᱾ ᱛᱟᱦᱞᱮ a pen may be purchased by me. Next ᱱᱚᱰᱮ I will write a letter. ᱱᱚᱣᱟ ᱵᱚᱱ ᱧᱮᱞ ᱠᱟᱫᱟ ᱥᱮ ᱯᱷᱤᱭᱩᱪᱟᱨ ᱴᱮᱱᱥ ᱡᱟᱦᱟᱸ, ᱚᱱᱠᱟ ᱜᱮ ᱱᱚᱣᱟ ᱦᱚᱸ ᱯᱷᱤᱭᱩᱪᱟᱨ ᱴᱮᱱᱥ ᱜᱮ ᱠᱟᱱᱟ᱾ ᱢᱮᱱᱠᱷᱟᱱ ᱱᱚᱣᱟ will ᱫᱚ ᱟᱵᱚ ᱢᱚᱰᱟᱞ ᱢᱮᱱᱛᱮ ᱵᱚᱱ ᱞᱮᱠᱷᱟᱭᱟ᱾ ᱛᱚ ᱡᱟᱦᱟᱸ ᱞᱮᱠᱟ ᱯᱷᱤᱭᱩᱪᱟᱨ ᱴᱮᱱᱥ ᱨᱮ ᱪᱮᱫ ᱵᱚᱱ ᱧᱮᱞ ᱞᱮᱫ ᱛᱟᱦᱮᱸᱫ ᱡᱮ ᱵᱟᱝᱢᱟ ᱯᱳᱭᱞᱳ ᱚᱵᱡᱮᱠᱴ ᱦᱤᱡᱩᱜᱼᱟ, ᱛᱟᱦᱞᱮ ᱱᱚᱰᱮ ᱚᱱᱠᱟ ᱜᱮ a letter, ᱛᱟᱨᱯᱚᱨᱮ ᱪᱮᱫ ᱵᱚᱱ letter will be written by me. ᱴᱷᱤᱠ, will be write, wrote, written. ᱛᱟᱦᱞᱮ ᱱᱚᱰᱮ ᱫᱚ written by I ᱫᱚᱵᱚᱱ ᱯᱟᱞᱴᱟᱣᱟ me, ᱱᱚᱝᱠᱟ᱾ ᱛᱟᱦᱞᱮ ᱱᱚᱣᱟ ᱵᱚᱱ ᱫᱤᱥᱟᱹ ᱫᱚᱦᱚ ᱠᱟᱜᱼᱟ, ᱢᱚᱰᱟᱞ ᱨᱮ ᱡᱚᱠᱷᱚᱱ ᱛᱟᱦᱮᱱᱟ ᱛᱟᱦᱞᱮ ᱢᱚᱰᱟᱞ, ᱛᱟᱨᱯᱚᱨᱮ be ᱡᱟᱦᱟᱸ ᱵᱷᱟᱨᱵ ᱛᱟᱦᱮᱱᱟ ᱚᱱᱟ ᱨᱮᱱᱟᱜ ᱛᱷᱟᱨᱰ ᱯᱷᱚᱨᱢ, ᱡᱟᱦᱟᱸ ᱫᱚ ᱟᱵᱚ ᱯᱷᱤᱭᱩᱪᱟᱨ ᱴᱮᱱᱥ ᱨᱮ ᱡᱟᱦᱟᱸ ᱞᱮᱠᱟ ᱵᱚᱱ ᱥᱮᱬᱟ ᱠᱟᱫᱟ ᱚᱱᱠᱟ ᱜᱮ᱾ ᱛᱟᱦᱞᱮ ᱢᱚᱰᱟᱞ ᱚᱠᱟ ᱠᱚ? ᱚᱸᱰᱮ can, could, will, would, may, might, shall, should, ᱟᱨᱦᱚᱸ ᱢᱤᱫᱴᱟᱝ ᱢᱚᱰᱟᱞ ᱢᱮᱱᱟᱜ ᱛᱟᱵᱚᱱᱟ ᱡᱮᱢᱚᱱ ᱢᱟᱥᱴ, ᱚᱵᱚᱥᱥᱳᱭ, ᱱᱚᱣᱟ ᱠᱚ᱾ ᱛᱟᱦᱞᱮ ᱱᱚᱣᱟ ᱠᱚ ᱢᱚᱰᱟᱞ ᱥᱮᱱᱴᱮᱱᱥ ᱨᱮ ᱡᱚᱠᱷᱚᱱ ᱛᱟᱦᱮᱱᱟ ᱛᱚ ᱚᱠᱟ ᱞᱮᱠᱟ ᱵᱚᱱ ᱪᱮᱧᱡᱟ? ᱡᱟᱦᱟᱸ ᱚᱵᱡᱮᱠᱴ ᱛᱟᱦᱮᱱᱟ, ᱛᱟᱦᱞᱮ ᱚᱵᱡᱮᱠᱴ, ᱛᱟᱨᱯᱚᱨ ᱢᱚᱰᱟᱞ ᱵᱚᱱ ᱥᱟᱡᱟᱣᱟ, ᱛᱟᱨᱯᱚᱨ be ᱢᱤᱫᱴᱟᱝ ᱚᱞ ᱞᱟᱜᱟᱜᱼᱟ, ᱛᱟᱨᱯᱚᱨ ᱵᱷᱟᱨᱵ ᱡᱟᱦᱟᱸ ᱛᱟᱦᱮᱱᱟ ᱚᱱᱟ ᱨᱮᱱᱟᱜ ᱛᱷᱟᱨᱰ ᱯᱷᱚᱨᱢ, ᱛᱟᱨᱯᱚᱨ by ᱠᱟᱛᱮ ᱥᱟᱵᱡᱮᱠᱴ ᱡᱟᱦᱟᱸ ᱛᱟᱦᱮᱱᱟ ᱚᱱᱟ ᱵᱚᱱ ᱚᱞᱟ᱾ ᱱᱚᱣᱟ ᱪᱮᱧᱡᱽ ᱞᱟᱹᱭ ᱛᱟᱵᱚᱱ ᱯᱮ ᱚᱠᱟ ᱞᱮᱠᱟ ᱦᱩᱭᱩᱜᱼᱟ᱾ She should obey your parents. She subject, ᱱᱚᱣᱟ ᱢᱚᱰᱟᱞ, ᱱᱚᱣᱟ ᱫᱚ ᱵᱷᱟᱨᱵ, ᱱᱚᱣᱟ ᱫᱚ ᱚᱵᱡᱮᱠᱴ᱾ ᱛᱟᱦᱞᱮ ᱯᱳᱭᱞᱳ ᱚᱵᱡᱮᱠᱴ ᱦᱤᱡᱩᱜᱼᱟ, your parents, ᱛᱟᱨᱯᱚᱨᱮ ᱥᱩᱰ, ᱛᱟᱨᱯᱚᱨᱮ ᱵᱤ᱾ ᱵᱤ, ᱛᱟᱨᱯᱚᱨᱮ ᱚᱵᱮᱰ᱾ ᱚᱵᱮᱰ, ᱛᱟᱨᱯᱚᱨᱮ ᱵᱟᱭ ᱦᱟᱨ᱾ ᱛᱟᱦᱞᱮ your parents Your parents should. Be should be obeyed, ᱱᱚᱣᱟ ᱫᱚ by her. Next, you must write a book. Subject, modal, verb R object. ᱛᱟᱦᱞᱮ ᱪᱮᱠᱟ ᱵᱚᱱ ᱚᱞᱟ? ᱯᱳᱭᱞᱳ ᱚᱵᱡᱮᱠᱴ ᱦᱤᱡᱩᱜᱼᱟ᱾ A book must be written by you. Written by you. You, ᱴᱷᱤᱠ, ᱦᱮᱸ᱾ ᱤᱱᱟᱹ ᱫᱷᱟᱹᱵᱤᱡ ᱜᱮ ᱛᱮᱦᱮᱧᱟᱜ ᱠᱞᱟᱥ ᱫᱚ᱾